ᱡᱚᱦᱟᱨ᱾ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱨᱮ ᱤᱧ ᱥᱭᱟᱢᱥᱤ ᱴᱩᱰᱩ ᱡᱚᱛᱚ ᱦᱚᱲᱤᱧ ᱫᱟᱨᱟᱢ ᱫᱟᱜᱮᱫ ᱯᱮ ᱛᱟᱵᱚᱱᱟ᱾ ᱟᱥᱟᱭᱮᱫ ᱟᱹᱧ ᱡᱚᱛᱚ ᱦᱚᱲ ᱜᱮ ᱚᱞᱚᱜ ᱯᱟᱲᱦᱟᱣ ᱫᱚᱯᱮ ᱪᱷᱩᱴᱟᱹᱣ ᱟᱠᱟᱱ ᱜᱮᱭᱟ᱾ ᱟᱯᱮᱭᱟᱜ ᱚᱞᱚᱜ ᱯᱟᱲᱦᱟᱣ ᱨᱮ ᱟᱨᱚ ᱢᱤᱫᱴᱟᱝ ᱱᱟᱣᱟ ᱥᱟᱛᱟᱢ ᱟᱹᱜᱩ ᱠᱟᱛᱮᱧ ᱦᱮᱡ ᱟᱠᱟᱱᱟ᱾ ᱚᱱᱟ ᱫᱮᱞᱟ ᱛᱚᱵᱮ ᱵᱚᱱ ᱜᱟᱯᱟᱞ ᱢᱟᱨᱟᱣ ᱞᱮᱱ ᱜᱮ᱾ ᱛᱮᱦᱮᱧ ᱫᱚ ᱯᱟᱹᱨᱥᱤ ᱥᱟᱬᱮᱥ ᱵᱟᱵᱚᱫ ᱵᱚᱱ ᱜᱟᱯᱟᱞ ᱢᱟᱨᱟᱜᱼᱟ᱾ ᱯᱟᱹᱨᱥᱤ ᱥᱟᱬᱮᱥ ᱫᱚ ᱵᱟᱝᱞᱟ, ᱦᱤᱱᱫᱤ ᱟᱨ ᱩᱲᱤᱭᱟᱹ ᱠᱚᱛᱮ ᱫᱚ ᱵᱷᱟᱥᱟ ᱵᱤᱜᱽᱜᱟᱱ ᱠᱚ ᱢᱮᱛᱟᱜᱼᱟ᱾ ᱤᱝᱨᱮᱡᱤ ᱛᱮᱫᱚ ᱞᱤᱝᱜᱩᱭᱤᱥᱴᱤᱠᱥ᱾ ᱟᱵᱚ ᱫᱚ ᱯᱟᱹᱨᱥᱤ ᱥᱟᱬᱮᱥ ᱵᱚᱱ ᱞᱟᱹᱭᱮᱜᱼᱟ᱾ ᱟᱫᱚ ᱯᱟᱹᱨᱥᱤ ᱥᱟᱬᱮᱥ ᱵᱟᱵᱚᱫ ᱵᱟᱲᱟᱭ ᱢᱟᱲᱟᱝ ᱨᱮ ᱯᱟᱹᱨᱥᱤ ᱢᱟᱲᱟᱝ ᱵᱚᱱ ᱵᱟᱲᱟᱭ ᱞᱮᱜᱮ, ᱚᱠᱟᱴᱟᱜ ᱫᱚ ᱯᱟᱹᱨᱥᱤ ᱠᱟᱱᱟ, ᱯᱟᱹᱨᱥᱤ ᱫᱚ ᱪᱮᱫ ᱠᱚ ᱢᱮᱛᱟᱜᱼᱟ, ᱪᱮᱫ ᱞᱮᱠᱟᱱᱟᱜ ᱫᱚ ᱯᱟᱹᱨᱥᱤ, ᱯᱟᱹᱨᱥᱤ ᱫᱚ ᱛᱤᱱᱟᱹᱜ ᱞᱮᱠᱟᱱᱟ, ᱚᱱᱟ ᱠᱚ᱾ ᱢᱟᱹᱱᱢᱤ ᱥᱮ ᱟᱨ ᱮᱴᱟᱜ ᱡᱤᱵᱽᱼᱡᱤᱭᱟᱹᱞᱤ ᱠᱚ ᱟᱯᱱᱟᱨᱟᱜ ᱠᱟᱛᱷᱟ ᱟᱨ ᱢᱤᱫᱴᱟᱝ ᱦᱚᱲ ᱴᱷᱮᱱ ᱩᱪᱟᱹᱲ ᱞᱟᱹᱜᱤᱫ ᱥᱮ ᱩᱱᱤ ᱴᱷᱮᱱ ᱤᱫᱤ ᱟᱹᱜᱩ ᱞᱟᱹᱜᱤᱫ ᱡᱟᱦᱟᱸ ᱦᱚᱨᱟ ᱢᱮᱱᱟᱜᱼᱟ ᱥᱮ ᱡᱟᱦᱟᱸ ᱢᱟᱫᱽᱫᱷᱚᱢ ᱠᱟᱱᱟ, ᱚᱱᱮ ᱚᱱᱟ ᱢᱟᱫᱽᱫᱷᱚᱢ ᱫᱟᱨᱟᱭ ᱛᱮᱜᱮ ᱢᱤᱫ ᱦᱚᱲᱟᱜ ᱠᱟᱛᱷᱟ ᱟᱨ ᱢᱤᱫ ᱦᱚᱲᱮ ᱵᱩᱡᱷᱟᱹᱣ ᱫᱟᱲᱮᱭᱟᱜᱼᱟ᱾ ᱚᱱᱟ ᱢᱟᱫᱽᱫᱷᱚᱢ ᱫᱚ ᱟᱹᱰᱤ ᱞᱮᱠᱟ ᱦᱩᱭ ᱫᱟᱲᱮᱭᱟᱜᱼᱟ᱾ ᱚᱠᱚᱭ ᱪᱚ ᱱᱚᱝᱠᱟ ᱜᱟᱹᱣᱤᱡ ᱟᱛᱮ ᱵᱚᱱ ᱢᱮᱛᱟᱭᱟ, ᱚᱠᱚᱭ ᱪᱚ ᱞᱩᱴᱤ ᱵᱚᱱ ᱵᱤᱸᱰᱩᱡ ᱟᱭᱟ, ᱚᱠᱚᱭ ᱪᱚ ᱢᱚᱪᱟ ᱵᱚᱱ ᱜᱷᱚᱛᱮ ᱟᱭᱟ, ᱚᱠᱚᱭ ᱪᱚᱝ ᱢᱩ ᱵᱚᱱ ᱦᱚᱴᱟᱜ ᱟᱭᱟ, ᱚᱠᱚᱭ ᱪᱚᱝ ᱢᱮᱫ ᱠᱩᱴᱤ ᱵᱚᱱ ᱦᱤᱞᱟᱹᱣ ᱟᱭᱟ, ᱚᱠᱚᱭ ᱪᱚ ᱢᱮᱫ ᱵᱚᱱ ᱨᱤᱯᱤᱫ ᱟᱭᱟ᱾ ᱱᱚᱝᱠᱟᱱᱟᱜ ᱢᱟᱹᱱᱢᱤᱭᱟᱜ ᱟᱹᱰᱤ ᱞᱮᱠᱟᱱ ᱦᱚᱨᱟ ᱢᱮᱱᱟᱜᱼᱟ ᱟᱨ ᱢᱤᱫᱴᱟᱝ ᱦᱚᱲ ᱵᱩᱡᱷᱟᱹᱣ ᱦᱚᱪᱚ ᱞᱟᱹᱜᱤᱫ᱾ ᱚᱱᱠᱟᱜᱮ ᱡᱟᱦᱟᱸᱭ ᱠᱚ ᱴᱨᱮᱱ ᱨᱮ ᱜᱟᱨᱰ ᱠᱚ ᱛᱟᱦᱮᱱᱟ, ᱩᱱᱠᱩ ᱫᱚ ᱟᱠᱚᱣᱟᱜ ᱛᱤᱨᱮ ᱵᱟᱨ ᱞᱮᱠᱟᱱᱟᱜ ᱡᱷᱟᱱᱰᱟ, ᱪᱤᱨ ᱯᱮ ᱧᱮᱞ ᱟᱠᱟᱫᱼᱟ, ᱪᱤᱨ ᱛᱟᱦᱮᱱᱟ᱾ ᱚᱱᱟ ᱪᱤᱨ ᱠᱚ ᱩᱫᱩᱜ ᱠᱟᱛᱮ ᱩᱱᱠᱩ ᱟᱨ ᱢᱤᱫᱴᱟᱝ ᱴᱨᱮᱱ ᱵᱟᱦᱨᱮ ᱨᱮ ᱡᱟᱦᱟᱸᱭ ᱢᱮᱱᱟᱭᱟ, ᱟᱨ ᱵᱟᱠᱷᱟᱱ ᱰᱨᱟᱭᱵᱷᱟᱨ ᱡᱟᱦᱟᱸ ᱢᱮᱱᱟᱭᱟ, ᱴᱨᱮᱱ ᱨᱤᱱᱤᱡ ᱰᱨᱟᱭᱵᱷᱟᱨ, ᱩᱱᱤ ᱚᱱᱟ ᱩᱫᱩᱜ ᱠᱟᱛᱮ ᱩᱱᱤ ᱟᱡ ᱮ ᱞᱟᱹᱭ ᱟᱭᱟ᱾ ᱠᱷᱟᱱ ᱚᱱᱟ ᱦᱚᱸ ᱩᱱᱤ ᱱᱩᱭᱟᱜ ᱠᱟᱛᱷᱟ, ᱢᱟᱱᱮ ᱩᱱᱤ ᱡᱟᱦᱟᱸᱭ ᱜᱟᱨᱰᱟᱜ ᱠᱟᱛᱷᱟ ᱰᱨᱟᱭᱵᱷᱟᱨ ᱮ ᱵᱩᱡᱷᱟᱹᱣ ᱧᱟᱢᱟ᱾ ᱟᱨ ᱵᱟᱝᱠᱷᱟᱱ ᱩᱱᱤ ᱡᱟᱦᱟᱸᱭ ᱴᱨᱮᱱ ᱨᱮ ᱢᱮᱱᱟᱭᱟ, ᱡᱟᱦᱟᱸᱭ ᱜᱟᱨᱰ, ᱟᱨ ᱡᱟᱦᱟᱸᱭ ᱜᱟᱨᱰ ᱵᱟᱦᱨᱮ ᱨᱮ ᱢᱮᱱᱟᱭᱟ, ᱥᱴᱮᱥᱚᱱ ᱨᱮ ᱢᱮᱱᱟᱭᱟ ᱡᱟᱦᱟᱸᱭ ᱜᱟᱨᱰ, ᱩᱱᱤ ᱟᱡᱟᱜ ᱠᱟᱛᱷᱟᱭ ᱵᱟᱲᱟᱭ ᱦᱚᱪᱚᱭᱮᱭᱟ᱾ ᱚᱱᱠᱟᱜᱮ ᱵᱟᱥ ᱠᱚᱨᱮ ᱦᱚᱸᱯᱮ ᱧᱮᱞ ᱟᱠᱟᱫ ᱛᱟᱵᱚᱣᱟ, ᱵᱟᱥ ᱨᱮ ᱡᱟᱦᱟᱸᱭ ᱫᱮᱡ ᱠᱚᱜᱼᱟ, ᱠᱷᱟᱞᱟᱥᱤ ᱡᱟᱦᱟᱸᱭ ᱛᱟᱦᱮᱱᱟ, ᱩᱱᱤ ᱵᱟᱥ ᱮ ᱫᱟᱞᱟ, ᱵᱟᱠᱷᱟᱱ ᱥᱩᱰᱨᱩᱡ ᱛᱟᱦᱮᱱᱟ, ᱟᱡ ᱞᱮᱠᱟ ᱥᱩᱨ ᱢᱮᱱᱛᱮ ᱥᱩᱰᱨᱩᱡᱟᱭ, ᱮᱱᱠᱷᱟᱱ ᱵᱟᱥ ᱞᱟᱲᱟᱜᱼᱟ ᱟᱨ ᱵᱟᱝᱠᱷᱟᱱ ᱵᱟᱥ ᱛᱤᱸᱜᱩᱱᱟ᱾ ᱱᱚᱣᱟ ᱫᱚ ᱢᱟᱹᱱᱢᱤᱭᱟᱜ ᱠᱟᱱᱟ᱾ ᱡᱤᱵᱽᱼᱡᱤᱭᱟᱹᱞᱤ ᱠᱚᱣᱟᱜ ᱦᱚᱸ ᱚᱱᱠᱟ ᱜᱮ ᱢᱮᱱᱟᱜᱼᱟ᱾ ᱡᱤᱵᱽᱼᱡᱤᱭᱟᱹᱞᱤ ᱡᱟᱦᱟᱸᱭ ᱟᱵᱚ ᱥᱩᱨ ᱠᱚᱨᱮᱱ ᱡᱤᱵᱽᱼᱡᱤᱭᱟᱹᱞᱤ ᱠᱚ ᱢᱮᱱᱟᱜ ᱠᱚᱣᱟ, ᱟᱵᱚ ᱦᱚᱸ ᱩᱱᱠᱩ ᱥᱟᱞᱟᱜ ᱡᱟᱦᱟᱸ ᱞᱮᱠᱟ ᱡᱩᱫᱤ ᱵᱚᱱ ᱜᱟᱯᱟᱞ ᱢᱟᱨᱟᱜᱼᱟ, ᱡᱟᱦᱟᱱᱟᱜ ᱵᱚᱱ ᱦᱚᱦᱚᱣᱟᱭᱟ, ᱢᱮᱨᱚᱢ ᱛᱟᱱᱟᱜ ᱫᱚ ᱢᱮᱰᱨᱚ ᱢᱮᱰᱨᱚ ᱚᱱᱠᱟ ᱵᱚᱱ ᱦᱚᱦᱚᱣᱟᱭᱟ᱾ ᱯᱩᱥᱤ ᱛᱟᱱᱟᱜ ᱫᱚ ᱜᱩᱱᱤ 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 ᱚᱱᱠᱟ ᱵᱚᱱ ᱦᱚᱦᱚᱣᱟᱭᱟ᱾ ᱟᱨ ᱡᱟᱦᱟᱸ ᱛᱤᱨᱮ ᱩᱱᱠᱩ ᱵᱚᱱ ᱞᱟᱜᱟ ᱠᱚᱣᱟ, ᱥᱤᱢ ᱛᱟᱱᱟᱜ ᱫᱚ ᱦᱚᱦᱚ ᱡᱚᱠᱷᱚᱡ ᱫᱚ ᱛᱤᱛᱤ ᱛᱤᱛᱤ, ᱟᱨ ᱞᱟᱜᱟ ᱡᱚᱠᱷᱚᱡ ᱫᱚ ᱫᱷᱟᱴ ᱫᱷᱟᱴ ᱵᱚᱱ ᱞᱟᱜᱟ ᱠᱚᱣᱟ᱾ ᱰᱟᱹᱝᱨᱤ ᱦᱚᱸ ᱚᱱᱠᱟ ᱜᱮ, ᱦᱚᱦᱚ ᱡᱚᱠᱷᱚᱡ ᱫᱚ ᱫᱮᱞᱟ ᱜᱮᱵᱚᱱ ᱢᱮᱱᱟ, ᱟᱨ ᱡᱩᱫᱤ ᱡᱟᱦᱟᱸ ᱛᱤᱨᱮ ᱵᱚᱱ ᱩᱱᱠᱩ ᱵᱚᱱ ᱞᱟᱜᱟ ᱠᱚᱣᱟ, ᱦᱤ ᱦᱤ ᱟᱠᱚᱣᱟ ᱵᱚᱱ, ᱥᱮᱛᱟ ᱫᱚᱵᱚᱱ ᱦᱟᱹᱲᱤ ᱦᱟᱹᱲᱤ ᱟᱠᱚᱣᱟ ᱚᱱᱠᱟ, ᱟᱨ ᱵᱟᱠᱷᱟᱱ ᱛᱤ ᱠᱚᱵᱚᱱ ᱛᱷᱟᱭᱚ ᱟᱠᱚᱣᱟ᱾ ᱟᱫᱚ ᱱᱚᱜᱼᱚᱭ ᱱᱚᱣᱟ ᱠᱚ ᱩᱱᱠᱩ ᱠᱚ ᱵᱩᱡᱷᱟᱹᱣᱟ᱾ ᱤᱱᱟᱹ ᱛᱟᱭᱚᱢ ᱡᱟᱦᱟᱸᱭ ᱠᱚ ᱪᱮᱬᱮ ᱠᱟᱱᱟ ᱠᱚ, ᱪᱮᱬᱮ ᱠᱚᱦᱚᱸ ᱢᱤᱫᱴᱟᱝ ᱪᱮᱬᱮ ᱟᱨ ᱢᱤᱫᱴᱟᱝ ᱪᱮᱬᱮ ᱡᱩᱫᱤ ᱟᱡᱟᱜ ᱢᱚᱱᱮ ᱨᱮᱭᱟᱜ ᱠᱟᱛᱷᱟ ᱞᱟᱹᱭ ᱥᱟᱱᱟᱭᱟ, ᱮᱱᱠᱷᱟᱱ ᱩᱱᱤ ᱫᱚᱭ ᱨᱟᱜᱟ᱾ ᱠᱩᱭᱞᱤ ᱠᱚᱣᱟᱜ ᱨᱟᱜ ᱵᱚᱱ ᱟᱸᱡᱚᱢ ᱟᱠᱟᱫᱼᱟ, ᱠᱟᱹᱦᱩ ᱠᱚᱣᱟᱜ ᱨᱟᱜ ᱵᱚᱱ ᱟᱸᱡᱚᱢ ᱟᱠᱟᱫᱼᱟ, ᱟᱨᱚ ᱮᱴᱟᱜ ᱪᱮᱬᱮ ᱠᱚᱣᱟᱜ ᱦᱚᱸ ᱨᱟᱜ ᱵᱚᱱ ᱟᱸᱡᱚᱢ ᱟᱠᱟᱫᱼᱟ᱾ ᱟᱫᱚ ᱱᱚᱝᱠᱟ, ᱟᱫᱚ ᱱᱚᱣᱟ ᱫᱟᱨᱟᱭ ᱛᱮ ᱩᱱᱠᱩ ᱡᱟᱦᱟᱸ ᱠᱚ ᱨᱟᱜᱟ ᱥᱮᱠᱚ ᱨᱚᱲᱟ ᱥᱮᱠᱚ ᱜᱟᱹᱣᱤᱡᱟ ᱥᱮ ᱦᱚᱴᱚᱜ ᱠᱚ ᱦᱤᱞᱟᱹᱣᱟ, ᱟᱵᱚ ᱦᱚᱸ ᱦᱚᱴᱚᱜ ᱵᱚᱱ ᱦᱤᱞᱟᱹᱣᱟ, ᱰᱚᱵᱚᱜᱟᱵᱚᱱ᱾ ᱡᱟᱦᱟᱸᱭ ᱡᱩᱫᱤ ᱡᱟᱦᱟᱱᱟᱜ ᱵᱚᱱ ᱵᱩᱡᱷᱟᱹᱣᱮᱜᱼᱟ, ᱦᱮᱸ ᱟᱭ ᱠᱟᱱᱟᱢ, ᱮᱱᱠᱷᱟᱱ ᱵᱚᱱ ᱰᱚᱵᱚᱜ ᱟᱭᱟ, ᱱᱟᱥᱮᱱᱟᱜ ᱵᱚᱱ ᱱᱚᱝᱠᱟ ᱧᱚᱜ ᱟᱭᱟ, ᱟᱨ ᱵᱟᱝᱠᱷᱟᱱ ᱫᱚ ᱵᱚᱦᱚᱜ ᱵᱚᱱ ᱱᱚᱝᱠᱟ ᱱᱚᱝᱠᱟᱭᱟ, ᱦᱤᱞᱟᱹᱣ ᱟᱵᱚᱱ᱾ ᱟᱨᱚ ᱥᱟᱺᱜᱤᱧ ᱠᱷᱚᱱ ᱡᱟᱦᱟᱸᱭ ᱠᱚ, ᱢᱚᱱᱮ ᱢᱮ ᱡᱟᱦᱟᱸ ᱛᱤᱨᱮ ᱟᱵᱚ ᱵᱟᱵᱚᱱ ᱧᱮᱞ ᱧᱟᱢᱮ ᱠᱟᱱᱟ, ᱢᱟᱱᱮ ᱟᱢ ᱥᱩᱨ ᱨᱮ ᱩᱱᱤ ᱨᱚᱲ ᱵᱟᱭ ᱟᱸᱡᱚᱢᱮᱜᱼᱟ, ᱩᱱ ᱡᱚᱠᱷᱚᱱ ᱫᱚ ᱛᱤ ᱱᱚᱝᱠᱟ ᱠᱟᱛᱮ ᱵᱚᱱ ᱡᱚᱦᱟᱨᱟ, ᱤᱧ ᱡᱟᱦᱟᱸ ᱞᱮᱠᱟᱧ ᱡᱚᱦᱟᱨ ᱠᱮᱜᱼᱟ, ᱱᱚᱝᱠᱟ ᱵᱚᱱ ᱡᱚᱦᱟᱨᱟ ᱥᱟᱺᱜᱤᱧ ᱠᱷᱚᱱ ᱜᱮ ᱵᱤᱱᱟᱹ ᱞᱟᱹᱭ ᱛᱮᱜᱮ᱾ ᱟᱨ ᱡᱟᱦᱟᱸ ᱛᱤᱨᱮ ᱩᱱᱤ ᱟᱸᱡᱚᱢᱮᱜᱼᱟᱭ, ᱟᱸᱡᱚᱢ ᱡᱚᱠᱷᱚᱱ ᱫᱚ ᱨᱚᱲ ᱦᱚᱸᱵᱚᱱ ᱨᱚᱲᱟ ᱚᱱᱠᱟ᱾ ᱚᱱᱟ ᱢᱤᱫᱴᱟᱝ ᱦᱩᱭᱱᱟ᱾ ᱟᱨᱚ ᱡᱟᱦᱟᱸ ᱛᱤᱨᱮ ᱟᱵᱚ ᱯᱮᱲᱟ ᱠᱚᱠᱚ ᱦᱤᱡᱩᱜ ᱛᱟᱵᱚᱣᱟ, ᱮᱱᱠᱷᱟᱱ ᱩᱱ ᱡᱚᱠᱷᱚᱱ ᱩᱱᱠᱩ ᱵᱚᱱ ᱜᱚᱰ ᱟᱠᱚᱣᱟ, ᱚᱱᱟ ᱞᱟᱹᱭ ᱫᱚ ᱵᱟᱵᱚᱱ ᱞᱟᱹᱭᱟ᱾ ᱥᱚᱡᱷᱮ ᱩᱱᱤ ᱱᱚᱝᱠᱟ, ᱠᱚᱲᱟ ᱫᱚ ᱱᱚᱝᱠᱟᱭ ᱜᱚᱰ ᱟᱫᱮᱭᱟ, ᱵᱟᱠᱷᱟᱱ ᱱᱚᱝᱠᱟ ᱟᱫᱮᱭᱟ, ᱵᱟᱝᱠᱷᱟᱱ ᱫᱚ ᱠᱩᱲᱤ ᱫᱚ ᱱᱚᱝᱠᱟ ᱟᱫᱮᱭᱟ, ᱚᱱᱠᱟ ᱟᱞᱟᱫᱟ ᱟᱞᱟᱫᱟ ᱡᱟᱦᱟᱸ ᱛᱤᱨᱮ ᱡᱩᱫᱟᱹ ᱡᱩᱫᱟᱹ ᱞᱮᱠᱟᱱᱟᱜ ᱛᱟᱵᱚᱱ ᱢᱮᱱᱟᱜᱼᱟ᱾ ᱟᱫᱚ ᱚᱱᱟᱛᱮ ᱩᱱᱤ ᱦᱚᱲᱮ ᱵᱩᱡᱷᱟᱹᱣ ᱦᱚᱪᱚᱭᱮᱭᱟ ᱡᱮ ᱩᱱᱤ ᱪᱮᱫ ᱪᱮᱠᱟ ᱥᱟᱱᱟᱭᱮ ᱠᱟᱱᱟ ᱢᱮᱱᱛᱮ, ᱟᱡᱟᱜ ᱢᱚᱱᱮ ᱨᱮᱭᱟᱜ ᱠᱟᱛᱷᱟ᱾ ᱟᱫᱚ ᱢᱤᱫᱴᱟᱝ ᱦᱚᱲ ᱥᱮ ᱢᱤᱫᱴᱟᱝ ᱡᱤᱭᱟᱹᱞᱤ ᱡᱟᱦᱟᱸᱭ ᱜᱮ ᱟᱡᱟᱜ ᱢᱚᱱᱮ ᱨᱮᱭᱟᱜ ᱠᱟᱛᱷᱟ ᱟᱨ ᱢᱤᱫᱴᱟᱝ ᱴᱷᱮᱱ ᱡᱩᱫᱤ ᱞᱟᱹᱭᱟ ᱟᱨ ᱩᱱᱤ ᱡᱩᱫᱤ ᱚᱱᱟ ᱠᱟᱛᱷᱟᱭ ᱵᱩᱡᱷᱟᱹᱣᱟ, ᱮᱱᱠᱷᱟᱱ ᱚᱱᱮ ᱚᱱᱠᱟᱱᱟᱜ ᱫᱚ ᱟᱵᱚ ᱫᱚ ᱯᱟᱹᱨᱥᱤ ᱵᱚᱱ ᱢᱮᱛᱟᱜ ᱠᱟᱱᱟ᱾ ᱫᱤᱠᱩ ᱛᱮᱫᱚ ᱵᱷᱟᱥᱟ ᱠᱚ ᱢᱮᱛᱟᱜ ᱠᱟᱱᱟ, ᱤᱝᱨᱮᱡᱤ ᱛᱮ ᱞᱮᱝᱜᱩᱭᱮᱡᱽ ᱠᱚ ᱢᱮᱛᱟᱜ ᱠᱟᱱᱟ᱾ ᱟᱫᱚ ᱱᱚᱣᱟ ᱠᱚ ᱠᱟᱱᱟ᱾ ᱟᱨ ᱱᱚᱣᱟ ᱦᱚᱸ, ᱢᱟᱱᱮ, ᱡᱟᱦᱟᱸ ᱞᱮᱠᱟᱱ ᱠᱚ ᱡᱤᱵᱽᱼᱡᱤᱭᱟᱹᱞᱤ ᱠᱚ ᱢᱮᱱᱟᱜ ᱠᱚᱣᱟ ᱫᱷᱟᱹᱨᱛᱤ ᱨᱮ, ᱩᱱᱠᱩᱣᱟᱜ ᱟᱞᱟᱫᱟ ᱟᱞᱟᱫᱟ ᱱᱚᱣᱟ ᱯᱟᱹᱨᱥᱤ ᱢᱮᱱᱟᱜ ᱛᱟᱠᱚᱣᱟ᱾ ᱟᱫᱚ ᱱᱚᱣᱟ ᱫᱚ ᱟᱵᱚ ᱵᱩᱡᱷᱟᱹᱣ ᱞᱮᱠᱟᱱᱟᱜ ᱠᱟᱱᱟ, ᱟᱵᱚ ᱵᱩᱡᱷᱟᱹᱣ ᱞᱮᱠᱟᱛᱮ ᱱᱚᱣᱟ ᱫᱚ ᱯᱟᱹᱨᱥᱤ ᱵᱚᱱ ᱢᱮᱛᱟᱜ ᱠᱟᱱᱟ᱾ ᱢᱮᱱᱠᱷᱟᱱ ᱡᱟᱦᱟᱸ ᱛᱤᱨᱮᱜᱮ ᱱᱚᱣᱟ ᱟᱵᱚ ᱯᱟᱹᱨᱥᱤ ᱥᱟᱬᱮᱥ ᱯᱟᱦᱴᱟ ᱥᱮᱫ ᱛᱮ ᱱᱚᱣᱟ ᱵᱚᱱ ᱵᱩᱡᱷᱟᱹᱣᱟ, ᱥᱮ ᱯᱟᱹᱨᱥᱤ ᱥᱟᱬᱮᱥ ᱨᱮᱭᱟᱜ ᱡᱟᱦᱟᱸ ᱚᱱᱟ ᱨᱮᱭᱟᱜ ᱯᱷᱟᱨᱢᱟ ᱠᱟᱱᱟ, ᱚᱱᱟ ᱯᱷᱟᱨᱢᱟ ᱛᱮᱫᱚ ᱱᱚᱣᱟ ᱫᱚ ᱯᱟᱹᱨᱥᱤ, ᱱᱚᱣᱟ ᱠᱚ ᱡᱚᱛᱚ ᱜᱮ ᱯᱟᱹᱨᱥᱤ ᱫᱚ ᱵᱟᱝ ᱠᱟᱱᱟ᱾ ᱱᱚᱣᱟ ᱨᱮ ᱛᱤᱱᱟᱹᱜ ᱜᱟᱱ ᱪᱚᱝ ᱥᱮ ᱵᱟᱝᱠᱷᱟᱱ ᱢᱤᱫᱴᱟᱝ ᱜᱟᱱ ᱫᱚ ᱯᱟᱹᱨᱥᱤ ᱠᱟᱱᱟ ᱟᱨ ᱮᱴᱟᱜᱟᱜ ᱠᱚᱫᱚ ᱯᱟᱹᱨᱥᱤ ᱵᱟᱝ ᱠᱟᱱᱟ᱾ ᱯᱟᱹᱨᱥᱤ ᱥᱟᱬᱮᱥ ᱫᱚ ᱟᱡᱟᱜ ᱢᱤᱫᱴᱟᱝ ᱡᱟᱦᱟᱸ ᱯᱷᱟᱨᱢᱟ ᱢᱮᱱᱟᱜᱼᱟ, ᱚᱱᱟ ᱯᱷᱟᱨᱢᱟ ᱞᱮᱠᱟᱛᱮ ᱡᱟᱦᱟᱸ ᱠᱚ ᱢᱟᱹᱱᱢᱤ ᱯᱩᱥᱴᱟᱹᱣ ᱥᱟᱺᱦᱤᱡ ᱠᱚ ᱨᱚᱲᱟ, ᱚᱱᱟᱜᱮ ᱯᱟᱹᱨᱥᱤ ᱠᱟᱱᱟ᱾ ᱤᱱᱟᱹ ᱵᱮᱜᱚᱨ ᱡᱟᱦᱟᱸ ᱛᱤᱱᱟᱹᱜ ᱡᱤᱵᱽᱼᱡᱤᱭᱟᱹᱞᱤ ᱟᱠᱚ ᱠᱚ ᱨᱚᱲᱟ, ᱟᱠᱚ ᱠᱚ ᱨᱟᱜᱟ, ᱥᱮ ᱟᱠᱚᱣᱟᱜ ᱡᱟᱦᱟᱱᱟᱜ ᱟᱨᱚ ᱤᱥᱟᱹᱨᱟ ᱢᱮᱱᱟᱜᱼᱟ, ᱚᱱᱟ ᱠᱚᱫᱚ ᱯᱟᱹᱨᱥᱤ ᱵᱟᱝ ᱠᱟᱱᱟ᱾ ᱢᱟᱹᱱᱢᱤ ᱦᱚᱸ ᱡᱟᱦᱟᱸ ᱛᱤᱨᱮ ᱢᱤᱫᱴᱟᱝ ᱛᱚᱛᱲᱟ ᱜᱮᱭᱟᱭ ᱡᱟᱦᱟᱸᱭ, ᱩᱱᱤᱭ ᱨᱚᱲᱮᱜᱼᱟ, ᱵᱟᱝᱠᱷᱟᱱ ᱜᱤᱫᱽᱨᱟᱹ ᱢᱤᱫᱴᱟᱝ ᱨᱚᱲᱮᱜᱼᱟ, ᱩᱱᱤ ᱵᱷᱟᱹᱜᱤ ᱵᱟᱭ ᱯᱩᱥᱴᱟᱹᱣ ᱫᱟᱲᱮᱭᱟᱜᱼᱟ, ᱥᱮ ᱩᱱᱤ ᱛᱚᱛᱲᱟ ᱜᱮᱭᱟᱭ, ᱨᱚᱲ ᱵᱟᱭ ᱪᱮᱫ ᱟᱠᱟᱱᱟ, ᱩᱱᱤᱭ ᱨᱚᱲᱟ, ᱩᱱᱤᱭᱟᱜ ᱦᱚᱸ ᱵᱷᱟᱥᱟ ᱵᱤᱜᱽᱜᱟᱱ ᱡᱟᱦᱟᱸ ᱠᱚ ᱢᱮᱛᱟᱜ ᱠᱟᱱᱟ ᱯᱟᱹᱨᱥᱤ ᱥᱟᱬᱮᱥ ᱫᱚ, ᱚᱱᱟ ᱫᱚ ᱯᱟᱹᱨᱥᱤ ᱵᱟᱭ ᱢᱮᱛᱟᱜ ᱠᱟᱱᱟ᱾ ᱚᱱᱟ ᱠᱚ ᱚᱠᱟ ᱞᱮᱠᱟᱱᱟᱜ ᱫᱚ ᱯᱟᱹᱨᱥᱤ ᱢᱮᱛᱟᱜ ᱠᱟᱱᱟ ᱟᱨ ᱚᱠᱟᱱᱟᱜ ᱠᱟᱱᱟᱜ ᱫᱚ ᱵᱟᱝ, ᱚᱱᱟ ᱫᱮᱞᱟ ᱵᱚᱱ ᱧᱮᱞ ᱞᱮᱜᱮ᱾ ᱯᱟᱹᱨᱥᱤ ᱥᱟᱬᱮᱥ ᱫᱚ ᱢᱟᱹᱱᱢᱤ ᱡᱟᱦᱟᱸ ᱯᱩᱥᱴᱟᱹᱣ ᱥᱟᱺᱦᱤᱡ ᱠᱚ ᱨᱚᱲᱟ ᱟᱨ ᱢᱤᱫᱴᱟᱝ ᱢᱟᱹᱱᱢᱤ ᱡᱩᱫᱤ ᱚᱱᱟᱭ ᱵᱩᱡᱷᱟᱹᱣᱟ, ᱮᱱᱠᱷᱟᱱ ᱚᱱᱟ ᱫᱚ ᱯᱟᱹᱨᱥᱤ ᱟᱡ ᱮ ᱢᱮᱛᱟᱜᱟᱜᱼᱟ᱾ ᱚᱱᱟᱜᱮ ᱯᱟᱹᱨᱥᱤ ᱠᱟᱱᱟ, ᱮᱴᱟᱜᱟᱜ ᱫᱚ ᱵᱟᱝ᱾ ᱢᱤᱫᱴᱟᱝ ᱜᱤᱫᱽᱨᱟᱹ ᱡᱩᱫᱤ ᱡᱟᱦᱟᱸ ᱛᱤᱨᱮ ᱩᱱᱤ ᱫᱟᱠᱟ ᱨᱮᱸᱜᱮᱡ ᱮᱭᱟ, ᱩᱱᱤ ᱡᱩᱫᱤ ᱢᱮᱱᱟ, ᱟᱡ ᱟᱭᱳ ᱴᱷᱮᱱ ᱪᱟᱞᱟᱣ ᱠᱟᱛᱮ ᱢᱮᱱᱟ, "ᱠᱟᱜ, ᱠᱟᱜ", ᱵᱟᱠᱷᱟᱱ ᱠᱟᱠᱟᱜ ᱮ ᱢᱮᱱᱟ, ᱵᱟᱠᱷᱟᱱ ᱮ ᱢᱮᱱᱟ, "ᱡᱚᱢ", ᱟᱫᱚ ᱤᱱᱟᱹ ᱫᱚ ᱯᱟᱹᱨᱥᱤ ᱵᱟᱝ ᱠᱟᱱᱟ᱾ ᱵᱟᱠᱷᱟᱱ ᱢᱤᱫᱴᱟᱝ ᱦᱚᱲ ᱡᱟᱦᱟᱸᱭ ᱛᱚᱛᱲᱟ ᱜᱮᱭᱟᱭ, ᱵᱷᱟᱹᱜᱤ ᱵᱟᱭ ᱨᱚᱲ ᱫᱟᱲᱮᱭᱟᱜᱼᱟ, ᱩᱱᱤ ᱡᱩᱫᱤ ᱢᱮᱱᱟ, "ᱪᱟᱱᱟᱜ, ᱪᱟᱱᱟᱜ", ᱩᱱᱤ ᱪᱟᱞᱟᱜ ᱥᱟᱱᱟᱭᱮ ᱠᱟᱱᱟ, ᱡᱟᱦᱟᱸ ᱥᱮᱫ ᱥᱮᱱᱚᱜ ᱥᱟᱱᱟᱭᱮ ᱠᱟᱱᱟ, ᱵᱟᱠᱷᱟᱱ ᱢᱮᱱᱟ, "ᱪᱮᱱ, ᱪᱮᱱ᱾" ᱟᱫᱚ ᱚᱱᱟ ᱦᱚᱸ ᱯᱟᱹᱨᱥᱤ ᱵᱟᱝ ᱠᱟᱱᱟ᱾ ᱡᱟᱦᱟᱸᱭ ᱢᱤᱫᱴᱟᱝ ᱦᱚᱲ ᱯᱩᱨᱟᱹ ᱯᱩᱥᱴᱟᱹᱣ ᱥᱟᱺᱦᱤᱡ ᱮ ᱨᱚᱲᱟ, ᱯᱩᱥᱴᱟᱹᱣ ᱥᱟᱺᱦᱤᱡ ᱮ ᱨᱚᱲ ᱫᱟᱲᱮᱭᱟᱜᱼᱟ, ᱡᱩᱫᱤ ᱟᱡ ᱟᱭᱳ ᱫᱟᱠᱟᱭ ᱠᱚᱭᱟ, ᱢᱟᱱᱮ, "ᱮ ᱭᱳ, ᱫᱟᱠᱟ ᱤᱢᱟᱹᱧ ᱢᱮ", ᱠᱷᱟᱱ ᱚᱱᱠᱟ ᱡᱩᱫᱤ ᱨᱚᱲ ᱫᱟᱲᱮᱭᱟᱜᱼᱟ, ᱮᱱᱠᱷᱟᱱ ᱚᱱᱟ ᱫᱚ ᱯᱟᱹᱨᱥᱤ ᱠᱟᱱᱟ᱾ ᱟᱫᱚ ᱯᱟᱹᱨᱥᱤ ᱥᱟᱬᱮᱥ ᱞᱟᱹᱭᱮᱜᱼᱟ, ᱚᱱᱟᱜᱮ ᱯᱟᱹᱨᱥᱤ ᱥᱟᱬᱮᱥ ᱟᱡᱟᱜ ᱯᱟᱹᱱᱟᱹᱨᱥᱤ, ᱯᱟᱹᱱᱟᱹᱨᱥᱤ ᱢᱟᱱᱮ ᱯᱚᱨᱤᱵᱷᱟᱥᱟ, ᱯᱚᱨᱤᱵᱷᱟᱥᱟ, ᱚᱱᱟ ᱨᱮᱭᱟᱜ ᱡᱟᱦᱟᱸ ᱯᱚᱨᱤᱵᱷᱟᱥᱟ ᱥᱮ ᱚᱱᱟ ᱨᱮᱭᱟᱜ ᱡᱟᱦᱟᱸ ᱯᱟᱹᱱᱟᱹᱨᱥᱤ, ᱯᱟᱹᱱᱟᱹᱨᱥᱤ ᱞᱮᱠᱟ ᱛᱮᱫᱚ ᱚᱱᱠᱟᱱᱟᱜ ᱨᱚᱲ, ᱢᱟᱱᱮ ᱢᱟᱹᱱᱢᱤᱭᱟᱜ ᱚᱱᱠᱟᱱᱟᱜ ᱨᱚᱲ, ᱡᱟᱦᱟᱸ ᱢᱤᱫᱴᱟᱝ ᱢᱟᱹᱱᱢᱤᱭ ᱨᱚᱲᱟ ᱟᱨ ᱢᱤᱫᱴᱟᱝ ᱢᱟᱹᱱᱢᱤ ᱯᱩᱥᱴᱟᱹᱣ ᱥᱟᱺᱦᱤᱡ ᱮ ᱵᱩᱡᱷᱟᱹᱣᱟ, ᱮᱱᱠᱷᱟᱱ ᱚᱱᱟ ᱫᱚ ᱯᱟᱹᱨᱥᱤ ᱠᱟᱱᱟ᱾ ᱯᱟᱹᱨᱥᱤ ᱨᱮᱭᱟᱜ ᱟᱹᱰᱤᱜᱟᱱ ᱜᱩᱱ ᱠᱚ ᱢᱮᱱᱟᱜᱼᱟ, ᱚᱱᱟ ᱜᱩᱱ ᱠᱚᱧ ᱞᱟᱹᱭᱮᱫ ᱛᱟᱵᱚᱱᱟ᱾ ᱯᱟᱹᱨᱥᱤ ᱨᱮᱭᱟᱜ ᱜᱩᱱ ᱠᱟᱱᱟ, ᱯᱟᱹᱨᱥᱤ ᱨᱮᱭᱟᱜ ᱟᱹᱰᱤᱜᱟᱱ ᱜᱩᱱ ᱢᱮᱱᱟᱜᱼᱟ, ᱚᱱᱟ ᱢᱤᱢᱤᱫᱴᱟᱝ ᱠᱟᱛᱮᱧ ᱞᱟᱹᱭᱟ᱾ ᱡᱮ ᱮᱦᱚᱵ ᱨᱮᱫᱚᱧ ᱞᱟᱹᱭᱟ ᱡᱮ ᱯᱟᱹᱨᱥᱤ ᱨᱮᱭᱟᱜ ᱡᱟᱦᱟᱸ ᱜᱩᱱ, ᱚᱱᱟ ᱫᱚ ᱦᱩᱭᱩᱜ ᱠᱟᱱᱟ ᱡᱮ ᱯᱟᱹᱨᱥᱤ ᱫᱚ ᱜᱚᱲᱚᱢ ᱦᱟᱲᱟᱢᱟᱜ ᱥᱮ ᱵᱟᱵᱟᱣᱟᱜ ᱫᱩᱨᱤᱵᱽ ᱫᱚ ᱵᱟᱝ ᱠᱟᱱᱟ᱾ ᱡᱟᱦᱟᱸ ᱞᱮᱠᱟ ᱮᱴᱟᱜᱟᱜ ᱡᱟᱦᱟᱱ ᱠᱚ ᱥᱟᱢᱟᱱ ᱠᱚ, ᱟᱨ ᱵᱟᱝᱠᱷᱟᱱ ᱦᱟᱥᱟ ᱠᱚ, ᱵᱟᱝᱠᱷᱟᱱ ᱯᱩᱭᱥᱟᱹ ᱴᱟᱠᱟ ᱠᱚ, ᱡᱟᱦᱟᱱᱟᱜ ᱜᱮ, ᱚᱲᱟᱜ ᱠᱚ, ᱱᱚᱣᱟ ᱠᱚᱫᱚ ᱵᱟᱵᱟᱣᱟᱜ ᱫᱩᱨᱤᱵᱽ ᱠᱟᱱᱟ᱾ ᱡᱟᱦᱟᱸ ᱞᱮᱠᱟ ᱡᱩᱫᱤ ᱵᱟᱵᱟ ᱵᱟᱭ ᱛᱟᱦᱮᱱᱟ, ᱡᱟᱦᱟᱸ ᱦᱤᱞᱳᱜ ᱵᱟᱵᱟ ᱵᱟᱭ ᱛᱟᱦᱮᱱᱟ, ᱩᱱ ᱦᱤᱞᱳᱜ ᱫᱚ ᱩᱱᱤ ᱵᱟᱵᱟᱭᱤᱡ ᱜᱤᱫᱽᱨᱟᱹᱭ ᱧᱟᱢᱟ᱾ ᱟᱫᱚ ᱱᱚᱣᱟ ᱫᱚ ᱥᱮᱫᱟᱭ ᱜᱚᱲᱚᱢ ᱦᱟᱲᱟᱢ ᱥᱮᱫ ᱠᱷᱚᱱ ᱠᱚ ᱦᱮᱡ ᱟᱹᱜᱩ ᱟᱠᱟᱱᱟ ᱱᱚᱝᱠᱟ᱾ ᱢᱮᱱᱠᱷᱟᱱ ᱯᱟᱹᱨᱥᱤ ᱫᱚ ᱚᱱᱠᱟ ᱫᱚ ᱵᱟᱝ ᱠᱟᱱᱟ᱾ ᱯᱟᱹᱨᱥᱤ ᱫᱚ ᱵᱟᱵᱟ ᱜᱚᱲᱚᱢ ᱦᱟᱲᱟᱢ ᱠᱚᱣᱟᱜ ᱚᱱᱟ ᱫᱚ ᱫᱩᱨᱤᱵᱽ ᱫᱚ ᱵᱟᱝ ᱠᱟᱱᱟ, ᱫᱷᱚᱱ ᱫᱚ ᱵᱟᱝ ᱠᱟᱱᱟ᱾ ᱚᱱᱟ ᱦᱩᱭᱱᱟ ᱮᱦᱚᱵ ᱨᱮᱭᱟᱜ᱾ ᱫᱚᱥᱟᱨᱟᱜ ᱫᱚ ᱦᱩᱭᱩᱜ ᱠᱟᱱᱟ, ᱯᱟᱹᱨᱥᱤ ᱫᱚ ᱥᱟᱶᱛᱟ ᱨᱮᱭᱟᱜ ᱫᱩᱨᱤᱵᱽ ᱠᱟᱱᱟ᱾ ᱢᱟᱱᱮ ᱚᱠᱟ ᱥᱟᱶᱛᱟ ᱨᱤᱱᱤᱡ ᱦᱚᱲ ᱩᱱᱤ ᱠᱟᱱᱟᱭ, ᱚᱱᱟ ᱥᱟᱶᱛᱟ ᱨᱮᱭᱟᱜ ᱠᱟᱱᱟ᱾ ᱡᱟᱦᱟᱸ ᱞᱮᱠᱟ ᱥᱟᱱᱛᱟᱲᱤ ᱯᱟᱹᱨᱥᱤ, ᱥᱟᱱᱛᱟᱲᱤ ᱵᱷᱟᱥᱟ ᱫᱚ ᱥᱟᱱᱛᱟᱲ ᱥᱟᱶᱛᱟ ᱠᱚᱣᱟᱜ ᱠᱟᱱᱟ, ᱢᱟᱱᱮ ᱥᱟᱱᱛᱟᱲ ᱥᱟᱶᱛᱟ ᱨᱮᱭᱟᱜ ᱠᱟᱱᱟ ᱱᱚᱣᱟ ᱫᱚ᱾ ᱤᱱᱟᱹ ᱛᱟᱭᱚᱢ ᱨᱮᱭᱟᱜ ᱜᱩᱱ ᱫᱚ ᱦᱩᱭᱩᱜ ᱠᱟᱱᱟ ᱡᱮ ᱯᱟᱹᱨᱥᱤ ᱫᱚ ᱵᱮᱱᱟᱣ ᱫᱚ ᱵᱟᱭ ᱜᱟᱱᱚᱜᱼᱟ᱾ ᱮᱴᱟᱜᱟᱜ ᱥᱟᱢᱟᱱ ᱠᱚ ᱡᱟᱦᱟᱸ ᱞᱮᱠᱟ, ᱟᱵᱚ ᱡᱟᱦᱟᱱᱟᱜ ᱜᱮ ᱱᱟᱦᱮᱞᱮᱢ ᱵᱮᱱᱟᱣ ᱠᱮᱫᱟ, ᱵᱟᱝᱠᱷᱟᱱ ᱫᱚ ᱟᱨᱚ ᱛᱷᱟᱹᱨᱤ, ᱜᱤᱱᱟᱹ, ᱵᱟᱹᱴᱤ, ᱟᱨᱚ ᱡᱟᱦᱟᱱᱟᱜ ᱥᱟᱢᱟᱱ ᱠᱚ ᱵᱮᱱᱟᱜ ᱠᱟᱱᱟ, ᱯᱟᱹᱨᱥᱤ ᱫᱚ ᱱᱚᱝᱠᱟ ᱵᱟᱝ ᱵᱮᱱᱟᱜᱼᱟ᱾ ᱚᱱᱟ ᱯᱮᱭᱟ ᱜᱩᱱ, ᱢᱟᱱᱮ ᱯᱮᱭᱟᱱᱟᱜ ᱜᱩᱱ ᱠᱟᱱᱟ᱾ ᱯᱩᱱᱟᱜ ᱫᱚ ᱜᱩᱱ ᱠᱟᱱᱟ, ᱱᱚᱣᱟ ᱫᱚ ᱦᱮᱡ ᱤᱫᱤᱜᱼᱟ, ᱢᱟᱱᱮ ᱪᱮᱫᱚᱜᱟᱜ ᱫᱷᱚᱱ ᱠᱟᱱᱟ ᱱᱚᱣᱟ ᱫᱚ, ᱪᱮᱫᱚᱜᱟᱜ᱾ ᱢᱤᱫᱴᱟᱝ ᱦᱚᱲ ᱩᱱᱤ ᱪᱮᱫᱟᱭ, ᱢᱤᱫ ᱦᱚᱲ ᱴᱷᱮᱱᱮ ᱪᱮᱫᱟ᱾ ᱟᱵᱚ ᱡᱟᱦᱟᱸᱭ ᱡᱟᱦᱟᱸ ᱠᱚᱨᱮ ᱡᱟᱱᱟᱢᱚᱜᱼᱟ, ᱢᱟᱱᱮ ᱢᱤᱫ ᱦᱚᱲ ᱡᱩᱫᱤ ᱵᱟᱡᱟᱨ ᱨᱮ ᱡᱟᱱᱟᱢᱚᱜᱼᱟ, ᱫᱤᱠᱩ ᱥᱩᱨ ᱨᱮ ᱡᱟᱱᱟᱢᱚᱜᱼᱟ, ᱩᱱᱤ ᱫᱚ ᱫᱤᱠᱩᱣᱟᱜ ᱯᱟᱹᱨᱥᱤ ᱪᱮᱫᱟ᱾ ᱡᱟᱦᱟᱸᱭ ᱥᱟᱱᱛᱟᱲ ᱥᱩᱨ ᱨᱮ ᱡᱟᱱᱟᱢᱚᱜᱼᱟ, ᱢᱟᱱᱮ ᱟᱡ ᱥᱩᱨ ᱠᱚᱨᱮ ᱡᱩᱫᱤ ᱥᱟᱱᱛᱟᱲ ᱠᱚᱠᱚ ᱛᱟᱦᱮᱱᱟ, ᱩᱱᱠᱩᱣᱟᱜ ᱯᱟᱹᱨᱥᱤ, ᱥᱟᱱᱛᱟᱲᱟᱜ ᱯᱟᱹᱨᱥᱤ ᱪᱮᱫᱟ᱾ ᱯᱟᱹᱨᱥᱤ ᱫᱚ ᱱᱚᱝᱠᱟᱱᱟᱜ ᱠᱟᱱᱟ, ᱢᱟᱱᱮ ᱱᱚᱣᱟ ᱫᱚ ᱪᱮᱫᱚᱜᱟᱜ ᱯᱟᱹᱨᱥᱤ ᱠᱟᱱᱟ, ᱢᱟᱱᱮ ᱪᱮᱫᱚᱜᱚᱜᱼᱟ᱾ ᱡᱟᱦᱟᱸᱭ ᱡᱟᱦᱟᱸ ᱯᱟᱹᱨᱥᱤ ᱟᱸᱡᱚᱢᱟᱭ, ᱩᱱᱤ ᱚᱱᱟ ᱯᱟᱹᱨᱥᱤ ᱪᱮᱫᱟ᱾ ᱯᱟᱹᱨᱥᱤ ᱫᱚ ᱩᱢᱩᱞ ᱯᱟᱸᱡᱟ ᱠᱟᱛᱮ ᱟᱨᱡᱟᱜᱼᱟ᱾ ᱩᱢᱩᱞ ᱯᱟᱸᱡᱟ ᱢᱟᱱᱮ ᱚᱱᱮ ᱮᱱᱟᱝ ᱤᱧ ᱞᱟᱹᱭ ᱠᱮᱫ ᱞᱮᱠᱟ, ᱡᱮ ᱢᱤᱫ ᱦᱚᱲ ᱡᱟᱦᱟᱸᱭ ᱨᱚᱲᱟ, ᱩᱱᱤ ᱴᱷᱮᱱ ᱠᱷᱚᱱ ᱟᱵᱚ ᱵᱚᱱ ᱪᱮᱫᱟ᱾ ᱟᱨ ᱱᱚᱝᱠᱟ ᱠᱟᱛᱮ ᱜᱮ ᱚᱱᱟ ᱫᱚ ᱦᱟᱨᱟ ᱤᱫᱤᱜᱼᱟ᱾ ᱡᱟᱦᱟᱸ ᱞᱮᱠᱟ ᱡᱟᱦᱟᱸᱭ ᱪᱮᱫ ᱠᱟᱜᱼᱟ, ᱩᱱᱤ ᱚᱱᱠᱟᱭ ᱨᱚᱲᱟ᱾ ᱩᱱᱤ ᱫᱚ ᱡᱟᱦᱟᱸᱭ ᱦᱚᱲ ᱡᱩᱫᱤ ᱟᱡ ᱟᱭᱳᱼᱵᱟᱵᱟ ᱴᱷᱮᱱ ᱜᱟᱲᱢᱟᱫ ᱜᱟᱲᱢᱟᱫ ᱨᱚᱲᱮ ᱪᱮᱫ ᱠᱟᱜᱼᱟ, ᱮᱱᱠᱷᱟᱱ ᱩᱱᱤ ᱫᱚ ᱜᱟᱲᱢᱟᱫ ᱜᱟᱲᱢᱟᱫ ᱮ ᱨᱚᱲᱟ᱾ ᱡᱟᱦᱟᱸᱭ ᱦᱚᱲ ᱩᱱᱤ ᱢᱮᱥᱟ ᱥᱟᱱᱟ ᱨᱮᱭᱟᱜ ᱯᱟᱹᱨᱥᱤ ᱪᱮᱫ ᱠᱟᱜᱼᱟ, ᱵᱟᱝᱞᱟ, ᱦᱤᱱᱫᱤ, ᱤᱝᱨᱮᱡᱤ, ᱚᱱᱟ ᱠᱚ ᱢᱮᱥᱟ ᱠᱟᱜᱼᱟᱭ, ᱩᱱᱤ ᱫᱚ ᱢᱮᱥᱟᱢᱤᱥᱤ ᱨᱚᱲᱟ᱾ ᱡᱟᱦᱟᱸᱭ ᱯᱩᱨᱟᱹ ᱥᱟᱛᱚᱞ ᱜᱮᱭ ᱪᱮᱫ ᱠᱟᱜᱼᱟ, ᱢᱟᱱᱮ ᱯᱩᱨᱟᱹ ᱯᱤᱭᱳᱨ ᱜᱮ ᱡᱩᱫᱤ ᱛᱟᱦᱮᱱᱟ, ᱯᱤᱭᱳᱨ ᱜᱮ ᱡᱩᱫᱤ ᱟᱸᱡᱚᱢ ᱠᱟᱜᱼᱟᱭ, ᱮᱱᱠᱷᱟᱱ ᱯᱤᱭᱳᱨ ᱜᱮ ᱩᱱᱤ ᱫᱚᱭ ᱪᱮᱫᱟ᱾ ᱱᱚᱣᱟ ᱦᱩᱭᱱᱟ᱾ ᱱᱤᱭᱟᱹ ᱛᱟᱭᱚᱢᱟᱜ ᱜᱩᱱ ᱫᱚ ᱦᱩᱭᱩᱜ ᱠᱟᱱᱟ, ᱯᱟᱹᱨᱥᱤ ᱨᱮᱭᱟᱜ ᱫᱚ ᱢᱩᱪᱟᱹᱫ ᱢᱩᱴᱷᱟᱹᱱ ᱵᱟᱹᱱᱩᱜᱼᱟ᱾ ᱢᱟᱱᱮ ᱢᱩᱪᱟᱹᱫ ᱜᱮ ᱠᱟᱱᱟ, ᱢᱟᱱᱮ ᱟᱵᱚ ᱡᱟᱦᱟᱸ ᱱᱤᱛᱚᱜ ᱡᱟᱦᱟᱸ ᱵᱚᱱ ᱨᱚᱲ ᱠᱟᱱᱟ, ᱱᱤᱱᱟᱹᱜ ᱜᱮᱭᱟ ᱯᱟᱹᱨᱥᱤ ᱫᱚ, ᱱᱚᱣᱟ ᱠᱷᱚᱱ ᱟᱨ ᱫᱚ ᱵᱟᱹᱱᱩᱜᱼᱟ, ᱚᱱᱠᱟ ᱫᱚ ᱵᱟᱝ ᱠᱟᱱᱟ᱾ ᱯᱟᱹᱨᱥᱤ ᱫᱚ ᱚᱱᱟᱛᱮ, ᱚᱱᱟ ᱞᱮᱠᱟᱛᱮ ᱯᱟᱹᱨᱥᱤ ᱫᱚ ᱢᱩᱪᱟᱹᱫ ᱢᱩᱴᱷᱟᱹᱱ ᱫᱚ ᱵᱟᱹᱱᱩᱜᱼᱟ᱾ ᱚᱱᱟ ᱫᱚ ᱟᱨᱚ ᱢᱤᱫᱴᱟᱝ ᱚᱱᱟ ᱨᱮᱭᱟᱜ ᱛᱟᱭᱚᱢ ᱨᱮᱭᱟᱜ ᱜᱩᱱ ᱤᱧ ᱞᱟᱹᱭ ᱞᱮᱠᱷᱟᱱ ᱟᱨᱚ ᱞᱚᱜᱚᱱ ᱵᱩᱡᱷᱟᱹᱜᱼᱟ, ᱡᱮ ᱯᱟᱹᱨᱥᱤ ᱫᱚ ᱚᱱᱟ ᱫᱚ ᱵᱮᱱᱟᱣ ᱤᱫᱤᱜᱼᱟ, ᱢᱟᱱᱮ ᱟᱹᱨᱩ ᱤᱫᱤᱜᱼᱟ, ᱚᱱᱟ ᱫᱚ ᱫᱤᱱᱟᱹᱢ ᱜᱮ ᱟᱹᱨᱩᱜᱼᱟ᱾ ᱛᱮᱦᱮᱧ ᱱᱚᱝᱠᱟ ᱵᱚᱱ ᱨᱚᱲ ᱠᱟᱱᱟ, ᱜᱟᱯᱟ ᱚᱱᱟ ᱨᱮᱭᱟᱜ ᱨᱚᱲ ᱱᱟᱥᱮ ᱱᱟᱥᱮ ᱛᱮ ᱟᱹᱨᱩᱜᱼᱟ᱾ ᱟᱹᱰᱤ ᱫᱤᱱ ᱡᱟᱦᱟᱸ ᱞᱮᱠᱟ ᱟᱵᱚ ᱟᱞᱟᱫᱟ ᱟᱞᱟᱫᱟ ᱡᱟᱭᱜᱟ ᱠᱚᱨᱮ ᱵᱚᱱ ᱛᱟᱦᱮᱸ ᱦᱮᱡ ᱟᱠᱟᱱᱟ, ᱡᱮ ᱥᱮᱫᱟᱭ ᱫᱚ ᱟᱹᱰᱤ ᱦᱚᱲ ᱫᱚ ᱪᱟᱣᱞᱮ ᱠᱚ ᱢᱮᱱᱟ, ᱛᱟᱭᱚᱢ ᱚᱱᱟ ᱪᱟᱣᱞᱮ ᱫᱚ ᱪᱟᱣᱞᱤ ᱵᱮᱱᱟᱣ ᱮᱱᱟ᱾ ᱟᱹᱰᱤ ᱦᱚᱲ ᱫᱚ ᱫᱟᱨᱮ ᱠᱚ ᱢᱮᱱᱟ, ᱚᱱᱟ ᱫᱚ ᱫᱟᱨᱮ ᱵᱮᱱᱟᱣ ᱮᱱᱟ᱾ ᱱᱚᱝᱠᱟ ᱜᱮ ᱡᱟᱦᱟᱸ ᱞᱮᱠᱟ ᱞᱩᱜᱩ ᱵᱩᱨᱩ ᱜᱷᱟᱱᱴᱟ ᱵᱟᱲᱤ, ᱟᱵᱚ ᱫᱚ ᱜᱷᱟᱱᱴᱟ ᱵᱟᱲᱤ ᱵᱚᱱ ᱢᱮᱱᱟ, ᱟᱫᱚ ᱟᱥᱚᱞ ᱫᱚ ᱦᱚᱲ ᱠᱚ ᱞᱟᱹᱭᱟ ᱱᱚᱣᱟ ᱫᱚ ᱞᱩᱜᱩ ᱵᱩᱨᱩ ᱜᱷᱟᱱᱴᱟ ᱵᱟᱲᱮ ᱛᱟᱦᱮᱸ ᱠᱟᱱᱟ, ᱛᱟᱭᱚᱢ ᱛᱮ ᱜᱷᱟᱱᱴᱟ ᱵᱟᱲᱤ ᱵᱮᱱᱟᱣ ᱮᱱᱟ᱾ ᱢᱟᱱᱮ ᱱᱚᱝᱠᱟ ᱱᱚᱣᱟ ᱫᱚ ᱟᱹᱨᱩ ᱤᱫᱤᱜ ᱠᱟᱱᱟ᱾ ᱱᱚᱝᱠᱟ ᱜᱮ ᱟᱹᱰᱤ ᱦᱚᱲ ᱫᱚ ᱜᱚᱜᱚ ᱠᱚ ᱞᱟᱹᱭᱟ, ᱟᱹᱰᱤ ᱦᱚᱲ ᱫᱚ ᱟᱭᱳ ᱠᱚ ᱞᱟᱹᱭᱟ, ᱟᱹᱰᱤ ᱦᱚᱲ ᱫᱚ ᱟᱨᱚ ᱱᱚᱝᱠᱟ ᱜᱮ ᱦᱟᱱᱟ ᱱᱟᱣᱟ ᱠᱚ ᱞᱟᱹᱭᱟ᱾ ᱟᱨ ᱵᱟᱝᱠᱷᱟᱱ ᱟᱹᱰᱤ ᱡᱚᱠᱷᱚᱡ ᱫᱚ, ᱛᱤᱱ ᱡᱚᱠᱷᱚᱱ ᱫᱚ ᱮᱸᱜᱟᱛ ᱵᱚᱱ ᱞᱟᱹᱭᱟ, ᱱᱚᱝᱠᱟ᱾ ᱵᱟᱵᱟ ᱦᱚᱸ ᱚᱱᱠᱟᱜᱮ, ᱛᱤᱱ ᱡᱚᱱ ᱫᱚ ᱟᱹᱯᱩᱧ, ᱛᱤᱱ ᱡᱚᱱ ᱫᱚ ᱵᱟᱵᱟ, ᱟᱨᱚ ᱚᱱᱠᱟᱜᱮ᱾ ᱱᱚᱝᱠᱟᱜᱮ ᱟᱨᱚ ᱟᱹᱰᱤᱜᱟᱱ ᱚᱱᱟ ᱠᱚ, ᱢᱟᱱᱮ ᱫᱤᱱᱟᱹᱢ ᱜᱮ ᱚᱱᱟ ᱫᱚ ᱟᱹᱨᱩ ᱯᱷᱮᱨᱟᱜᱼᱟ᱾ ᱮᱱᱠᱷᱟᱱ ᱯᱟᱹᱨᱥᱤ ᱫᱚ ᱦᱩᱭᱩᱜ ᱠᱟᱱᱟ ᱟᱹᱨᱩ ᱯᱷᱮᱨᱟᱜ ᱞᱮᱠᱟᱱᱟᱜ ᱢᱤᱫᱴᱟᱝ ᱡᱤᱱᱤᱥ᱾ ᱯᱟᱹᱨᱥᱤ ᱨᱮᱭᱟᱜ ᱱᱚᱣᱟ ᱦᱚᱸ ᱢᱤᱫᱴᱟᱝ ᱜᱩᱱ ᱠᱟᱱᱟ ᱡᱮ ᱚᱱᱟ ᱫᱚ ᱫᱤᱱᱟᱹᱢ ᱢᱤᱫ ᱞᱮᱠᱟ ᱫᱚ ᱵᱟᱝ ᱛᱟᱦᱮᱱᱟ᱾ ᱢᱟᱱᱮ ᱫᱟᱜ ᱛᱚᱞ ᱟᱠᱟᱱᱟ, ᱴᱚᱸᱵᱟ ᱫᱟᱜ, ᱟᱦᱟᱨ ᱫᱟᱜ ᱞᱮᱠᱟ ᱫᱚ ᱵᱟᱝ ᱛᱟᱦᱮᱱᱟ᱾ ᱚᱱᱟ ᱫᱚ ᱫᱤᱱᱟᱹᱢ ᱜᱮ ᱪᱷᱤᱞᱠᱟᱹᱣ ᱟᱠᱟ ᱛᱟᱦᱮᱱᱟ ᱟᱨ ᱪᱮᱛᱟᱱ ᱥᱮᱫ ᱠᱷᱚᱱ ᱞᱟᱛᱟᱨ ᱥᱮᱫ ᱞᱤᱸᱡᱤ ᱤᱫᱤᱜᱼᱟ᱾ ᱤᱱᱟᱹ ᱛᱟᱭᱚᱢᱟᱜ ᱜᱩᱱ ᱫᱚ ᱦᱩᱭᱩᱜ ᱠᱟᱱᱟ, ᱯᱟᱹᱨᱥᱤ ᱨᱮᱭᱟᱜ ᱫᱚ ᱢᱤᱫᱴᱟᱝ ᱱᱟᱜᱟᱢ ᱟᱱᱟᱜ ᱥᱤᱢᱟᱹ ᱢᱮᱱᱟᱜᱼᱟ᱾ ᱱᱟᱜᱟᱢ ᱟᱱᱟᱜ ᱥᱤᱢᱟᱹ ᱫᱚ ᱢᱟᱱᱮ ᱫᱚ ᱦᱩᱭᱩᱜ ᱠᱟᱱᱟ, ᱚᱱᱟ ᱯᱟᱹᱨᱥᱤ ᱨᱮᱭᱟᱜ ᱱᱟᱜᱟᱢ ᱛᱤᱱᱟᱹᱜᱼᱟ, ᱥᱮ ᱚᱠᱟ ᱠᱷᱚᱱ ᱚᱱᱟ ᱯᱟᱹᱨᱥᱤ ᱡᱟᱱᱟᱢ ᱟᱠᱟᱱᱟ, ᱚᱠᱟ ᱥᱮᱫ ᱠᱷᱚᱱ ᱦᱮᱡ ᱟᱠᱟᱱᱟ, ᱛᱤᱱᱟᱹᱜ ᱡᱩᱜᱽ ᱠᱷᱚᱱ, ᱚᱠᱟ ᱱᱟᱝ ᱠᱷᱚᱱ ᱦᱮᱡ ᱟᱠᱟᱱᱟ, ᱱᱚᱣᱟ ᱨᱮᱭᱟᱜ ᱦᱚᱸ ᱢᱤᱫᱴᱟᱝ ᱥᱤᱢᱟᱹ ᱢᱮᱱᱟᱜᱼᱟ᱾ ᱤᱱᱟᱹ ᱛᱟᱭᱚᱢ ᱦᱩᱭᱩᱜ ᱠᱟᱱᱟ, ᱯᱟᱹᱨᱥᱤ ᱨᱮᱭᱟᱜ ᱫᱚ ᱟᱨᱚ ᱚᱛᱱᱚᱜ ᱨᱮᱭᱟᱜ ᱦᱚᱸ ᱥᱤᱢᱟᱹ ᱢᱮᱱᱟᱜᱼᱟ᱾ ᱚᱛᱱᱚᱜ ᱥᱤᱢᱟᱹ ᱢᱟᱱᱮ ᱫᱚ ᱵᱷᱳᱜᱳᱞᱤᱠ ᱥᱤᱢᱟᱹ᱾ ᱚᱱᱟ ᱢᱟᱱᱮ ᱫᱚ ᱦᱩᱭᱩᱜ ᱠᱟᱱᱟ ᱡᱮ ᱯᱟᱹᱨᱥᱤ, ᱚᱠᱟ ᱯᱟᱹᱨᱥᱤ ᱚᱠᱟ ᱴᱚᱴᱷᱟ ᱠᱚᱨᱮ ᱠᱚ ᱨᱚᱲᱟ᱾ ᱡᱟᱦᱟᱸ ᱞᱮᱠᱟ ᱟᱵᱚᱣᱟᱜ ᱯᱟᱹᱨᱥᱤ ᱡᱩᱫᱤ ᱢᱮᱱᱟᱜᱼᱟ, ᱟᱵᱚᱣᱟᱜ ᱯᱟᱹᱨᱥᱤ ᱚᱠᱟ ᱠᱚᱨᱮ ᱠᱚ ᱨᱚᱲᱟ? ᱟᱵᱚᱣᱟᱜ ᱯᱟᱹᱨᱥᱤ ᱫᱚ ᱡᱟᱦᱟᱸ ᱞᱮᱠᱟ ᱡᱷᱟᱲᱠᱷᱚᱸᱰ ᱨᱮᱠᱚ ᱨᱚᱲᱟ, ᱵᱤᱦᱟᱨ ᱨᱮᱠᱚ ᱨᱚᱲᱟ, ᱵᱮᱝᱜᱚᱞ ᱨᱮᱠᱚ ᱨᱚᱲᱟ, ᱳᱰᱤᱥᱟ ᱨᱮᱠᱚ ᱨᱚᱲᱟ, ᱟᱥᱟᱢ ᱨᱮᱠᱚ ᱨᱚᱲᱟ, ᱚᱱᱟ ᱫᱚ ᱵᱷᱟᱨᱚᱛ ᱨᱮ᱾ ᱟᱨᱚ ᱮᱴᱟᱜ ᱮᱴᱟᱜ ᱨᱟᱡᱽᱡᱚ ᱠᱚᱨᱮ ᱠᱚ ᱨᱚᱲ ᱜᱮᱭᱟ, ᱟᱫᱚ ᱱᱚᱣᱟ ᱫᱚ ᱠᱚᱢ᱾ ᱱᱤᱭᱟᱹ ᱡᱟᱦᱟᱸ ᱠᱚᱧ ᱞᱟᱹᱭ ᱠᱮᱫᱟ, ᱱᱤᱭᱟᱹ ᱠᱚᱨᱮ ᱫᱚ ᱵᱟᱹᱲᱛᱤ ᱧᱚᱜ ᱠᱚ ᱨᱚᱲᱟ᱾ ᱟᱨᱚ ᱮᱴᱟᱜᱟᱜ ᱠᱚᱦᱚᱸ ᱵᱚᱱ ᱞᱟᱹᱭ ᱫᱟᱲᱮᱭᱟᱜᱼᱟ᱾ ᱪᱮᱫ ᱠᱚ ᱢᱮᱱᱟ, ᱪᱷᱚᱛᱛᱤᱥᱜᱚᱲ ᱨᱮᱦᱚᱸ ᱠᱚ ᱨᱚᱲᱟ, ᱤᱱᱟᱹ ᱛᱟᱭᱚᱢ ᱫᱚ ᱚᱨᱩᱱᱟᱪᱚᱞ ᱯᱨᱚᱫᱮᱥ ᱠᱚᱨᱮ ᱦᱚᱸᱠᱚ ᱨᱚᱲᱟ᱾ ᱟᱫᱚ ᱱᱚᱝᱠᱟ ᱱᱤᱭᱟᱹ ᱨᱮᱭᱟᱜ ᱫᱚ ᱮᱱ ᱨᱮᱦᱚᱸ ᱢᱟᱱᱮ ᱡᱟᱦᱟᱸ ᱞᱮᱠᱟᱱᱟᱜ ᱥᱤᱢᱟᱹ ᱢᱮᱱᱟᱜ ᱜᱮᱭᱟ, ᱜᱚᱴᱟ ᱫᱚ ᱵᱟᱠᱚ ᱨᱚᱲᱟ᱾ ᱯᱟᱧᱡᱟᱵᱽ ᱨᱮ ᱡᱟᱦᱟᱸ ᱞᱮᱠᱟ, ᱯᱟᱧᱡᱟᱵᱽ ᱨᱮᱫᱚ ᱥᱟᱱᱛᱟᱲ ᱵᱟᱠᱚ ᱨᱚᱲᱟ᱾ ᱟᱫᱚ ᱡᱟᱦᱟᱸᱭ ᱠᱚ ᱢᱮᱱᱟᱜ ᱠᱚᱣᱟ ᱱᱤᱛᱚᱜ ᱪᱟᱹᱠᱨᱤ ᱞᱟᱹᱜᱤᱫ ᱠᱚ ᱪᱟᱞᱟᱣ ᱟᱠᱟᱱᱟ, ᱩᱱᱠᱩ ᱫᱚᱠᱚ ᱨᱚᱲ ᱜᱮᱭᱟ᱾ ᱢᱮᱱᱠᱷᱟᱱ ᱚᱱᱟ ᱨᱮᱭᱟᱜ ᱫᱚ ᱚᱱᱟ ᱫᱚ ᱥᱤᱢᱟᱹ ᱵᱟᱝ ᱠᱟᱱᱟ, ᱮᱱᱠᱷᱟᱱ ᱚᱸᱰᱮᱱᱟᱜ ᱫᱚ ᱟᱨᱚ ᱮᱴᱟᱜᱟᱜ ᱠᱟᱱᱟ, ᱯᱟᱧᱡᱟᱵᱤ ᱠᱟᱱᱟ᱾ ᱱᱚᱝᱠᱟ ᱱᱚᱣᱟ ᱫᱚ ᱦᱩᱭᱱᱟ ᱵᱷᱟᱨᱚᱛ ᱨᱮᱭᱟᱜ ᱯᱚᱱᱚᱛ ᱦᱤᱥᱟᱹᱵ ᱛᱮ ᱱᱚᱣᱟ ᱠᱚᱫᱚᱧ ᱞᱟᱹᱭ ᱠᱮᱫᱟ᱾ ᱱᱤᱭᱟᱹ ᱛᱟᱭᱚᱢ ᱡᱩᱫᱤ ᱟᱵᱚ ᱵᱚᱱ ᱫᱤᱥᱚᱢ ᱞᱮᱠᱟᱛᱮ ᱵᱚᱱ ᱞᱟᱹᱭᱟ, ᱮᱱᱠᱷᱟᱱ ᱵᱷᱟᱨᱚᱛ ᱨᱮ ᱥᱟᱱᱛᱟᱲᱤ ᱠᱚ ᱨᱚᱲᱟ, ᱱᱮᱯᱟᱞ ᱨᱮᱠᱚ ᱨᱚᱲᱟ, ᱵᱟᱝᱞᱟᱫᱮᱥ ᱨᱮᱠᱚ ᱨᱚᱲᱟ, ᱱᱚᱣᱟ ᱠᱚᱨᱮ ᱫᱚ ᱵᱟᱹᱲᱛᱤ ᱠᱚ ᱨᱚᱲᱟ᱾ ᱟᱨᱚ ᱮᱴᱟᱜ ᱮᱴᱟᱜ ᱢᱚᱨᱤᱥᱟᱥ ᱠᱚᱨᱮ ᱠᱚ ᱢᱮᱱᱟ, ᱨᱚᱲᱟ ᱠᱚ᱾ ᱟᱫᱚ ᱱᱚᱣᱟ ᱠᱚᱨᱮ ᱟᱨᱚ ᱮᱴᱟᱜ ᱡᱟᱦᱟᱸ ᱠᱚᱨᱮ ᱥᱟᱱᱛᱟᱲ ᱢᱮᱱᱟᱜ ᱠᱚᱣᱟ, ᱚᱱᱟ ᱠᱚᱨᱮ ᱠᱚ ᱨᱚᱲᱟ᱾ ᱢᱮᱱᱠᱷᱟᱱ ᱮᱱ ᱨᱮᱦᱚᱸ ᱱᱚᱣᱟ ᱨᱮᱭᱟᱜ ᱢᱤᱫᱴᱟᱝ ᱥᱤᱢᱟᱹ ᱢᱮᱱᱟᱜᱼᱟ, ᱡᱮᱢᱚᱱ ᱵᱷᱳᱜᱳᱞᱤᱠ ᱥᱤᱢᱟᱹ ᱠᱟᱱᱟ ᱱᱚᱣᱟ ᱫᱚ᱾ ᱟᱨ ᱱᱚᱜᱼᱚᱭ ᱱᱚᱝᱠᱟ ᱢᱮᱱᱟᱜᱼᱟ ᱯᱟᱹᱨᱥᱤ ᱫᱚ᱾ ᱤᱱᱟᱹ ᱛᱟᱭᱚᱢᱟᱜ ᱜᱩᱱ ᱫᱚ ᱦᱩᱭᱩᱜ ᱠᱟᱱᱟ ᱡᱮ ᱯᱟᱹᱨᱥᱤ ᱫᱚ ᱫᱟᱜ ᱡᱟᱦᱟᱸ ᱞᱮᱠᱟ, ᱚᱱᱮ ᱮᱱᱟᱝ ᱤᱧ ᱞᱟᱹᱭ ᱞᱮᱠᱟ, ᱪᱮᱛᱟᱱ ᱥᱮᱫ ᱠᱷᱚᱱ ᱞᱟᱛᱟᱨ ᱥᱮᱫ ᱞᱤᱸᱡᱤ ᱟᱬᱜᱚᱱᱟ᱾ ᱯᱟᱹᱨᱥᱤ ᱨᱮᱭᱟᱜ ᱡᱟᱦᱟᱸ ᱜᱩᱱ ᱠᱟᱱᱟ, ᱚᱱᱟ ᱫᱚ ᱦᱩᱭᱩᱜ ᱠᱟᱱᱟ ᱟᱸᱴ ᱥᱮᱫ ᱠᱷᱚᱱ ᱟᱞᱜᱟ ᱥᱮᱫ ᱪᱟᱞᱟᱜᱼᱟ᱾ ᱡᱩᱫᱤ ᱡᱟᱦᱟᱸ ᱟᱹᱲᱟᱹ ᱠᱚ ᱟᱹᱰᱤ ᱟᱸᱴᱟ, ᱮᱱᱠᱷᱟᱱ ᱵᱟᱹᱭ ᱵᱟᱹᱭ ᱛᱮ ᱚᱱᱟ ᱟᱹᱲᱟᱹ ᱫᱚ ᱟᱞᱜᱟ ᱥᱮᱫ ᱵᱚᱱ ᱤᱫᱤᱭᱟ᱾ ᱩᱱᱫᱤᱱ ᱠᱷᱚᱱ ᱜᱮ ᱚᱱᱟ ᱡᱟᱦᱟᱱᱟᱜ ᱠᱚ ᱟᱸᱴ ᱨᱮᱭᱟᱜ ᱟᱹᱲᱟᱹ ᱫᱚ ᱵᱟᱹᱭ ᱵᱟᱹᱭ ᱛᱮ ᱟᱞᱜᱟ ᱥᱮᱫ ᱵᱚᱱ ᱤᱫᱤᱭᱟ᱾ ᱡᱟᱦᱟᱸ ᱠᱚ ᱢᱟᱱᱮ ᱨᱚᱲ ᱛᱮ ᱠᱚᱥᱴᱚ ᱧᱚᱜ ᱵᱩᱡᱷᱟᱹᱜᱼᱟ, ᱛᱟᱭᱚᱢ ᱫᱚ ᱡᱟᱦᱟᱸᱭ ᱠᱚ ᱨᱚᱲᱟ ᱩᱱᱠᱩ ᱵᱟᱹᱭ ᱵᱟᱹᱭ ᱛᱮᱠᱚ ᱟᱞᱜᱟ ᱤᱫᱤᱭᱟᱠᱚ᱾ ᱡᱟᱦᱟᱸ ᱞᱮᱠᱟ ᱟᱹᱰᱤ ᱦᱚᱲ ᱫᱚ ᱪᱟᱞᱟᱜ ᱠᱚ ᱢᱮᱱᱟ, ᱪᱟᱞᱟᱜ᱾ ᱠᱤᱪᱷᱩ ᱦᱚᱲ ᱫᱚ ᱚᱱᱟ ᱪᱟᱞᱟᱜ ᱫᱚ ᱟᱸᱴ ᱠᱚ ᱵᱩᱡᱷᱟᱹᱣᱟ, ᱪᱟᱞᱟᱜ ᱨᱚᱲ ᱫᱚ᱾ ᱛᱟᱭᱚᱢ ᱫᱚ ᱚᱱᱟ ᱫᱚ ᱵᱟᱹᱭ ᱵᱟᱹᱭ ᱛᱮᱠᱚ ᱟᱹᱜᱩ ᱠᱮᱜᱼᱟ, ᱪᱟᱜ ᱠᱚ ᱢᱮᱱᱟ᱾ ᱟᱹᱰᱤ ᱦᱚᱲ ᱯᱮ ᱟᱸᱡᱚᱢ ᱟᱠᱟᱫ, ᱪᱟᱜ, ᱫᱮᱞᱟᱝ ᱪᱟᱜ ᱟᱞᱟᱝ, ᱚᱱᱠᱟ ᱠᱚ ᱞᱟᱹᱭᱟ᱾ ᱟᱫᱚ ᱚᱱᱟ ᱫᱚ ᱜᱚᱴᱟ ᱫᱚ ᱵᱟᱝ ᱦᱮᱡ ᱟᱠᱟᱱᱟ, ᱢᱮᱱᱠᱷᱟᱱ ᱚᱱᱟ ᱨᱮᱭᱟᱜ ᱫᱚ ᱢᱟᱱᱮ ᱟᱹᱨᱩ ᱯᱷᱮᱨᱟᱣ ᱟᱠᱟᱱᱟ᱾ ᱟᱹᱨᱩ ᱯᱷᱮᱨᱟᱣ ᱢᱟᱱᱮ ᱫᱚ ᱱᱚᱣᱟ ᱨᱮᱭᱟᱜ ᱦᱚᱸ ᱚᱱᱟ ᱡᱟᱦᱟᱸ ᱟᱹᱨᱩ ᱯᱷᱮᱨᱟᱣ ᱤᱧ ᱞᱟᱹᱭᱮᱫᱟ, ᱚᱱᱟ ᱫᱚ ᱡᱟᱦᱟᱸ ᱟᱸᱴ ᱥᱮᱫ ᱠᱷᱚᱱ ᱟᱞᱜᱟ ᱥᱮᱫ ᱦᱤᱡᱩᱜ ᱠᱟᱱᱟ᱾ ᱚᱱᱠᱟᱱᱟᱜ ᱟᱹᱰᱤ ᱜᱟᱱ ᱨᱚᱲ ᱯᱮ ᱟᱸᱡᱚᱢ ᱟᱠᱟᱫ ᱜᱮᱭᱟ ᱯᱮ, ᱡᱮ ᱥᱮᱫᱟᱭ ᱧᱚᱜ ᱡᱟᱦᱟᱸ ᱠᱤᱪᱷᱩ ᱠᱚ ᱨᱚᱲᱟ, ᱚᱱᱟ ᱵᱟᱹᱭ ᱵᱟᱹᱭ ᱛᱮ ᱚᱱᱟ ᱫᱚ ᱟᱹᱨᱩ ᱯᱷᱮᱨᱟᱜᱼᱟ᱾ ᱟᱨ ᱵᱟᱝᱠᱷᱟᱱ ᱫᱚ ᱡᱟᱦᱟᱸᱭ ᱥᱮᱬᱟ ᱦᱚᱲᱮ ᱨᱚᱲ ᱠᱟᱱᱟ, ᱚᱱᱟ ᱫᱚ ᱜᱤᱫᱽᱨᱟᱹ ᱫᱚ ᱚᱱᱠᱟ ᱵᱟᱭ ᱨᱚᱲ ᱫᱟᱲᱮᱭᱟᱜᱼᱟ᱾ ᱚᱱᱟ ᱫᱚ ᱫᱟᱠᱟ ᱫᱚ ᱠᱟᱠᱟᱜ ᱮ ᱢᱮᱱᱟ᱾ ᱟᱨᱚ ᱚᱱᱠᱟ ᱵᱟᱵᱟ ᱫᱚ, ᱚᱱᱮ ᱵᱟᱵᱟ ᱡᱟᱦᱟᱸ ᱞᱮᱠᱟ ᱵᱟᱵᱟ ᱫᱚ ᱠᱟᱹᱡ ᱟᱸᱴ ᱜᱮᱭᱟ, ᱮᱱᱠᱷᱟᱱ ᱵᱟᱵᱟ ᱵᱚᱫᱚᱞ ᱛᱮ ᱟᱵᱚ ᱫᱚ ᱵᱟ ᱵᱚᱱ ᱢᱮᱱᱟ ᱱᱮᱛᱟᱨ᱾ ᱟᱭᱳ ᱵᱚᱫᱚᱞ ᱛᱮ ᱭᱳ ᱵᱚᱱ ᱢᱮᱱᱮᱜᱼᱟ᱾ ᱱᱚᱝᱠᱟ ᱜᱮ ᱵᱮᱴᱟ ᱵᱚᱫᱚᱞ ᱛᱮ ᱴᱟ ᱵᱚᱱ ᱞᱟᱹᱭᱟ, ᱵᱤᱴᱤ ᱠᱚᱫᱚ ᱴᱤ ᱵᱚᱱ ᱢᱮᱛᱟ ᱠᱚᱣᱟ᱾ ᱟᱫᱚ ᱱᱚᱝᱠᱟ ᱚᱱᱮ ᱟᱸᱴ ᱥᱮᱫ ᱠᱷᱚᱱ ᱟᱞᱜᱟ ᱥᱮᱫ ᱪᱟᱞᱟᱜᱼᱟ ᱚᱱᱟ᱾ ᱯᱟᱹᱨᱥᱤ ᱨᱮᱭᱟᱜ ᱮᱴᱟᱜᱟᱜ ᱜᱩᱱ ᱫᱚ ᱠᱟᱱᱟ ᱡᱮ ᱯᱟᱹᱨᱥᱤ ᱨᱮᱭᱟᱜ ᱡᱟᱦᱟᱸ ᱜᱚᱲᱦᱚᱱ ᱢᱮᱱᱟᱜᱼᱟ, ᱚᱱᱟ ᱜᱚᱲᱦᱚᱱ ᱫᱚ ᱡᱩᱫᱟᱹ ᱡᱩᱫᱟᱹ ᱯᱟᱹᱨᱥᱤ ᱨᱮᱭᱟᱜ ᱡᱩᱫᱟᱹ ᱡᱩᱫᱟᱹ ᱞᱮᱠᱟᱱᱟ᱾ ᱡᱟᱦᱟᱸ ᱞᱮᱠᱟ ᱟᱵᱚᱣᱟᱜ ᱯᱟᱹᱨᱥᱤ, ᱥᱟᱱᱛᱟᱲᱤ ᱯᱟᱹᱨᱥᱤ ᱨᱮᱭᱟᱜ ᱡᱟᱦᱟᱸ ᱞᱮᱠᱟ ᱜᱚᱲᱦᱚᱱ ᱢᱮᱱᱟᱜᱼᱟ, ᱮᱱᱠᱷᱟᱱ ᱚᱱᱟ ᱫᱚ ᱦᱤᱱᱫᱤ ᱥᱮ ᱵᱟᱝᱞᱟ ᱥᱮ ᱤᱝᱞᱤᱥ ᱥᱮ ᱩᱲᱤᱭᱟᱹ ᱥᱮ ᱱᱮᱯᱟᱞᱤ, ᱚᱱᱟ ᱠᱚᱨᱮ ᱠᱷᱚᱱ ᱫᱚ ᱡᱩᱫᱟᱹ ᱜᱮᱭᱟ᱾ ᱢᱟᱱᱮ ᱡᱚᱛᱚ ᱯᱟᱹᱨᱥᱤ ᱜᱮ ᱟᱵᱚᱣᱟᱜ ᱥᱟᱞᱟᱜ ᱮᱴᱟᱜᱟᱜ ᱵᱟᱝ ᱢᱤᱫᱚᱜᱼᱟ, ᱮᱴᱟᱜᱟᱜ ᱥᱟᱞᱟᱜ ᱟᱵᱚᱣᱟᱜ ᱵᱟᱝ ᱢᱤᱫᱚᱜᱼᱟ᱾ ᱵᱟᱠᱷᱟᱱ ᱟᱨᱚ ᱮᱴᱟᱜ ᱮᱴᱟᱜᱟᱜ, ᱟᱨᱚ ᱚᱱᱟ ᱛᱟᱞᱟᱨᱮ ᱵᱟᱝᱞᱟ ᱠᱷᱚᱱ ᱦᱤᱱᱫᱤ ᱵᱟᱝ ᱢᱤᱫᱚᱜᱼᱟ, ᱦᱤᱱᱫᱤ ᱠᱷᱚᱱ ᱤᱝᱞᱤᱥ ᱵᱟᱝ ᱢᱤᱫᱚᱜᱼᱟ, ᱚᱱᱠᱟ᱾ ᱚᱱᱮ ᱚᱱᱟ ᱨᱮᱭᱟᱜ ᱜᱚᱲᱦᱚᱱ ᱡᱩᱫᱟᱹ ᱡᱩᱫᱟᱹ ᱞᱮᱠᱟᱛᱮ ᱦᱩᱭᱩᱜᱼᱟ, ᱯᱟᱹᱨᱥᱤ ᱨᱮᱭᱟᱜ ᱜᱚᱲᱦᱚᱱ᱾ ᱢᱟᱱᱮ ᱚᱱᱟ ᱨᱮᱭᱟᱜ ᱟᱹᱭᱟᱹᱛ ᱨᱮᱭᱟᱜ ᱜᱚᱲᱦᱚᱱ, ᱚᱱᱟ ᱨᱮᱭᱟᱜ ᱟᱹᱲᱟᱹ ᱨᱮᱭᱟᱜ ᱜᱚᱲᱦᱚᱱ, ᱱᱚᱣᱟ ᱠᱚ᱾ ᱤᱱᱟᱹ ᱛᱟᱭᱚᱢ ᱫᱚ ᱦᱩᱭᱩᱜ ᱠᱟᱱᱟ, ᱯᱟᱹᱨᱥᱤ ᱫᱚ ᱡᱟᱦᱟᱸ ᱢᱟᱨᱮ ᱠᱷᱚᱱ, ᱚᱱᱟ ᱫᱚ ᱱᱟᱣᱟ ᱠᱷᱚᱱ ᱢᱟᱨᱮ ᱤᱫᱤᱜᱼᱟ᱾ ᱟᱨ ᱚᱱᱟ ᱨᱮᱭᱟᱜ ᱡᱟᱦᱟᱸ ᱢᱮᱱᱮᱫ ᱠᱚ ᱠᱟᱱᱟ ᱥᱮ ᱟᱹᱲᱟᱹ ᱠᱚ ᱠᱟᱱᱟ, ᱚᱱᱟ ᱠᱚ ᱱᱟᱣᱟ ᱤᱫᱤᱜᱼᱟ, ᱚᱱᱟ ᱱᱟᱣᱟ ᱱᱟᱣᱟᱱᱟᱜ ᱦᱩᱭᱩᱜᱼᱟ᱾ ᱡᱟᱦᱟᱸ ᱞᱮᱠᱟ ᱱᱤᱛᱚᱜ ᱟᱵᱚᱣᱟᱜ ᱡᱟᱣ ᱡᱟᱦᱟᱸ ᱠᱚᱵᱚᱱ ᱨᱚᱲ ᱛᱟᱦᱮᱸᱫ, ᱟᱹᱰᱤᱜᱟᱱ ᱱᱚᱝᱠᱟᱱᱟᱜ ᱟᱹᱲᱟᱹ ᱢᱮᱱᱟᱜᱼᱟ, ᱚᱱᱠᱟᱱᱟᱜ ᱟᱹᱲᱟᱹ ᱫᱚ ᱡᱟᱣ ᱫᱚ ᱵᱟᱝ ᱛᱟᱦᱮᱸ ᱠᱟᱱ ᱛᱟᱵᱚᱱᱟ, ᱟᱹᱰᱤ ᱥᱮᱫᱟᱭ ᱫᱚ ᱵᱟᱝ ᱛᱟᱦᱮᱸ ᱠᱟᱱᱟ᱾ ᱮᱱᱠᱷᱟᱱ ᱚᱱᱟ ᱠᱚᱫᱚ ᱮᱴᱟᱜ ᱠᱚᱣᱟᱜ ᱟᱹᱲᱟᱹ ᱵᱚᱱ ᱦᱟᱛᱟᱣᱟ ᱟᱨ ᱚᱱᱟ ᱵᱚᱱ ᱟᱵᱚ ᱞᱮᱠᱟᱭᱟ᱾ ᱡᱟᱦᱟᱸ ᱞᱮᱠᱟ ᱡᱟᱣ ᱫᱚ ᱜᱤᱞᱟᱹᱥ ᱵᱟᱝ ᱛᱟᱦᱮᱸ ᱠᱟᱱ ᱛᱟᱵᱚ ᱟᱵᱚ, ᱛᱟᱭᱚᱢ ᱛᱮ ᱜᱞᱟᱥ ᱠᱷᱚᱱ ᱜᱤᱞᱟᱹᱥ ᱵᱚᱱ ᱦᱟᱛᱟᱣ ᱠᱮᱜᱼᱟ᱾ ᱟᱹᱞᱩ ᱠᱚ ᱛᱟᱵᱚᱱ ᱡᱟᱣ ᱫᱚ ᱵᱟᱝ ᱛᱟᱦᱮᱸ ᱠᱟᱱᱟ, ᱚᱱᱟ ᱫᱚ ᱫᱤᱠᱩ ᱠᱚᱣᱟᱜ ᱡᱟᱦᱟᱸ ᱟᱹᱞᱩ, ᱚᱱᱟ ᱟᱹᱞᱩ ᱵᱚᱱ ᱦᱟᱛᱟᱣ ᱠᱮᱜᱼᱟ᱾ ᱫᱤᱠᱩ ᱠᱚᱣᱟᱜ ᱤᱴᱟᱹ ᱫᱚ ᱤᱴᱟᱹ ᱜᱮᱵᱚᱱ ᱦᱟᱛᱟᱣ ᱠᱮᱫᱟ᱾ ᱚᱱᱠᱟᱜᱮ ᱟᱨ ᱚᱱᱟ ᱫᱚ ᱟᱵᱚᱣᱟᱜ ᱞᱮᱠᱟ ᱛᱮᱵᱚᱱ ᱜᱚᱲᱦᱚᱱ ᱠᱮᱜᱼᱟ, ᱚᱱᱟ ᱫᱚ ᱟᱵᱚᱣᱟᱜ ᱞᱮᱠᱟ ᱠᱮᱜᱼᱟ ᱵᱚᱱ᱾ ᱟᱨᱚ ᱟᱹᱰᱤ ᱜᱟᱱ ᱫᱚ ᱟᱵᱚᱣᱟᱜ ᱞᱮᱠᱟ ᱠᱟᱜᱼᱟ ᱵᱚᱱ᱾ ᱚᱱᱟ ᱫᱚ ᱟᱵᱚ ᱡᱟᱦᱟᱸ ᱞᱮᱠᱟ ᱵᱚᱱ ᱨᱚᱲᱟ, ᱟᱵᱚᱣᱟᱜ ᱨᱮᱭᱟᱜ ᱨᱚᱲ ᱨᱮᱭᱟᱜ ᱟᱵᱚᱣᱟᱜ ᱢᱤᱫᱴᱟᱝ ᱟᱞᱟᱫᱟ ᱫᱷᱟᱨᱟ ᱢᱮᱱᱟᱜᱼᱟ᱾ ᱚᱸᱰᱮ ᱜᱟᱹᱦᱞᱟᱹᱲ ᱠᱚᱵᱚᱱ ᱞᱟᱜᱟᱣᱟᱜᱼᱟ, ᱟᱨᱚ ᱚᱱᱠᱟᱜᱮ ᱚᱱᱟ ᱛᱟᱹᱯᱩᱜ ᱠᱮᱪᱮᱫ ᱟᱲᱟᱝ ᱠᱚᱵᱚᱱ ᱞᱟᱜᱟᱣᱟᱜᱼᱟ, ᱚᱱᱠᱟ ᱠᱟᱛᱮ ᱚᱱᱟ ᱠᱚᱵᱚᱱ ᱵᱮᱱᱟᱣᱟ᱾ ᱟᱫᱚ ᱱᱚᱜᱼᱚᱭ ᱱᱚᱝᱠᱟ ᱜᱮ ᱚᱱᱟ ᱫᱚ ᱫᱤᱱᱟᱹᱢ ᱜᱮ ᱚᱱᱟ ᱫᱚ ᱟᱹᱨᱩ ᱯᱷᱮᱨᱟᱣ ᱦᱚᱸ ᱟᱹᱨᱩ ᱯᱷᱮᱨᱟᱜᱼᱟ᱾ ᱟᱨ ᱱᱟᱣᱟ ᱱᱟᱣᱟ ᱟᱹᱲᱟᱹ, ᱡᱟᱦᱟᱸ ᱞᱮᱠᱟ ᱟᱵᱚ ᱱᱟᱣᱟᱱᱟᱜ ᱡᱟᱭᱜᱟ ᱨᱮᱵᱚᱱ ᱦᱮᱡ ᱞᱮᱱᱠᱷᱟᱱ ᱚᱱᱠᱟᱱᱟᱜ ᱟᱹᱲᱟᱹ ᱵᱚᱱ, ᱡᱟᱦᱟᱸ ᱞᱮᱠᱟ ᱱᱤᱛᱚᱜ ᱢᱳᱵᱟᱭᱤᱞ, ᱱᱤᱛᱚᱜ ᱵᱚᱱ ᱦᱮᱡ ᱟᱠᱟᱱᱟ, ᱮᱱᱠᱷᱟᱱ ᱢᱳᱵᱟᱭᱤᱞ ᱫᱚ ᱢᱳᱵᱟᱭᱤᱞ, ᱚᱱᱟ ᱵᱚᱱ ᱦᱟᱛᱟᱣ ᱠᱮᱫ ᱛᱮ ᱢᱳᱵᱟᱭᱤᱞ ᱜᱮᱵᱚᱱ ᱨᱟᱹᱲᱟᱭᱟ ᱟᱵᱚ᱾ ᱥᱟᱭᱠᱮᱞ ᱠᱚᱵᱚᱱ ᱦᱟᱛᱟᱣ ᱠᱮᱫᱼᱟ, ᱥᱟᱭᱠᱮᱞ ᱨᱮᱭᱟᱜ ᱮᱴᱟᱜᱟᱜ ᱢᱟᱱᱮ ᱢᱮᱱᱟᱜᱼᱟ, ᱰᱩᱞᱩᱝ ᱜᱟᱹᱰᱤ ᱟᱵᱚ ᱵᱚᱱ ᱢᱮᱱ ᱨᱮᱦᱚᱸ, ᱢᱮᱱᱠᱷᱟᱱ ᱰᱩᱞᱩᱝ ᱜᱟᱹᱰᱤ ᱫᱚ ᱵᱟᱹᱲᱛᱤ ᱵᱟᱵᱚᱱ ᱨᱚᱲᱟ᱾ ᱟᱵᱚ ᱵᱚᱱ ᱢᱮᱱᱟ ᱚᱱᱟ ᱫᱚ ᱢᱤᱫᱴᱟᱝ ᱚᱱᱟ ᱨᱮᱭᱟᱜ ᱢᱟᱱᱮ ᱠᱟᱱ ᱜᱮ, ᱠᱟᱱ ᱨᱮᱦᱚᱸ, ᱮᱱ ᱨᱮᱦᱚᱸ ᱟᱵᱚ ᱫᱚ ᱚᱱᱟ ᱰᱩᱞᱩᱝ ᱜᱟᱹᱰᱤ ᱫᱚ ᱵᱟᱝ ᱠᱟᱛᱮ ᱥᱟᱭᱠᱮᱞ ᱜᱮᱵᱚᱱ ᱨᱚᱲᱟ ᱱᱤᱝᱠᱟᱹ ᱜᱮ᱾ ᱱᱚᱜᱼᱚ ᱱᱚᱣᱟ ᱠᱚ ᱠᱟᱱᱟ ᱯᱟᱹᱨᱥᱤ ᱨᱮᱭᱟᱜ ᱜᱩᱱ᱾ ᱱᱤᱛᱚᱜ ᱫᱚ ᱯᱟᱹᱨᱥᱤ ᱥᱟᱬᱮᱥ ᱵᱟᱵᱚᱫ ᱵᱚᱱ ᱜᱟᱞᱢᱟᱨᱟᱣᱟ᱾ ᱯᱟᱹᱨᱥᱤ ᱥᱟᱬᱮᱥ ᱫᱚ ᱛᱮᱦᱮᱧᱟᱜ ᱟᱵᱚᱣᱟᱜ ᱴᱚᱯᱤᱠ ᱠᱟᱱᱟ᱾ ᱱᱚᱣᱟ ᱜᱮ ᱛᱟᱵᱚ ᱥᱟᱛᱟᱢ ᱵᱤᱥᱚᱭ᱾ ᱟᱫᱚ ᱯᱟᱹᱨᱥᱤ ᱥᱟᱬᱮᱥ ᱫᱚ, ᱢᱟᱱᱮ, ᱯᱟᱹᱨᱥᱤ ᱥᱟᱬᱮᱥ ᱱᱟᱦᱟᱜ ᱪᱮᱫ ᱠᱟᱱᱟ? ᱢᱟᱱᱮ, ᱯᱟᱹᱨᱥᱤ ᱫᱚ ᱢᱤᱫᱴᱟᱝ, ᱚᱱᱟ ᱯᱟᱹᱨᱥᱤ ᱨᱮᱭᱟᱜ ᱡᱟᱦᱟᱸ ᱡᱮ ᱥᱟᱬᱮᱥ ᱦᱚᱨᱟᱛᱮ ᱡᱩᱫᱤ ᱚᱱᱟ ᱵᱚᱱ ᱯᱟᱲᱦᱟᱣᱟ, ᱚᱱᱟ ᱵᱚᱱ ᱛᱚᱡᱽᱵᱤᱡᱟ, ᱚᱱᱟ ᱨᱮᱭᱟᱜ ᱟᱨᱚ ᱠᱷᱚᱸᱫᱽᱨᱚᱱᱟ ᱵᱚᱱ, ᱵᱟᱠᱷᱟᱱ ᱟᱨᱚ ᱱᱟᱣᱟ ᱱᱟᱣᱟᱱᱟᱜ ᱵᱚᱱ ᱯᱟᱱᱛᱮᱭᱟ᱾ ᱚᱱᱟ ᱥᱟᱶᱦᱮᱫ ᱫᱚ ᱵᱟᱝᱟ, ᱥᱟᱬᱮᱥ ᱦᱚᱨᱟᱛᱮ ᱡᱩᱫᱤ ᱵᱚᱱ ᱚᱱᱟ ᱠᱚᱵᱚᱱ ᱠᱟᱹᱢᱤᱭᱟ, ᱟᱨ ᱵᱟᱝᱠᱷᱟᱱ ᱚᱱᱟ ᱠᱚᱨᱮᱱᱟᱜ ᱜᱩᱱ, ᱚᱱᱟ ᱠᱚᱨᱮᱱᱟᱜ ᱫᱚᱥ, ᱚᱱᱟ ᱠᱚᱵᱚᱱ, ᱚᱱᱟ ᱵᱚᱱ ᱧᱮᱞᱟ, ᱮᱱᱠᱷᱟᱱ ᱱᱚᱜᱼᱚᱭ ᱱᱚᱣᱟ ᱠᱟᱹᱢᱤ ᱠᱚ ᱡᱟᱦᱟᱸ ᱦᱩᱭᱩᱜᱼᱟ, ᱡᱟᱦᱟᱸ ᱫᱟᱨᱟᱭ ᱛᱮ ᱦᱩᱭᱩᱜᱼᱟ, ᱡᱮ ᱡᱟᱦᱟᱸ ᱥᱟᱬᱮᱥ ᱫᱟᱨᱟᱭ ᱛᱮ ᱦᱩᱭᱩᱜᱼᱟ, ᱚᱱᱟ ᱫᱚ ᱯᱟᱹᱨᱥᱤ ᱥᱟᱬᱮᱥ ᱠᱟᱱᱟ᱾ ᱚᱱᱟ ᱢᱟᱱᱮ ᱯᱟᱹᱨᱥᱤ ᱥᱟᱬᱮᱥ ᱫᱟᱨᱟᱭ ᱛᱮᱜᱮ ᱱᱚᱣᱟᱴᱟᱜ ᱠᱟᱹᱢᱤ ᱠᱚᱫᱚ ᱦᱩᱭᱩᱜᱼᱟ᱾ ᱚᱱᱟ ᱨᱮᱭᱟᱜ ᱯᱟᱹᱱᱟᱹᱨᱥᱤ ᱨᱮ ᱟᱵᱚ ᱵᱚᱱ ᱞᱟᱹᱭ ᱫᱟᱲᱮᱭᱟᱜᱼᱟ ᱡᱮ ᱡᱟᱦᱟᱸ ᱥᱟᱬᱮᱥ ᱫᱟᱨᱟᱭ ᱛᱮ ᱯᱟᱹᱨᱥᱤ ᱨᱮᱭᱟᱜ ᱜᱩᱱ ᱠᱚ, ᱫᱚᱥ ᱠᱚ ᱵᱚᱱ ᱧᱟᱢᱟ, ᱚᱱᱟ ᱵᱚᱱ ᱛᱚᱡᱽᱵᱤᱡᱟ, ᱚᱱᱟ ᱵᱚᱱ ᱠᱷᱚᱸᱫᱽᱨᱚᱸᱫᱟ, ᱚᱱᱟ ᱵᱚᱱ ᱥᱚᱜ ᱥᱮᱴᱮᱡᱟ᱾ ᱟᱨ ᱡᱚᱛᱚᱣᱟᱜ ᱛᱮ ᱦᱩᱭᱩᱜ ᱠᱟᱱᱟ ᱚᱱᱟ ᱯᱟᱯᱟᱲᱦᱟᱣ ᱥᱮ ᱯᱟᱱᱟᱲᱦᱟᱣ, ᱡᱟᱦᱟᱸ ᱥᱟᱬᱮᱥ ᱫᱟᱨᱟᱭ ᱛᱮ ᱯᱟᱹᱨᱥᱤ ᱨᱮᱭᱟᱜ ᱯᱟᱯᱟᱲᱦᱟᱣ ᱦᱩᱭᱩᱜᱼᱟ, ᱚᱱᱮ ᱚᱱᱟ ᱥᱟᱬᱮᱥ ᱫᱚ ᱯᱟᱹᱨᱥᱤ ᱥᱟᱬᱮᱥ ᱠᱚ ᱢᱮᱛᱟᱜᱼᱟ᱾ ᱡᱟᱦᱟᱸ ᱞᱮᱠᱟ ᱯᱟᱹᱨᱥᱤ ᱨᱮᱭᱟᱜ ᱚᱱᱟ ᱛᱤᱥ ᱠᱷᱚᱱ ᱛᱤᱥᱮ ᱦᱮᱡ ᱟᱠᱟᱱᱟ, ᱚᱱᱟ ᱡᱟᱦᱟᱸ ᱜᱮ ᱢᱤᱫᱴᱟᱝ ᱟᱹᱲᱟᱹ ᱠᱚ ᱛᱤᱱᱟᱹᱜ ᱡᱩᱜᱽ ᱞᱟᱦᱟ ᱨᱮᱭᱟᱜ ᱠᱟᱱᱟ, ᱚᱱᱟ ᱪᱤᱠᱟ ᱵᱮᱱᱟᱣ ᱮᱱᱟ, ᱪᱮᱫᱟᱜ ᱵᱮᱱᱟᱣ ᱮᱱᱟ, ᱚᱱᱟ ᱨᱮᱭᱟᱜ ᱢᱟᱱᱮ ᱪᱮᱫ ᱠᱟᱱᱟ, ᱥᱮ ᱚᱱᱟ ᱨᱮᱭᱟᱜ ᱢᱮᱱᱮᱫ ᱪᱮᱫ ᱠᱟᱱᱟ, ᱟᱨ ᱛᱤᱱ ᱛᱤᱱ ᱡᱚᱠᱷᱚᱡ ᱚᱱᱟ ᱵᱮᱵᱚᱦᱟᱨᱚᱜᱼᱟ, ᱱᱚᱜᱼᱚᱭ ᱱᱚᱣᱟ ᱠᱚᱫᱚ ᱯᱟᱹᱨᱥᱤ ᱥᱟᱬᱮᱥ ᱫᱟᱨᱟᱭ ᱛᱮᱜᱮ ᱵᱟᱰᱟᱭᱚᱜᱼᱟ᱾ ᱟᱫᱚ ᱯᱟᱹᱨᱥᱤ ᱥᱟᱬᱮᱥ ᱨᱮᱭᱟᱜ ᱡᱟᱦᱟᱸ ᱜᱩᱱ ᱥᱮ ᱯᱟᱹᱨᱥᱤ ᱥᱟᱬᱮᱥ ᱨᱮᱭᱟᱜ ᱚᱱᱟ, ᱯᱟᱹᱨᱥᱤ ᱥᱟᱬᱮᱥ ᱪᱮᱫᱟᱜ ᱵᱚᱱ ᱯᱟᱲᱦᱟᱣᱟ, ᱚᱱᱟ ᱠᱚ ᱱᱤᱛᱚᱜ ᱤᱧ ᱞᱟᱹᱭ ᱞᱮᱜᱮ᱾ ᱯᱟᱹᱨᱥᱤ ᱥᱟᱬᱮᱥ ᱯᱟᱲᱦᱟᱣ ᱨᱮᱭᱟᱜ ᱫᱚ ᱞᱟᱹᱠᱛᱤ ᱫᱚ ᱚᱱᱟᱛᱮ ᱢᱮᱱᱟᱜᱼᱟ ᱡᱮ ᱯᱟᱹᱨᱥᱤ ᱥᱟᱬᱮᱥ ᱵᱚᱱ ᱯᱟᱲᱦᱟᱣ ᱞᱮᱠᱷᱟᱱ ᱟᱵᱚᱣᱟᱜ ᱡᱟᱦᱟᱸ ᱯᱟᱹᱨᱥᱤ, ᱢᱟᱱᱮ ᱟᱵᱚ ᱡᱟᱦᱟᱸ ᱯᱟᱹᱨᱥᱤ ᱵᱚᱱ ᱨᱚᱲ ᱠᱟᱱᱟ, ᱟᱨ ᱵᱟᱝᱠᱷᱟᱱ ᱟᱵᱚ ᱡᱟᱦᱟᱸ ᱯᱟᱹᱨᱥᱤ ᱵᱟᱵᱚᱫ ᱛᱮ ᱵᱟᱲᱟᱭ ᱥᱟᱱᱟᱭᱮᱫ ᱵᱚᱱᱟ, ᱚᱱᱟ ᱨᱮᱭᱟᱜ ᱡᱟᱱᱟᱢ ᱵᱚᱱ ᱵᱟᱲᱟᱭ ᱧᱟᱢ ᱫᱟᱲᱮᱭᱟᱜᱼᱟ᱾ ᱢᱟᱱᱮ ᱚᱱᱟ ᱨᱮᱭᱟᱜ ᱮᱛᱚᱦᱚᱵ ᱥᱮᱫ ᱠᱷᱚᱱ ᱚᱱᱟ ᱨᱮᱭᱟᱜ ᱱᱟᱜᱟᱢ ᱵᱚᱱ ᱵᱟᱲᱟᱭ ᱧᱟᱢ ᱫᱟᱲᱮᱭᱟᱜᱼᱟ᱾ ᱤᱱᱟᱹ ᱥᱩᱢᱩᱝ ᱫᱚ ᱵᱟᱝᱟ, ᱚᱱᱟ ᱯᱟᱹᱨᱥᱤ ᱥᱟᱶ ᱡᱚᱯᱲᱟᱣ ᱟᱠᱟᱱ ᱡᱟᱦᱟᱸ ᱮᱱᱮᱡ ᱥᱮᱨᱮᱧ ᱠᱚ ᱢᱮᱱᱟᱜᱼᱟ, ᱚᱱᱟ ᱥᱟᱶᱛᱮ ᱟᱨᱚ ᱡᱟᱦᱟᱸ ᱜᱮ ᱟᱵᱚᱣᱟᱜ ᱟᱹᱨᱤᱪᱟᱹᱞᱤ ᱠᱚ ᱢᱮᱱᱟᱜᱼᱟ, ᱱᱤᱭᱚᱢ ᱠᱟᱹᱱᱩᱱ ᱠᱚ ᱡᱟᱦᱟᱸ ᱥᱟᱶᱛᱟ ᱨᱮᱭᱟᱜ ᱢᱮᱱᱟᱜ ᱛᱟᱵᱚᱱᱟ, ᱚᱱᱟ ᱠᱚᱵᱚᱱ ᱵᱟᱲᱟᱭ ᱫᱟᱲᱮᱭᱟᱜᱼᱟ᱾ ᱤᱱᱟᱹ ᱥᱟᱶᱛᱮ ᱟᱨᱚ ᱟᱵᱚᱣᱟᱜ ᱥᱮ ᱢᱟᱹᱱᱢᱤ ᱠᱚᱣᱟᱜ ᱡᱟᱦᱟᱸ ᱩᱛᱱᱟᱹᱣ ᱦᱮᱡ ᱟᱹᱜᱩ ᱟᱠᱟᱱᱟ, ᱵᱚᱦᱚᱜ ᱨᱮᱭᱟᱜ ᱩᱛᱱᱟᱹᱣ, ᱵᱳᱫᱽᱫᱷᱤᱠ ᱵᱤᱠᱟᱥ ᱦᱮᱡ ᱟᱹᱜᱩ ᱟᱠᱟᱱᱟ, ᱚᱱᱟ ᱠᱚᱦᱚᱸ ᱵᱚᱱ ᱵᱟᱲᱟᱭ ᱧᱟᱢ ᱫᱟᱲᱮᱭᱟᱜᱼᱟ ᱯᱟᱹᱨᱥᱤ ᱥᱟᱬᱮᱥ ᱫᱟᱨᱟᱭ ᱛᱮ᱾ ᱯᱟᱹᱨᱥᱤ ᱥᱟᱬᱮᱥ ᱯᱟᱲᱦᱟᱣ ᱠᱟᱛᱮ ᱟᱨᱚ ᱵᱚᱱ ᱵᱟᱲᱟᱭ ᱧᱟᱢ ᱫᱟᱲᱮᱭᱟᱜᱼᱟ ᱡᱮ ᱟᱵᱚᱣᱟᱜ ᱟᱨ ᱮᱴᱟᱜ ᱠᱚᱣᱟᱜ ᱯᱟᱹᱨᱥᱤ ᱛᱟᱞᱟᱨᱮ ᱪᱮᱫ ᱥᱟᱹᱜᱟᱹᱭ ᱠᱚ ᱢᱮᱱᱟᱜᱼᱟ᱾ ᱤᱱᱟᱹ ᱛᱟᱭᱚᱢ ᱱᱟᱣᱟᱱᱟᱜ ᱟᱨᱚ ᱯᱟᱹᱨᱥᱤ ᱵᱮᱱᱟᱣ ᱫᱟᱲᱮᱭᱟᱜᱼᱟ ᱥᱮ ᱵᱟᱝᱟ᱾ ᱢᱟᱹᱱᱢᱤ ᱠᱚ ᱟᱨᱚ ᱱᱟᱣᱟ ᱱᱟᱣᱟ ᱯᱟᱹᱨᱥᱤ, ᱡᱟᱦᱟᱸ ᱞᱮᱠᱟ ᱮᱴᱟᱜ ᱥᱟᱢᱟᱱ ᱠᱚ ᱵᱮᱱᱟᱣᱟ, ᱚᱱᱠᱟ ᱫᱚ ᱯᱟᱹᱨᱥᱤ ᱦᱚᱸᱠᱚ ᱵᱮᱱᱟᱣ ᱫᱟᱲᱮᱭᱟᱜᱼᱟ᱾ ᱟᱫᱚ ᱚᱱᱟ ᱠᱚ ᱚᱠᱟ ᱞᱮᱠᱟᱛᱮ ᱡᱩᱫᱤ ᱵᱮᱱᱟᱣ ᱜᱟᱱᱚᱜ ᱠᱷᱟᱱ, ᱚᱠᱟ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱤᱱᱟᱹ ᱛᱟᱭᱚᱢ ᱟᱵᱚ ᱡᱟᱦᱟᱸ ᱯᱟᱹᱨᱥᱤ ᱠᱚ ᱪᱮᱫᱚᱜ ᱥᱟᱱᱟ ᱵᱚᱱᱟ, ᱟᱨ ᱵᱟᱝᱠᱷᱟᱱ ᱟᱵᱚ ᱮᱴᱟᱜ ᱯᱟᱹᱨᱥᱤ ᱠᱚ ᱪᱮᱫ ᱥᱟᱱᱟ ᱵᱚᱱᱟ, ᱢᱟᱱᱮ ᱟᱵᱚᱣᱟᱜ ᱥᱟᱱᱛᱟᱲᱤ ᱯᱟᱹᱨᱥᱤ ᱠᱟᱱᱟ, ᱡᱩᱫᱤ ᱫᱤᱠᱩ ᱥᱟᱱᱛᱟᱲᱤ ᱯᱟᱹᱨᱥᱤ ᱪᱮᱫ ᱥᱟᱱᱟ ᱵᱚᱱᱟ, ᱟᱨ ᱵᱟᱠᱷᱟᱱ ᱫᱤᱠᱩ ᱯᱟᱹᱨᱥᱤ ᱟᱵᱚ ᱪᱮᱫ ᱥᱟᱱᱟ ᱵᱚᱱᱟ᱾ ᱠᱷᱟᱱ ᱚᱱᱟ ᱯᱟᱹᱨᱥᱤ, ᱟᱵᱚᱣᱟᱜ ᱯᱟᱹᱨᱥᱤ ᱜᱮ ᱢᱮᱱ ᱢᱮ, ᱡᱩᱫᱤ ᱟᱵᱚᱣᱟᱜ ᱥᱟᱱᱛᱟᱲᱤ ᱯᱟᱹᱨᱥᱤ ᱫᱤᱠᱩ ᱡᱩᱫᱤ ᱵᱚ ᱪᱮᱫ ᱟᱭᱟ, ᱚᱠᱟ ᱞᱮᱠᱟᱛᱮ ᱞᱚᱜᱚᱱ ᱵᱚ ᱪᱮᱫ ᱫᱟᱲᱮᱭᱟᱭᱟ, ᱚᱠᱟ ᱞᱮᱠᱟᱛᱮ ᱞᱚᱜᱚᱱᱮ ᱪᱮᱫᱟ? ᱠᱷᱟᱱ ᱱᱚᱣᱟ ᱠᱚ ᱵᱟᱰᱟᱭ ᱧᱟᱢ ᱞᱟᱹᱜᱤᱫ ᱦᱚᱸ ᱯᱟᱹᱨᱥᱤ ᱥᱟᱬᱮᱥ ᱨᱮᱭᱟᱜ ᱫᱚᱨᱠᱟᱨ ᱢᱮᱱᱟᱜᱼᱟ᱾ ᱤᱱᱟᱹ ᱯᱟᱹᱨᱥᱤ ᱥᱟᱬᱮᱥ ᱵᱚᱱ ᱯᱟᱲᱦᱟᱣ ᱞᱮᱠᱷᱟᱱ ᱚᱱᱟ ᱠᱚᱦᱚᱸ ᱵᱚᱱ ᱵᱟᱰᱟᱭ ᱧᱟᱢ ᱫᱟᱲᱮᱭᱟᱜᱼᱟ᱾ ᱯᱟᱹᱨᱥᱤ ᱥᱟᱬᱮᱥ ᱯᱟᱲᱦᱟᱣ ᱞᱮᱠᱷᱟᱱ ᱚᱱᱟ ᱨᱮᱭᱟᱜ ᱞᱤᱯᱤ ᱚᱠᱟ ᱞᱮᱠᱟᱛᱮ ᱡᱚᱛᱷᱟᱛ ᱥᱟᱺᱦᱤᱡ ᱞᱤᱯᱤ ᱵᱮᱱᱟᱣ ᱜᱟᱱᱚᱜᱼᱟ, ᱚᱱᱟ ᱵᱚᱱ ᱵᱟᱲᱟᱭ ᱧᱟᱢ ᱫᱟᱲᱮᱭᱟᱜᱼᱟ᱾ ᱡᱟᱦᱟᱸ ᱞᱮᱠᱟ ᱟᱵᱚᱣᱟᱜ ᱡᱟᱦᱟᱸ ᱞᱤᱯᱤ ᱠᱟᱱᱟ ᱚᱞᱪᱤᱠᱤ, ᱚᱞᱪᱤᱠᱤ ᱪᱤᱠᱟ ᱵᱮᱱᱟᱣ ᱮᱱᱟ, ᱚᱱᱟ ᱫᱚ ᱜᱩᱨᱩ ᱜᱚᱢᱠᱮ ᱚᱱᱟ ᱫᱚ ᱯᱟᱞᱮ ᱯᱟᱹᱨᱥᱤ ᱥᱟᱬᱮᱥ ᱯᱟᱲᱦᱟᱣ ᱞᱮᱫᱟᱭ, ᱟᱨ ᱵᱟᱠᱷᱟᱱ ᱩᱱᱤ ᱯᱟᱹᱨᱥᱤ ᱥᱟᱬᱮᱥ ᱵᱟᱲᱟᱭ ᱛᱟᱦᱮᱸᱫ᱾ ᱚᱱᱟ ᱠᱚ ᱵᱟᱰᱟᱭ ᱠᱟᱛᱮ ᱜᱮ, ᱯᱟᱹᱨᱥᱤ ᱥᱟᱬᱮᱥ ᱵᱟᱝ ᱵᱟᱲᱟᱭ ᱛᱮᱫᱚ ᱚᱱᱟ ᱠᱚ ᱵᱮᱱᱟᱣ ᱵᱟᱝ ᱜᱟᱱᱚᱜᱼᱟ᱾ ᱚᱱᱟᱛᱮ ᱩᱱᱤ ᱯᱟᱹᱨᱥᱤ ᱥᱟᱬᱮᱥ ᱵᱟᱲᱟᱭ ᱛᱟᱦᱮᱸᱫ ᱯᱩᱨᱟᱹ, ᱮᱱᱠᱷᱟᱱ ᱯᱩᱨᱟᱹ ᱚᱞᱪᱤᱠᱤ ᱫᱚ ᱡᱮ ᱞᱤᱯᱤ ᱵᱮᱱᱟᱣ ᱞᱟᱹᱜᱤᱫ ᱫᱚ ᱯᱟᱹᱨᱥᱤ ᱥᱟᱬᱮᱥ ᱵᱟᱲᱟᱭ ᱫᱚᱨᱠᱟᱨᱚᱜᱼᱟ᱾ ᱤᱱᱟᱹ ᱛᱟᱭᱚᱢ ᱟᱵᱚ ᱡᱟᱦᱟᱸ ᱵᱚᱱ ᱛᱚᱨᱡᱚᱢᱟᱭᱟ, ᱡᱟᱦᱟᱸ ᱠᱚ ᱛᱚᱨᱡᱚᱢᱟ ᱦᱩᱭᱩᱜ, ᱮᱱᱠᱷᱟᱱ ᱛᱚᱨᱡᱚᱢᱟ ᱵᱮᱥᱛᱮ ᱛᱚᱨᱡᱚᱢᱟ ᱵᱟᱲᱟᱭ ᱞᱟᱹᱜᱤᱫ ᱦᱚᱸ ᱯᱟᱹᱨᱥᱤ ᱥᱟᱬᱮᱥ ᱯᱟᱲᱦᱟᱣ ᱨᱮᱭᱟᱜ ᱫᱚᱨᱠᱟᱨ ᱢᱮᱱᱟᱜᱼᱟ᱾ ᱩᱱᱤ ᱯᱟᱹᱨᱥᱤ ᱥᱟᱬᱮᱥ ᱯᱟᱲᱦᱟᱣ ᱮᱱᱟᱝ ᱚᱱᱟ ᱠᱚᱫᱚ ᱜᱟᱱᱚᱜᱼᱟ᱾ ᱤᱱᱟᱹ ᱛᱟᱭᱚᱢ ᱡᱟᱦᱟᱸ ᱠᱚ ᱢᱮᱥᱤᱱ ᱠᱚ ᱢᱮᱱᱟᱜᱼᱟ, ᱟᱵᱚ ᱚᱞ ᱵᱟᱠᱷᱨᱟ ᱡᱟᱦᱟᱸ ᱠᱚ ᱢᱮᱥᱤᱱ, ᱡᱟᱦᱟᱸ ᱞᱮᱠᱟ ᱴᱟᱭᱤᱯ ᱨᱟᱭᱴᱟᱨ ᱢᱮᱱᱟᱜᱼᱟ, ᱠᱚᱢᱯᱤᱭᱩᱴᱟᱨ ᱠᱚ ᱢᱮᱱᱟᱜᱼᱟ, ᱤᱱᱟᱹ ᱛᱟᱭᱚᱢ ᱢᱳᱵᱟᱭᱤᱞ ᱦᱚᱸ ᱢᱮᱱᱟᱜᱼᱟ᱾ ᱟᱨ ᱱᱚᱣᱟ ᱫᱚ ᱯᱟᱹᱨᱥᱤ ᱥᱟᱬᱮᱥ ᱯᱟᱲᱦᱟᱣ ᱠᱟᱛᱮ ᱮᱱᱟᱝ ᱱᱚᱣᱟ ᱠᱚ ᱵᱮᱱᱟᱣ ᱜᱟᱱᱚᱜᱼᱟ᱾ ᱡᱮ ᱤᱱᱟᱹ ᱫᱚ ᱚᱱᱟ ᱯᱟᱹᱨᱥᱤ ᱥᱟᱬᱮᱥ ᱛᱮ ᱚᱸᱰᱮ ᱡᱮ ᱚᱱᱟ ᱚᱠᱟ ᱞᱮᱠᱟ ᱠᱷᱟᱱ ᱴᱟᱭᱤᱯ ᱞᱮᱠᱷᱟᱱ ᱫᱚ ᱚᱠᱟ ᱞᱮᱠᱟ ᱚᱱᱟ ᱞᱚᱜᱚᱱ ᱚᱞᱚᱜᱚᱜᱼᱟ, ᱥᱮ ᱚᱱᱟ ᱚᱞ ᱠᱚ ᱡᱟᱦᱟᱸ ᱠᱚᱵᱚᱱ ᱚᱞᱟ, ᱚᱱᱟ ᱠᱚ ᱪᱮᱠᱟᱛᱮ ᱯᱩᱨᱟᱹ ᱯᱤᱭᱳᱨᱚᱜᱼᱟ, ᱥᱩᱫᱽᱫᱷᱚᱜᱼᱟ, ᱚᱱᱮ ᱚᱱᱟ ᱠᱚ, ᱚᱱᱟ ᱫᱚ ᱯᱟᱹᱨᱥᱤ ᱥᱟᱬᱮᱥ ᱨᱮᱭᱟᱜ ᱱᱚᱣᱟ ᱠᱚ ᱯᱟᱲᱦᱟᱣ ᱨᱮᱭᱟᱜ ᱞᱟᱹᱠᱛᱤ ᱢᱮᱱᱟᱜᱼᱟ᱾ ᱚᱱᱟ ᱠᱚ ᱞᱟᱹᱜᱤᱫ ᱜᱮ ᱯᱟᱹᱨᱥᱤ ᱥᱟᱬᱮᱥ ᱯᱟᱲᱦᱟᱣ ᱨᱮᱭᱟᱜ ᱫᱚ ᱞᱟᱹᱠᱛᱤ ᱢᱮᱱᱟᱜᱼᱟ᱾ ᱯᱟᱹᱨᱥᱤ ᱨᱮᱭᱟᱜ ᱵᱮᱭᱟᱠᱚᱨᱚᱱ, ᱡᱟᱦᱟᱸ ᱟᱵᱚ ᱨᱚᱱᱚᱲ ᱵᱚᱱ ᱢᱮᱱᱮᱜᱼᱟ, ᱚᱱᱟ ᱵᱮᱱᱟᱣ ᱨᱮᱦᱚᱸ ᱯᱟᱹᱨᱥᱤ ᱥᱟᱬᱮᱥ ᱨᱮᱭᱟᱜ ᱞᱟᱹᱠᱛᱤ ᱢᱮᱱᱟᱜᱼᱟ᱾ ᱢᱟᱱᱮ ᱚᱱᱟ ᱠᱚ ᱵᱮᱱᱟᱣ ᱞᱟᱹᱜᱤᱫ ᱦᱚᱸ ᱯᱟᱹᱨᱥᱤ ᱥᱟᱬᱮᱥ ᱯᱟᱲᱦᱟᱣ ᱨᱮᱭᱟᱜ ᱞᱟᱹᱠᱛᱤ ᱢᱮᱱᱟᱜᱼᱟ᱾ ᱯᱟᱹᱨᱥᱤ ᱥᱟᱬᱮᱥ ᱵᱚᱱ ᱯᱟᱲᱦᱟᱣ ᱞᱮᱠᱷᱟᱱ ᱚᱱᱟ ᱠᱚᱦᱚᱸ ᱵᱚᱱ ᱜᱟᱱᱟ᱾ ᱮᱠᱫᱚᱢ ᱟᱵᱚ ᱡᱟᱦᱟᱸ ᱠᱚᱵᱚᱱ ᱨᱚᱲ ᱠᱟᱱᱟ, ᱟᱹᱰᱤᱜᱟᱱ ᱨᱚᱲ ᱫᱚ ᱟᱵᱚ ᱵᱮᱥᱛᱮ ᱵᱟᱵᱚᱱ ᱨᱚᱲ ᱫᱟᱲᱮᱭᱟᱜᱼᱟ᱾ ᱟᱹᱰᱤᱜᱟᱱ ᱫᱚᱵᱚᱱ ᱛᱚᱛᱨᱟ ᱟᱛᱮ ᱵᱚᱱ ᱨᱚᱲᱟ, ᱟᱹᱰᱤᱜᱟᱱ ᱫᱚ ᱚᱠᱚᱭ ᱪᱚ ᱚᱱᱟ ᱟᱹᱰᱤ ᱜᱟᱱ ᱠᱚ ᱪᱟᱦᱟᱵᱟ, ᱤᱱᱟᱹ ᱛᱟᱭᱚᱢ ᱠᱚ ᱨᱚᱲᱟ᱾ ᱟᱫᱚ ᱱᱚᱝᱠᱟ, ᱮᱱᱠᱷᱟᱱ ᱚᱱᱟ ᱯᱟᱹᱨᱥᱤ ᱥᱟᱬᱮᱥ ᱯᱟᱲᱦᱟᱣ ᱠᱟᱛᱮ ᱚᱱᱟ ᱠᱚᱦᱚᱸ ᱥᱚᱡᱷᱮ ᱜᱟᱱᱚᱜᱼᱟ᱾ ᱤᱱᱟᱹ ᱛᱟᱭᱚᱢ ᱮᱴᱟᱜᱟᱜ ᱥᱟᱞᱟᱜ, ᱢᱟᱱᱮ ᱮᱴᱟᱜ ᱡᱟᱦᱟᱸ ᱥᱟᱛᱟᱢ ᱠᱚ ᱢᱮᱱᱟᱜᱼᱟ, ᱚᱠᱟ ᱨᱮᱪᱚ ᱚᱛᱱᱚᱜ, ᱚᱠᱟ ᱨᱮᱪᱚ ᱱᱟᱜᱟᱢ, ᱛᱤᱱ ᱡᱚᱠᱷᱚᱱ ᱪᱚ ᱟᱨᱚ ᱮᱞᱠᱷᱟ, ᱱᱚᱜᱼᱚᱭ ᱱᱚᱣᱟ ᱠᱚ ᱥᱟᱞᱟᱜ ᱟᱵᱚᱣᱟᱜ ᱯᱟᱹᱨᱥᱤ ᱨᱮᱭᱟᱜ ᱪᱮᱫ ᱡᱚᱯᱚᱲᱟᱣ ᱢᱮᱱᱟᱜᱼᱟ, ᱯᱟᱹᱨᱥᱤ ᱥᱟᱬᱮᱥ ᱯᱟᱲᱦᱟᱣ ᱞᱮᱠᱷᱟᱱ ᱱᱚᱣᱟ ᱠᱚᱦᱚᱸ ᱵᱟᱲᱟᱭ ᱧᱟᱢᱚᱜᱼᱟ᱾ ᱮᱱᱠᱷᱟᱱ ᱯᱟᱹᱨᱥᱤ ᱥᱟᱬᱮᱥ ᱨᱮᱭᱟᱜ ᱜᱩᱱ ᱥᱮ ᱚᱱᱟ ᱨᱮᱭᱟᱜ ᱞᱟᱹᱠᱛᱤ ᱥᱮ ᱚᱱᱟᱛᱮ ᱪᱮᱫ ᱞᱟᱵᱷ ᱦᱩᱭᱩᱜᱼᱟ, ᱱᱚᱣᱟ ᱠᱚᱫᱚ ᱢᱚᱴᱟᱢᱩᱴᱤ ᱱᱤᱱᱟᱹᱜ ᱜᱟᱱ ᱜᱮᱭᱟ᱾ ᱯᱟᱹᱨᱥᱤ ᱥᱟᱬᱮᱥ ᱟᱹᱰᱤᱜᱟᱱ ᱵᱚᱱ ᱧᱮᱞ ᱠᱮᱜᱼᱟ᱾ ᱯᱟᱹᱨᱥᱤ ᱥᱟᱬᱮᱥ ᱫᱚ ᱪᱮᱫ ᱠᱟᱱᱟ, ᱚᱱᱟ ᱠᱚᱧ ᱞᱟᱹᱭ ᱠᱮᱫ ᱛᱟᱵᱚᱱᱟ᱾ ᱱᱤᱛᱚᱜ ᱫᱚ ᱯᱟᱹᱨᱥᱤ ᱥᱟᱬᱮᱥ ᱨᱮᱭᱟᱜ ᱦᱚᱲᱢᱚ ᱦᱟᱹᱴᱤᱧ᱾ ᱯᱟᱹᱨᱥᱤ ᱥᱟᱬᱮᱥ ᱨᱮᱭᱟᱜ ᱫᱚ ᱡᱟᱦᱟᱸ ᱦᱟᱹᱴᱤᱧ ᱢᱮᱱᱟᱜᱼᱟ, ᱦᱚᱲᱢᱚ ᱦᱟᱹᱴᱤᱧ ᱠᱟᱱᱟ ᱡᱟᱦᱟᱸ, ᱚᱱᱟ ᱨᱮᱭᱟᱜ ᱟᱝᱜᱽ ᱠᱚ ᱢᱮᱱᱮᱜᱼᱟ, ᱵᱟᱝᱠᱷᱟᱱ ᱫᱚ ᱚᱱᱟ ᱨᱮᱭᱟᱜ ᱥᱟᱠᱷᱟ ᱠᱚ ᱢᱮᱱᱮᱜᱼᱟ, ᱚᱱᱟ ᱫᱚ ᱟᱵᱚ ᱫᱚ ᱦᱚᱲᱢᱚ ᱦᱟᱹᱴᱤᱧ ᱵᱚᱱ ᱞᱟᱹᱭᱮᱜᱼᱟ᱾ ᱟᱫᱚ ᱚᱱᱟ ᱫᱚ ᱢᱚᱬᱮ ᱜᱚᱴᱟᱝ ᱦᱚᱲᱢᱚ ᱦᱟᱹᱴᱤᱧ ᱢᱮᱱᱟᱜᱼᱟ, ᱢᱟᱱᱮ ᱯᱟᱹᱨᱥᱤ ᱥᱟᱬᱮᱥ ᱫᱚ ᱢᱚᱬᱮ ᱜᱚᱴᱟᱝ ᱦᱟᱹᱴᱤᱧ ᱨᱮ ᱦᱟᱹᱴᱤᱧ ᱟᱠᱟᱱᱟ᱾ ᱚᱱᱟ ᱢᱚᱬᱮ ᱜᱚᱴᱟᱝ ᱦᱟᱹᱴᱤᱧ ᱠᱚᱫᱚ ᱦᱩᱭᱩᱜ ᱠᱟᱱᱟ, ᱚᱱᱟ ᱠᱚᱫᱚ ᱢᱤᱫᱴᱟᱝ ᱫᱚ ᱦᱩᱭᱩᱜ ᱠᱟᱱᱟ ᱫᱷᱚᱱᱤ ᱵᱤᱜᱽᱜᱟᱱ, ᱚᱱᱟ ᱫᱚ ᱯᱷᱳᱱᱳᱞᱚᱡᱤ ᱠᱚ ᱢᱮᱛᱟᱜ ᱠᱟᱱᱟ ᱤᱝᱞᱤᱥ ᱛᱮᱫᱚ, ᱟᱵᱚ ᱫᱚ ᱟᱲᱟᱝ ᱥᱟᱬᱮᱥ᱾ ᱤᱱᱟᱹ ᱛᱟᱭᱚᱢ ᱨᱩᱯ ᱵᱤᱜᱽᱜᱟᱱ, ᱨᱩᱯ ᱵᱤᱜᱽᱜᱟᱱ ᱫᱚ ᱯᱚᱫ ᱵᱤᱜᱽᱜᱟᱱ ᱦᱚᱸᱠᱚ ᱢᱮᱛᱟᱜᱼᱟ, ᱚᱱᱟ ᱫᱚ ᱢᱚᱨᱯᱷᱳᱞᱚᱡᱤ, ᱟᱵᱚ ᱫᱚᱵᱚᱱ ᱢᱮᱛᱟᱜ ᱠᱟᱱᱟ ᱢᱩᱴᱷᱟᱹᱱ ᱥᱟᱬᱮᱥ᱾ ᱟᱹᱰᱤ ᱦᱚᱲ ᱫᱚ ᱚᱱᱟ ᱟᱹᱲᱟᱹ ᱥᱟᱬᱮᱥ ᱦᱚᱸᱠᱚ ᱢᱮᱱᱮᱫ ᱜᱮᱭᱟ, ᱟᱫᱚ ᱚᱱᱟ ᱫᱚ ᱟᱹᱲᱟᱹ ᱥᱟᱬᱮᱥ ᱫᱚ ᱵᱟᱝᱟ, ᱚᱱᱟ ᱫᱚ ᱢᱩᱴᱷᱟᱹᱱ ᱥᱟᱬᱮᱥ ᱠᱟᱱ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱵᱟᱠᱭᱚ ᱵᱤᱜᱽᱜᱟᱱ, ᱢᱟᱱᱮ ᱵᱟᱠᱠᱚ ᱵᱤᱜᱽᱜᱟᱱ᱾ ᱚᱱᱟ ᱫᱚ ᱦᱩᱭᱩᱜ ᱠᱟᱱᱟ ᱤᱝᱞᱤᱥ ᱫᱚ ᱥᱤᱱᱴᱮᱠᱥ, ᱟᱵᱚ ᱫᱚᱵᱚᱱ ᱢᱮᱱᱮᱜᱼᱟ ᱟᱹᱭᱟᱹᱛ ᱥᱟᱬᱮᱥ᱾ ᱤᱱᱟᱹ ᱛᱟᱭᱚᱢᱟᱜ ᱫᱚ ᱦᱩᱭᱩᱜ ᱠᱟᱱᱟ ᱥᱚᱵᱫᱚ ᱵᱤᱜᱽᱜᱟᱱ, ᱤᱝᱞᱤᱥ ᱛᱮᱫᱚ ᱚᱱᱟ ᱫᱚᱠᱚ ᱢᱮᱱᱮᱜᱼᱟ ᱴᱟᱨᱢᱤᱱᱳᱞᱚᱡᱤ, ᱟᱵᱚ ᱫᱚ ᱚᱱᱟ ᱫᱚᱵᱚᱱ ᱢᱮᱱᱮᱜᱼᱟ ᱟᱹᱲᱟᱹ ᱥᱟᱬᱮᱥ᱾ ᱤᱱᱟᱹ ᱛᱟᱭᱚᱢᱟᱜ ᱫᱚ ᱦᱩᱭᱩᱜ ᱠᱟᱱᱟ ᱚᱨᱛᱷᱚ ᱵᱤᱜᱽᱜᱟᱱ, ᱤᱝᱞᱤᱥ ᱛᱮᱫᱚ ᱚᱱᱟ ᱫᱚᱠᱚ ᱞᱟᱹᱭᱮᱜᱼᱟ ᱥᱤᱢᱮᱱᱴᱤᱠᱥ, ᱟᱨ ᱟᱵᱚ ᱫᱚ ᱚᱱᱟ ᱫᱚᱵᱚᱱ ᱞᱟᱹᱭᱟ ᱢᱮᱱᱮᱫ ᱥᱟᱬᱮᱥ᱾ ᱟᱫᱚ ᱱᱚᱣᱟ ᱠᱚ ᱢᱤᱢᱤᱫᱴᱟᱝ ᱛᱮ ᱫᱮᱞᱟ ᱵᱚᱱ ᱜᱟᱞᱢᱟᱨᱟᱣ ᱞᱮᱜᱮ᱾ ᱱᱤᱛᱚᱜ ᱡᱟᱦᱟᱸ ᱠᱚ ᱤᱧᱤᱧ ᱞᱟᱹᱭ ᱠᱮᱫ ᱛᱟᱵᱚᱱᱟ, ᱡᱮ ᱯᱟᱹᱨᱥᱤ ᱥᱟᱬᱮᱥ ᱨᱮᱭᱟᱜ ᱫᱚ ᱢᱚᱬᱮ ᱜᱚᱴᱟᱝ ᱦᱟᱹᱴᱤᱧ ᱢᱮᱱᱟᱜᱼᱟ, ᱥᱮ ᱢᱚᱬᱮ ᱜᱚᱴᱟᱝ ᱦᱚᱲᱢᱚ ᱦᱟᱹᱴᱤᱧ, ᱡᱟᱦᱟᱸ ᱜᱮ ᱦᱚᱲᱢᱚ ᱦᱟᱹᱴᱤᱧ, ᱢᱚᱬᱮ ᱜᱚᱴᱟᱝ ᱦᱚᱲᱢᱚ ᱦᱟᱹᱴᱤᱧ ᱢᱮᱱᱟᱜᱼᱟ᱾ ᱟᱫᱚ ᱚᱱᱟ ᱢᱚᱬᱮ ᱜᱚᱴᱟᱝ ᱦᱚᱲᱢᱚ ᱦᱟᱹᱴᱤᱧ ᱵᱟᱵᱚᱫ ᱫᱚ ᱱᱚᱣᱟ ᱵᱷᱤᱰᱤᱭᱳ ᱨᱮᱫᱚ ᱱᱟᱥᱮᱱᱟᱜ ᱯᱟᱹᱱᱟᱹᱨᱥᱤᱧ ᱞᱟᱹᱭ ᱛᱟᱵᱚᱱᱟ, ᱟᱨ ᱟᱞᱟᱫᱟ ᱵᱷᱤᱰᱤᱭᱳ ᱨᱮ, ᱢᱤᱫᱴᱟᱝ ᱟᱞᱟᱫᱟ ᱵᱷᱤᱰᱤᱭᱳ ᱨᱮᱫᱚ ᱱᱟᱦᱟᱜ, ᱚᱱᱟ ᱫᱚ ᱢᱤᱫᱴᱟᱝ ᱵᱷᱤᱰᱤᱭᱳ ᱜᱮ ᱱᱚᱣᱟ ᱯᱩᱨᱟᱹ ᱛᱟᱦᱮᱱᱟ᱾ ᱡᱟᱦᱟᱸ ᱞᱮᱠᱟ ᱯᱷᱳᱱᱳᱞᱚᱡᱤ ᱨᱮᱭᱟᱜ ᱯᱩᱨᱟᱹ ᱢᱤᱫᱴᱟᱝ ᱵᱷᱤᱰᱤᱭᱳ ᱜᱮ ᱯᱩᱨᱟᱹ ᱯᱷᱳᱱᱳᱞᱚᱡᱤ ᱨᱮᱭᱟᱜ ᱛᱟᱦᱮᱱᱟ, ᱢᱚᱨᱯᱷᱳᱞᱚᱡᱤ ᱨᱮᱭᱟᱜ ᱯᱩᱨᱟᱹ ᱢᱤᱫᱴᱟᱝ ᱵᱷᱤᱰᱤᱭᱳ ᱜᱮ ᱢᱚᱨᱯᱷᱳᱞᱚᱡᱤ ᱨᱮᱭᱟᱜ ᱛᱟᱦᱮᱱᱟ, ᱚᱱᱠᱟ ᱛᱟᱦᱮᱱᱟ᱾ ᱟᱨ ᱱᱤᱭᱟᱹᱴᱟᱜ ᱨᱮᱫᱚ ᱠᱷᱟᱹᱞᱤ ᱯᱟᱹᱱᱟᱹᱨᱥᱤ ᱱᱟᱥᱮᱱᱟᱜ ᱤᱧ ᱞᱟᱹᱭ ᱟᱵᱚᱱᱟ ᱟᱨ ᱚᱱᱟ ᱨᱮᱭᱟᱜ ᱱᱟᱥᱮᱱᱟᱜ ᱞᱟᱹᱠᱛᱤ ᱠᱚ, ᱚᱱᱟ ᱢᱮᱥᱟᱢᱮᱥᱤ ᱞᱟᱹᱭ ᱠᱟᱛᱮ ᱱᱟᱜ ᱱᱤᱭᱟᱹ ᱵᱷᱤᱰᱤᱭᱳ ᱫᱚ ᱱᱟᱦᱟᱜ ᱵᱚᱱ ᱠᱮᱪᱮᱫᱟ᱾ ᱟᱨ ᱟᱥᱚᱜ ᱠᱟᱹᱱᱟᱹᱧ ᱱᱚᱣᱟ ᱵᱷᱤᱰᱤᱭᱳ ᱟᱸᱡᱚᱢ ᱠᱟᱛᱮ ᱟᱹᱰᱤ ᱦᱚᱲ ᱟᱯᱮᱭᱟᱜ ᱚᱞᱚᱜ ᱯᱟᱲᱦᱟᱣ ᱡᱤᱭᱚᱱ ᱨᱮ ᱜᱚᱲᱚ ᱯᱮ ᱧᱟᱢᱟ᱾ ᱟᱨ ᱡᱟᱦᱟᱸᱭ ᱠᱚ ᱟᱯᱮᱨᱮᱱ ᱥᱩᱨ ᱜᱟᱛᱮ ᱠᱚ ᱮᱢᱟᱱ ᱠᱚ ᱡᱟᱦᱟᱸᱭ ᱠᱚ ᱚᱞᱚᱜ ᱠᱟᱱᱟ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ, ᱩᱱᱠᱩ ᱛᱟᱵᱚᱱ ᱱᱚᱣᱟ ᱥᱮᱭᱟᱨ ᱟᱠᱚ ᱯᱮ, ᱮᱱᱠᱷᱟᱱ ᱟᱠᱚ ᱱᱟᱥᱮᱱᱟᱜ ᱠᱚ ᱪᱮᱫᱟ᱾ ᱮᱱᱠᱷᱟᱱ ᱡᱟᱦᱟᱸ ᱠᱷᱟᱹᱛᱤᱨ ᱥᱮ ᱡᱟᱦᱟᱸ ᱞᱟᱹᱠᱛᱤ ᱥᱮ ᱡᱟᱦᱟᱸ ᱢᱚᱱᱮ, ᱡᱟᱦᱟᱸ ᱟᱸᱥ ᱠᱟᱛᱮ ᱱᱚᱣᱟ ᱵᱷᱤᱰᱤᱭᱳ ᱵᱮᱱᱟᱜ ᱠᱟᱱᱟ, ᱮᱱᱠᱷᱟᱱ ᱚᱱᱟ ᱟᱸᱥ ᱯᱩᱨᱟᱹᱜ ᱞᱮᱠᱟ ᱤᱧᱤᱧ ᱢᱚᱱᱮᱭᱟ ᱟᱨ ᱯᱩᱨᱟᱹᱜᱼᱟ᱾ ᱟᱨ ᱱᱚᱝᱠᱟ ᱠᱟᱛᱮ ᱚᱞᱚᱜ ᱯᱟᱲᱦᱟᱣ ᱠᱚᱲᱟ ᱠᱩᱲᱤ ᱠᱚ ᱛᱟᱵᱚᱱ ᱩᱱᱠᱩ ᱞᱟᱦᱟ ᱥᱮᱫ ᱠᱚ ᱪᱟᱞᱟᱜᱼᱟ᱾ ᱫᱮᱞᱟ ᱛᱚᱵᱮ ᱱᱤᱛᱚᱜ ᱫᱚ ᱚᱱᱟ ᱱᱟᱥᱮ ᱱᱟᱥᱮ ᱚᱱᱟ ᱨᱮᱭᱟᱜ ᱯᱟᱹᱱᱟᱹᱨᱥᱤ ᱠᱚᱧ ᱞᱟᱹᱭ ᱟᱯᱮ ᱛᱟᱵᱚᱱᱟ᱾ ᱫᱷᱚᱱᱤ ᱵᱤᱜᱽᱜᱟᱱ, ᱯᱷᱳᱱᱳᱞᱚᱡᱤ ᱥᱮ ᱟᱲᱟᱝ ᱥᱟᱬᱮᱥ, ᱟᱵᱚ ᱟᱲᱟᱝ ᱥᱟᱬᱮᱥ᱾ ᱟᱫᱚ ᱟᱲᱟᱝ ᱥᱟᱬᱮᱥ ᱫᱟᱨᱟᱭ ᱛᱮᱫᱚ ᱟᱲᱟᱝ ᱡᱟᱦᱟᱸ ᱜᱮ ᱟᱵᱚᱣᱟᱜ ᱟᱲᱟᱝ ᱠᱚ ᱢᱮᱱᱟᱜᱼᱟ, ᱚᱱᱟ ᱨᱮᱭᱟᱜ ᱡᱟᱱᱟᱢ, ᱚᱱᱟ ᱨᱮᱭᱟᱜ ᱩᱛᱱᱟᱹᱣ, ᱚᱱᱟ ᱨᱮᱭᱟᱜ ᱵᱮᱱᱟᱣ ᱪᱮᱠᱟ ᱦᱩᱭ ᱟᱠᱟᱱᱟ, ᱱᱚᱣᱟ ᱠᱚᱵᱚᱱ ᱵᱟᱲᱟᱭ ᱧᱟᱢ ᱫᱟᱲᱮᱭᱟᱜᱼᱟ᱾ ᱢᱟᱱᱮ ᱟᱲᱟᱝ ᱥᱟᱬᱮᱥ ᱵᱚᱱ ᱯᱟᱲᱦᱟᱣ ᱞᱮᱠᱷᱟᱱ ᱚᱱᱟ ᱨᱮᱭᱟᱜ ᱢᱤᱫᱴᱟᱝ ᱟᱲᱟᱝ ᱨᱮᱭᱟᱜ ᱡᱚᱛᱚᱣᱟᱜ ᱵᱚᱱ ᱵᱟᱲᱟᱭ ᱧᱟᱢ ᱫᱟᱲᱮᱭᱟᱜᱼᱟ᱾ ᱱᱚᱣᱟ ᱨᱮᱭᱟᱜ ᱚᱱᱟ ᱫᱚ ᱞᱟᱹᱠᱛᱤ ᱠᱟᱱᱟ᱾ ᱚᱱᱟ ᱫᱚ ᱢᱟᱱᱮ ᱡᱩᱫᱤ ᱡᱟᱦᱟᱸ ᱛᱤᱨᱮ ᱟᱯᱮ ᱠᱚ ᱠᱩᱞᱤ ᱯᱮᱭᱟ ᱠᱚᱥᱪᱟᱱ ᱨᱮᱭᱟᱜ ᱞᱟᱹᱠᱛᱤ, ᱮᱱᱠᱷᱟᱱ ᱩᱱ ᱡᱚᱠᱷᱚᱱ ᱫᱚ ᱞᱟᱹᱭ ᱦᱩᱭᱩᱜᱼᱟ ᱚᱱᱟ ᱡᱮ ᱟᱲᱟᱝ ᱥᱟᱬᱮᱥ ᱫᱟᱨᱟᱭ ᱛᱮᱫᱚ ᱢᱤᱫᱴᱟᱝ ᱟᱲᱟᱝ ᱡᱟᱦᱟᱸ ᱠᱚ ᱢᱮᱱᱟᱜᱼᱟ, ᱡᱟᱦᱟᱸ ᱠᱚᱜᱮ ᱟᱲᱟᱝ ᱢᱮᱱᱟᱜᱼᱟ, ᱚᱱᱟ ᱟᱲᱟᱝ ᱨᱮᱭᱟᱜ ᱮᱛᱚᱦᱚᱵ ᱠᱷᱚᱱ ᱢᱩᱪᱟᱹᱫ ᱦᱟᱹᱵᱤᱡ, ᱛᱮᱦᱮᱧ ᱦᱟᱹᱵᱤᱡ ᱛᱮ ᱡᱟᱦᱟᱸ ᱡᱟᱦᱟᱸ ᱯᱨᱚᱥᱮᱥ ᱠᱚ ᱦᱩᱭ ᱟᱠᱟᱱᱟ, ᱡᱮ ᱚᱱᱟ ᱚᱠᱟ ᱞᱮᱠᱟᱛᱮ ᱵᱮᱱᱟᱣ ᱮᱱᱟ ᱟᱲᱟᱝ, ᱚᱠᱟ ᱞᱮᱠᱟᱛᱮ ᱩᱛᱱᱟᱹᱣ ᱮᱱᱟ, ᱚᱠᱟ ᱞᱮᱠᱟᱛᱮ ᱚᱱᱟ ᱨᱮᱭᱟᱜ ᱢᱟᱱᱮ ᱠᱚ ᱵᱚᱫᱚᱞ ᱮᱱᱟ, ᱥᱮ ᱚᱱᱟ ᱨᱮᱭᱟᱜ ᱢᱟᱱᱮ ᱠᱚ ᱟᱨᱚ ᱦᱮᱡ ᱨᱩᱣᱟᱹᱲ ᱮᱱᱟ, ᱥᱮ ᱟᱨᱚ ᱚᱱᱟ ᱨᱮᱭᱟᱜ ᱢᱟᱱᱮ ᱠᱚ ᱵᱟᱹᱲᱛᱤᱭᱮᱱᱟ᱾ ᱱᱚᱣᱟ ᱠᱚ ᱡᱟᱦᱟᱸ ᱛᱮᱵᱚᱱ ᱯᱟᱲᱦᱟᱣᱟ, ᱥᱮ ᱱᱚᱣᱟ ᱠᱚ ᱯᱟᱲᱦᱟᱣ ᱨᱮᱭᱟᱜ, ᱱᱚᱣᱟ ᱯᱟᱲᱦᱟᱣ ᱨᱮ ᱞᱟᱹᱠᱛᱤ ᱞᱟᱜᱟᱜᱼᱟ, ᱱᱚᱣᱟ ᱠᱚ ᱵᱟᱲᱟᱭ ᱨᱮ ᱞᱟᱹᱠᱛᱤ ᱞᱟᱜᱟᱜᱼᱟ, ᱚᱱᱟ ᱡᱟᱦᱟᱸ ᱞᱟᱹᱠᱛᱤ ᱞᱟᱜᱟᱜᱼᱟ, ᱚᱱᱟᱜᱮ ᱟᱲᱟᱝ ᱥᱟᱬᱮᱥ ᱠᱟᱱᱟ᱾ ᱟᱫᱚ ᱡᱟᱦᱟᱸ ᱛᱤᱨᱮ ᱱᱚᱣᱟ ᱟᱲᱟᱝ ᱥᱟᱬᱮᱥ ᱨᱮᱭᱟᱜ ᱡᱩᱫᱤ ᱢᱮᱱᱮᱫ ᱵᱟᱲᱟᱭ ᱥᱟᱱᱟ ᱵᱚᱱᱟ, ᱥᱮ ᱢᱮᱱᱮᱫ ᱡᱩᱫᱤ ᱡᱟᱦᱟᱸ ᱠᱚᱨᱮ ᱦᱤᱡᱩᱜᱼᱟ ᱢᱮᱱᱮᱫ, ᱟᱨ ᱵᱟᱠᱷᱟᱱ ᱟᱵᱚ ᱡᱟᱦᱟᱸ ᱛᱤᱨᱮ ᱵᱚᱱ ᱚᱞᱟ ᱢᱮᱱᱮᱫ, ᱚᱱᱟ ᱫᱚ ᱚᱞ ᱦᱩᱭᱩᱜᱼᱟ᱾ ᱡᱟᱦᱟᱸ ᱥᱟᱬᱮᱥ ᱛᱮ ᱟᱲᱟᱝ ᱨᱮᱭᱟᱜ ᱯᱟᱯᱟᱲᱦᱟᱣ ᱦᱩᱭᱩᱜᱼᱟ, ᱚᱱᱟ ᱫᱚ ᱟᱲᱟᱝ ᱥᱟᱬᱮᱥ ᱠᱚ ᱢᱮᱛᱟᱜᱟᱜᱼᱟ᱾ ᱟᱨ ᱵᱟᱝᱠᱷᱟᱱ ᱡᱟᱦᱟᱸ ᱵᱤᱜᱽᱜᱟᱱ ᱛᱮ ᱟᱲᱟᱝ ᱨᱮᱭᱟᱜ ᱯᱟᱯᱟᱲᱦᱟᱣ ᱦᱩᱭᱩᱜᱼᱟ, ᱚᱱᱟ ᱫᱚ ᱟᱲᱟᱝ ᱥᱟᱬᱮᱥ᱾ ᱟᱨ ᱵᱟᱝᱠᱷᱟᱱ ᱫᱚ ᱯᱷᱳᱱᱳᱞᱚᱡᱤ᱾ ᱮᱱᱠᱷᱟᱱ ᱱᱚᱣᱟ ᱛᱟᱵᱚᱱ ᱚᱞ ᱯᱮ᱾ ᱱᱤᱭᱟᱹ ᱛᱟᱭᱚᱢ ᱫᱚ ᱢᱚᱨᱯᱷᱳᱞᱚᱡᱤ, ᱯᱚᱫ ᱵᱤᱜᱽᱜᱟᱱ, ᱱᱚᱣᱟ ᱫᱚ ᱨᱩᱯ ᱵᱤᱜᱽᱜᱟᱱ ᱦᱚᱸᱠᱚ ᱢᱮᱛᱟᱜᱟᱜᱼᱟ᱾ ᱢᱟᱱᱮ ᱨᱩᱯ ᱵᱤᱜᱽᱜᱟᱱ ᱡᱟᱦᱟᱸ ᱠᱟᱱᱟ, ᱯᱚᱫ ᱵᱤᱜᱽᱜᱟᱱ᱾ ᱟᱯᱮ ᱧᱮᱞ ᱯᱮ ᱱᱟ, ᱡᱩᱫᱤ ᱠᱚᱥᱪᱟᱱ ᱨᱮ ᱨᱩᱯ ᱵᱤᱜᱽᱜᱟᱱ ᱦᱤᱡᱩᱜᱼᱟ, ᱠᱷᱟᱱ ᱨᱩᱯ ᱵᱤᱜᱽᱜᱟᱱ ᱜᱮ ᱚᱞ ᱯᱮ, ᱯᱚᱫ ᱵᱤᱜᱽᱜᱟᱱ ᱦᱤᱡᱩᱜ ᱠᱷᱟᱱ ᱯᱚᱫ ᱵᱤᱜᱽᱜᱟᱱ ᱚᱞ ᱯᱮ᱾ ᱚᱱᱟ ᱡᱩᱫᱤ ᱫᱤᱠᱩ ᱛᱮ ᱦᱤᱡᱩᱜᱼᱟ᱾ ᱟᱨ ᱡᱩᱫᱤ ᱥᱟᱱᱛᱟᱲ ᱛᱮ ᱦᱤᱡᱩᱜᱼᱟ, ᱮᱱᱠᱷᱟᱱ ᱚᱱᱟ ᱫᱚ ᱢᱩᱴᱷᱟᱹᱱ ᱥᱟᱬᱮᱥ ᱠᱟᱱᱟ, ᱟᱨ ᱤᱝᱞᱤᱥ ᱛᱮᱫᱚ ᱢᱚᱨᱯᱷᱳᱞᱚᱡᱤ᱾ ᱟᱫᱚ ᱟᱹᱰᱤ ᱦᱚᱲ ᱡᱟᱦᱟᱸ ᱢᱩᱴᱷᱟᱹᱱ ᱥᱟᱬᱮᱥ ᱠᱟᱱᱟ, ᱚᱱᱟ ᱫᱚ ᱟᱹᱲᱟᱹ ᱥᱟᱬᱮᱥ ᱦᱚᱸᱠᱚ ᱢᱮᱱᱮᱜᱼᱟ᱾ ᱟᱫᱚ ᱟᱹᱲᱟᱹ ᱥᱟᱬᱮᱥ ᱫᱚ ᱵᱟᱝᱟ, ᱟᱹᱲᱟᱹ ᱥᱟᱬᱮᱥ ᱫᱚ ᱟᱨᱚ ᱮᱴᱟᱜᱟᱜ ᱢᱮᱱᱟᱜᱼᱟ᱾ ᱚᱱᱟ ᱡᱟᱦᱟᱸ ᱮᱦᱚᱵ ᱨᱮ ᱡᱟᱦᱟᱸᱧ ᱞᱟᱹᱭᱟᱫ ᱯᱮ ᱛᱟᱵᱚᱱᱟ ᱡᱮ ᱢᱚᱬᱮ ᱜᱚᱴᱟᱝ ᱢᱮᱱᱟᱜᱼᱟ, ᱢᱚᱬᱮ ᱜᱚᱴᱟᱝ ᱨᱮ ᱤᱧ ᱟᱹᱲᱟᱹ ᱥᱟᱬᱮᱥ ᱤᱧ ᱞᱟᱹᱭ ᱠᱮᱜᱼᱟ, ᱥᱚᱵᱫᱚ ᱵᱤᱜᱽᱜᱟᱱ ᱡᱟᱦᱟᱸ ᱠᱚ ᱢᱮᱱᱮᱜᱼᱟ᱾ ᱟᱫᱚ ᱱᱚᱣᱟ ᱫᱚ ᱦᱩᱭᱩᱜ ᱠᱟᱱᱟ ᱢᱩᱴᱷᱟᱹᱱ ᱥᱟᱬᱮᱥ᱾ ᱢᱩᱴᱷᱟᱹᱱ ᱥᱟᱬᱮᱥ, ᱚᱱᱟ ᱢᱩᱴᱷᱟᱹᱱ ᱥᱟᱬᱮᱥ ᱨᱮᱭᱟᱜ ᱫᱚ ᱡᱟᱦᱟᱸ ᱮᱛᱚᱦᱚᱵ ᱨᱮ ᱡᱟᱦᱟᱸᱧ ᱞᱟᱹᱭ ᱠᱮᱜᱼᱟ, ᱡᱮ ᱦᱟᱱᱟ ᱡᱟᱦᱟᱸᱧ ᱞᱟᱹᱭ ᱠᱮᱜᱼᱟ, ᱡᱟᱦᱟᱸ ᱟᱲᱟᱝ ᱥᱟᱬᱮᱥ, ᱮᱱᱠᱷᱟᱱ ᱟᱲᱟᱝ ᱥᱟᱬᱮᱥ ᱞᱮᱠᱟᱜᱮ ᱱᱚᱣᱟ ᱨᱮᱭᱟᱜ ᱯᱟᱹᱱᱟᱹᱨᱥᱤ ᱦᱚᱸ ᱚᱱᱠᱟᱜᱮ᱾ ᱟᱫᱚ ᱯᱟᱹᱱᱟᱹᱨᱥᱤ ᱜᱮ ᱢᱟᱲᱟᱝ ᱤᱧ ᱞᱟᱹᱭ ᱟᱯᱮ ᱠᱟᱱ ᱛᱟᱵᱚᱱᱟ, ᱤᱱᱟᱹ ᱛᱟᱭᱚᱢ ᱱᱚᱜᱼᱚ ᱱᱟ ᱟᱨᱚ ᱞᱟᱦᱟ ᱥᱮᱫ ᱤᱧ ᱤᱫᱤᱭᱟ᱾ ᱡᱟᱦᱟᱸ ᱥᱟᱬᱮᱥ ᱫᱟᱨᱟᱭ ᱛᱮ ᱢᱩᱴᱷᱟᱹᱱ ᱨᱮᱭᱟᱜ ᱯᱟᱯᱟᱲᱦᱟᱣ ᱦᱩᱭᱩᱜᱼᱟ, ᱚᱱᱟ ᱫᱚ ᱢᱩᱴᱷᱟᱹᱱ ᱥᱟᱬᱮᱥ ᱠᱚ ᱢᱮᱱᱟ᱾ ᱢᱟᱱᱮ ᱡᱟᱦᱟᱸ ᱵᱤᱜᱽᱜᱟᱱ ᱫᱟᱨᱟᱭ ᱛᱮ ᱨᱩᱯ ᱨᱮᱭᱟᱜ ᱯᱟᱲᱦᱟᱣ ᱦᱩᱭᱩᱜᱼᱟ, ᱟᱨ ᱵᱟᱝ ᱯᱚᱫ ᱨᱮᱭᱟᱜ ᱯᱟᱯᱟᱲᱦᱟᱣ ᱦᱩᱭᱩᱜᱼᱟ, ᱚᱫᱽᱫᱷᱚᱭᱚᱱ ᱦᱩᱭᱩᱜᱼᱟ, ᱚᱱᱟ ᱫᱚ ᱢᱩᱴᱷᱟᱹᱱ ᱥᱟᱬᱮᱥ ᱠᱚ ᱢᱮᱛᱟᱜᱟᱜᱼᱟ, ᱥᱮ ᱯᱚᱫ ᱵᱤᱜᱽᱜᱟᱱ ᱠᱚ ᱢᱮᱛᱟᱜᱟᱜᱼᱟ, ᱟᱨ ᱵᱟᱝᱠᱷᱟᱱ ᱨᱩᱯ ᱵᱤᱜᱽᱜᱟᱱ ᱠᱚ ᱢᱮᱛᱟᱜᱟᱜᱼᱟ᱾ ᱯᱟᱯᱲᱟᱦᱟᱣ ᱡᱟᱦᱟᱸ ᱟᱵᱚ ᱵᱚᱱ ᱞᱟᱹᱭᱮᱜᱼᱟ, ᱯᱟᱯᱲᱟᱦᱟᱣ ᱫᱚ ᱚᱫᱽᱫᱷᱚᱭᱚᱱ ᱠᱟᱱᱟ, ᱚᱱᱟ ᱵᱟᱰᱟᱭ ᱠᱟᱜ ᱯᱮ ᱛᱟᱵᱚᱱ ᱟᱨ ᱩᱭᱦᱟᱹᱨ ᱫᱚᱦᱚ ᱠᱟᱜ ᱯᱮ᱾ ᱯᱟᱯᱲᱟᱦᱟᱣ, ᱚᱱᱟᱛᱮ ᱤᱧ ᱯᱟᱯᱲᱟᱣ ᱥᱟᱨᱟᱯ ᱤᱧ ᱞᱟᱹᱭᱮᱜᱼᱟ᱾ ᱢᱟᱱᱮ ᱡᱟᱦᱟᱸ ᱵᱤᱜᱽᱜᱟᱱ ᱫᱟᱨᱟᱭ ᱛᱮ ᱯᱚᱫ ᱨᱮᱭᱟᱜ ᱚᱫᱽᱫᱷᱚᱭᱚᱱ ᱟᱠᱚ, ᱚᱱᱟ ᱵᱤᱜᱽᱜᱟᱱ ᱫᱚ ᱯᱚᱫ ᱵᱤᱜᱽᱜᱟᱱ ᱠᱚ ᱢᱮᱛᱟᱜᱟᱜᱼᱟ᱾ ᱟᱨ ᱵᱟᱝᱠᱷᱟᱱ ᱡᱟᱦᱟᱸ ᱵᱤᱜᱽᱜᱟᱱ ᱫᱟᱨᱟᱭ ᱛᱮ ᱨᱩᱯ ᱨᱮᱭᱟᱜ ᱚᱫᱽᱫᱷᱚᱭᱚᱱ ᱦᱩᱭᱩᱜᱼᱟ, ᱚᱱᱟ ᱫᱚ ᱨᱩᱯ ᱵᱤᱜᱽᱜᱟᱱ ᱠᱚ ᱢᱮᱛᱟᱜᱟᱜᱼᱟ᱾ ᱚᱱᱟ ᱫᱚ ᱢᱚᱨᱯᱷᱳᱞᱚᱡᱤ ᱤᱝᱞᱤᱥ ᱛᱮᱫᱚ᱾ ᱟᱫᱚ ᱚᱠᱟ ᱫᱚ ᱯᱚᱫ, ᱦᱚᱲ ᱡᱟᱦᱟᱸ ᱟᱹᱲᱟᱹ ᱠᱚ ᱞᱟᱹᱭᱮᱜᱼᱟ, ᱚᱱᱟ ᱟᱫᱚ ᱤᱧ ᱱᱚᱰᱮᱧ ᱞᱟᱹᱭ ᱧᱚᱜ ᱟᱵᱚᱱ, ᱞᱟᱹᱭ ᱟᱯᱮ ᱠᱟᱱ ᱛᱟᱵᱚᱣᱟ ᱡᱮ ᱯᱚᱫ ᱫᱚ ᱦᱩᱭᱩᱜ ᱠᱟᱱᱟ, ᱟᱹᱲᱟᱹ ᱫᱚ ᱟᱹᱲᱟᱹ ᱠᱟᱱ ᱜᱮᱭᱟ᱾ ᱟᱫᱚ ᱮᱱᱦᱚᱸ ᱯᱚᱫ ᱠᱚ ᱢᱮᱱᱮᱜᱼᱟ᱾ ᱟᱫᱚ ᱛᱤᱱ ᱡᱚᱠᱷᱚᱱ ᱯᱚᱫ ᱠᱚ ᱢᱮᱱᱮᱜᱼᱟ, ᱛᱤᱱ ᱡᱚᱠᱷᱚᱱ ᱟᱹᱲᱟᱹ ᱠᱚ ᱢᱮᱱᱮᱜᱼᱟ, ᱚᱱᱟᱧ ᱞᱟᱹᱭ ᱧᱚᱜᱟ ᱛᱟᱵᱚ᱾ ᱡᱟᱦᱟᱸ ᱛᱤᱨᱮ ᱟᱵᱚ ᱟᱹᱭᱟᱹᱛ ᱵᱚᱱ ᱵᱮᱱᱟᱣᱟ, ᱟᱹᱭᱟᱹᱛ ᱵᱮᱱᱟᱣ ᱡᱚᱠᱷᱚᱱ ᱫᱚ ᱚᱸᱰᱮ ᱟᱹᱲᱟᱹ ᱠᱚᱵᱚᱱ ᱞᱟᱜᱟᱣᱟ᱾ ᱟᱫᱚ ᱡᱟᱦᱟᱸ ᱛᱤᱨᱮ ᱟᱹᱭᱟᱹᱛ ᱨᱮ, ᱢᱤᱫᱴᱟᱝ ᱟᱹᱭᱟᱹᱛ ᱨᱮ ᱡᱩᱫᱤ ᱟᱹᱲᱟᱹ ᱵᱚᱱ ᱞᱟᱜᱟᱣᱮᱜᱼᱟ, ᱟᱫᱚ ᱚᱱᱟ ᱟᱹᱲᱟᱹ ᱫᱚ ᱚᱨᱤᱡᱤᱱᱟᱞ ᱨᱩᱯ ᱛᱮᱫᱚ ᱵᱟᱵᱚᱱ ᱞᱟᱜᱟᱣᱮᱜᱼᱟ᱾ ᱢᱟᱱᱮ ᱚᱱᱟ ᱚᱠᱟ ᱞᱮᱠᱟᱱᱟ ᱚᱱᱟ ᱟᱹᱲᱟᱹ, ᱚᱱᱠᱟ ᱫᱚ ᱵᱟᱵᱚᱱ ᱞᱟᱜᱟᱣᱟ, ᱚᱱᱟ ᱱᱟᱥᱮᱱᱟᱜ ᱵᱚᱱ ᱵᱚᱫᱚᱞᱟᱜᱼᱟ᱾ ᱱᱟᱥᱮᱱᱟᱜ ᱡᱟᱦᱟᱸ ᱛᱤᱨᱮ ᱵᱚᱱ ᱵᱚᱫᱚᱞᱟᱜ ᱠᱟᱱᱟ, ᱩᱱ ᱡᱚᱠᱷᱚᱱ ᱜᱮ ᱚᱱᱟ ᱟᱹᱭᱟᱹᱛ ᱨᱮᱭᱟᱜ ᱢᱟᱱᱮ ᱫᱚ ᱵᱩᱡᱷᱟᱹᱜ ᱠᱟᱱᱟ᱾ ᱟᱨ ᱵᱟᱝᱠᱷᱟᱱ ᱚᱱᱟ ᱟᱹᱭᱟᱹᱛ ᱪᱮᱦᱨᱟ ᱧᱚᱜ, ᱨᱚᱲ ᱨᱮᱦᱚᱸ ᱪᱮᱦᱨᱟ ᱧᱚᱜ ᱵᱩᱡᱷᱟᱹᱜ ᱠᱟᱱᱟ᱾ ᱡᱟᱦᱟᱸ ᱞᱮᱠᱟ ᱡᱩᱫᱤ ᱤᱧᱤᱧ ᱢᱮᱱᱟ, "ᱤᱧ ᱫᱟᱠᱟᱧ ᱡᱚᱡᱚᱢ ᱠᱟᱱᱟ", ᱮᱱᱠᱷᱟᱱ ᱱᱚᱰᱮ ᱱᱚᱣᱟ ᱟᱹᱭᱟᱹᱛ ᱨᱮᱫᱚ ᱢᱮᱱᱟᱜᱼᱟ, "ᱤᱧ ᱫᱟᱠᱟ ᱡᱚᱢ", ᱤᱧ ᱫᱟᱠᱟ ᱡᱚᱢ᱾ ᱢᱟᱱᱮ ᱯᱮᱭᱟ ᱟᱹᱲᱟᱹ ᱛᱮ ᱱᱚᱣᱟ ᱟᱹᱭᱟᱹᱛ ᱵᱮᱱᱟᱣ ᱟᱠᱟᱱᱟ᱾ ᱟᱫᱚ ᱱᱚᱣᱟ ᱡᱟᱦᱟᱸ ᱯᱮᱭᱟ ᱟᱹᱲᱟᱹ ᱢᱮᱱᱟᱜᱼᱟ, ᱚᱱᱟ ᱫᱚ ᱦᱩᱭᱩᱜ ᱠᱟᱱᱟ ᱤᱧ, ᱫᱟᱠᱟ ᱟᱨ ᱡᱚᱢ᱾ ᱱᱚᱣᱟ ᱟᱹᱲᱟᱹ ᱠᱚᱫᱚ ᱚᱱᱟ ᱟᱹᱭᱟᱹᱛ ᱨᱮ ᱥᱚᱡᱷᱮ ᱥᱚᱡᱷᱮ ᱫᱚ ᱵᱟᱝ ᱞᱟᱜᱟᱣ ᱟᱠᱟᱱᱟ᱾ ᱱᱟᱥᱮᱱᱟᱜ ᱚᱱᱟᱨᱮ ᱟᱨᱚ ᱮᱴᱟᱜ ᱟᱹᱲᱟᱹ ᱵᱚᱱ ᱢᱮᱥᱟ ᱟᱠᱟᱫᱼᱟ᱾ ᱡᱟᱦᱟᱸ ᱞᱮᱠᱟ ᱤᱧ, ᱤᱧ ᱫᱚ ᱤᱧ ᱜᱮ ᱢᱮᱱᱟᱜᱼᱟ᱾ ᱫᱟᱠᱟᱧ, ᱫᱟᱠᱟ ᱨᱮ ᱟᱨᱚ ᱤᱧ ᱢᱮᱥᱟᱭᱮᱱᱟ, ᱫᱟᱠᱟᱧ᱾ ᱡᱚᱢ ᱨᱮᱫᱚ ᱡᱚᱡᱚᱢ, ᱟᱨᱚ ᱠᱟᱱᱟ ᱟᱨᱚ ᱢᱮᱥᱟ ᱛᱟᱨᱟ ᱟᱠᱟᱱᱟ᱾ ᱠᱷᱟᱱ ᱱᱚᱰᱮ ᱫᱚ ᱡᱟᱦᱟᱸ ᱚᱱᱟ ᱢᱮᱥᱟᱭᱮᱱᱟ, ᱢᱤᱫᱴᱟᱝ ᱟᱹᱲᱟᱹ ᱨᱮ ᱟᱨᱚ ᱡᱩᱫᱤ ᱟᱹᱭᱟᱹᱛ ᱨᱮ, ᱢᱟᱱᱮ ᱟᱹᱭᱟᱹᱛ ᱵᱮᱱᱟᱣ ᱡᱚᱠᱷᱚᱱ ᱢᱤᱫᱴᱟᱝ ᱟᱹᱲᱟᱹ ᱨᱮ ᱟᱨᱚ ᱡᱩᱫᱤ ᱚᱱᱟ ᱨᱮ ᱟᱨᱚ ᱟᱹᱲᱟᱹ, ᱟᱨ ᱵᱟᱝᱠᱷᱟᱱ ᱡᱟᱦᱟᱱᱟᱜ ᱜᱮ ᱚᱱᱟ ᱢᱤᱫᱴᱟᱝ ᱪᱤᱠᱤ ᱛᱮᱱᱟᱜ ᱢᱮᱥᱟᱜᱼᱟ ᱡᱩᱫᱤ, ᱮᱱᱠᱷᱟᱱ ᱩᱱ ᱡᱚᱠᱷᱚᱱ ᱫᱚ ᱚᱱᱟ ᱫᱚ ᱯᱚᱫ ᱠᱚ ᱢᱮᱛᱟᱜᱟᱜ ᱠᱟᱱᱟ ᱦᱤᱱᱫᱤ ᱛᱮᱫᱚ, ᱟᱨ ᱵᱟᱠᱷᱟᱱ ᱨᱩᱯ ᱠᱚ ᱢᱮᱛᱟᱜᱟᱜᱼᱟ᱾ ᱟᱫᱚ ᱚᱱᱟ ᱨᱩᱯ ᱨᱮᱭᱟᱜ ᱜᱮ ᱟᱵᱚ ᱛᱚᱨᱡᱚᱢᱟ ᱫᱚ ᱦᱩᱭᱩᱜ ᱠᱟᱱᱟ ᱢᱩᱴᱷᱟᱹᱱ᱾ ᱱᱚᱜᱼᱚᱭ ᱱᱚᱣᱟ ᱜᱮ ᱢᱩᱴᱷᱟᱹᱱ ᱠᱟᱱᱟ᱾ ᱮᱱᱠᱷᱟᱱ ᱱᱚᱣᱟ ᱩᱭᱦᱟᱹᱨ ᱫᱚᱦᱚ ᱠᱟᱜ ᱛᱟᱵᱚᱱ ᱯᱮ, ᱡᱟᱦᱟᱸ ᱨᱮ ᱵᱤᱰᱟᱹᱣ, ᱯᱚᱨᱤᱠᱠᱷᱟ ᱠᱚᱨᱮ ᱦᱤᱡᱩᱜ ᱛᱟᱵᱚᱣᱟ, ᱩᱱ ᱡᱚᱠᱷᱚᱱ ᱫᱚ ᱚᱱᱟ ᱫᱚ ᱢᱩᱴᱷᱟᱹᱱ ᱠᱟᱱᱟ, ᱡᱟᱦᱟᱸ ᱛᱮ ᱟᱠᱚ ᱨᱩᱯ ᱠᱚ ᱢᱮᱱᱮᱫᱼᱟ ᱢᱩᱴᱷᱟᱹᱱ᱾ ᱮᱱᱠᱷᱟᱱ ᱱᱚᱣᱟ ᱵᱩᱡᱷᱟᱹᱣ ᱠᱮᱜᱼᱟ ᱯᱮ ᱯᱟᱞᱮ ᱛᱚ? ᱟᱨ ᱡᱩᱫᱤ ᱵᱟᱯᱮ ᱵᱩᱡᱷᱟᱹᱣ ᱠᱟᱜᱼᱟ ᱵᱮᱥ ᱞᱮᱠᱟ, ᱮᱱᱠᱷᱟᱱ ᱫᱚ ᱟᱨᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱮᱱᱠᱷᱟᱱ ᱟᱨᱚ ᱫᱚᱦᱲᱟ ᱟᱨᱚ ᱱᱚᱣᱟ ᱵᱟᱠᱷᱨᱟ ᱟᱨᱚ ᱮᱴᱟᱜ ᱵᱷᱤᱰᱤᱭᱳᱧ ᱵᱮᱱᱟᱣᱟ᱾ ᱟᱨ ᱱᱚᱣᱟ ᱮᱦᱚᱵ, ᱢᱟᱱᱮ ᱛᱟᱞᱟᱢᱟᱞᱟ ᱨᱮᱧ ᱞᱟᱹᱭ ᱫᱚᱧ ᱞᱟᱹᱭ ᱟᱠᱟᱫ ᱯᱮᱭᱟ ᱡᱮ ᱱᱚᱣᱟ ᱡᱟᱦᱟᱸ ᱢᱚᱬᱮ ᱜᱚᱴᱟᱝ ᱢᱮᱱᱟᱜᱼᱟ, ᱱᱚᱣᱟ ᱢᱤᱢᱤᱫᱴᱟᱝ ᱞᱟᱹᱜᱤᱫ ᱟᱞᱟᱫᱟ ᱟᱞᱟᱫᱟ ᱢᱤᱢᱤᱫᱴᱟᱝ ᱵᱷᱤᱰᱤᱭᱳ ᱱᱟᱜ ᱤᱧ ᱵᱮᱱᱟᱣ ᱛᱟᱵᱚᱣᱟ᱾ ᱮᱱᱠᱷᱟᱱ ᱚᱱᱟᱛᱮ ᱟᱨᱚ ᱟᱯᱮ ᱵᱩᱡᱷᱟᱹᱣ ᱨᱮ ᱟᱨᱚ ᱯᱮ ᱥᱩᱵᱤᱫᱷᱟᱜᱼᱟ᱾ ᱟᱫᱚ ᱱᱤᱛᱚᱜ ᱡᱩᱫᱤ ᱚᱱᱟ ᱨᱮᱭᱟᱜ ᱯᱟᱹᱱᱟᱹᱨᱥᱤ ᱵᱚᱱ ᱞᱟᱹᱭᱟ, ᱯᱟᱹᱱᱟᱹᱨᱥᱤ ᱢᱟᱲᱟᱝ ᱨᱤᱧ ᱞᱟᱹᱭᱟᱫ ᱯᱮᱭᱟ, ᱱᱚᱣᱟ ᱫᱚᱦᱲᱟ ᱨᱤᱧ ᱞᱟᱹᱭᱮᱜᱼᱟ ᱡᱮ ᱡᱟᱦᱟᱸ ᱥᱟᱬᱮᱥ ᱫᱟᱨᱟᱭ ᱛᱮ ᱢᱩᱴᱷᱟᱹᱱ ᱨᱮᱭᱟᱜ ᱯᱟᱯᱟᱲᱦᱟᱣ ᱦᱩᱭᱩᱜᱼᱟ, ᱚᱱᱮ ᱚᱱᱟ ᱫᱚ ᱢᱩᱴᱷᱟᱹᱱ ᱥᱟᱬᱮᱥ ᱠᱚ ᱢᱮᱛᱟᱜᱟᱜᱼᱟ᱾ ᱱᱚᱣᱟ ᱦᱩᱭᱱᱟ᱾ ᱱᱤᱭᱟᱹ ᱛᱟᱭᱚᱢ ᱱᱤᱛᱚᱜ ᱫᱚ ᱟᱨᱚ ᱮᱴᱟᱜ᱾ ᱤᱱᱟᱹ ᱛᱟᱭᱚᱢ ᱫᱚ ᱵᱟᱠᱠᱚ ᱵᱤᱜᱽᱜᱟᱱ, ᱡᱟᱦᱟᱸ ᱤᱝᱞᱤᱥ ᱛᱮᱫᱚ ᱥᱤᱱᱴᱮᱠᱥ ᱠᱚ ᱢᱮᱛᱟᱜᱟᱜ ᱠᱟᱱᱟ, ᱟᱨ ᱟᱵᱚ ᱫᱚ ᱟᱹᱭᱟᱹᱛ ᱥᱟᱬᱮᱥ᱾ ᱢᱟᱱᱮ ᱡᱟᱦᱟᱸ ᱜᱮ ᱟᱹᱭᱟᱹᱛ ᱠᱚ ᱵᱮᱱᱟᱜᱼᱟ, ᱚᱱᱟ ᱚᱠᱟ ᱞᱮᱠᱟᱛᱮ ᱵᱮᱱᱟᱜᱼᱟ, ᱪᱮᱠᱟᱛᱮ ᱱᱚᱝᱠᱟ ᱵᱮᱱᱟᱣ ᱮᱱᱟ, ᱱᱚᱜᱼᱚᱭ ᱱᱚᱣᱟ ᱠᱚ, ᱟᱨ ᱵᱟᱝᱠᱷᱟᱱ ᱱᱚᱝᱠᱟ ᱪᱮᱠᱟ ᱦᱩᱭᱱᱟ, ᱱᱚᱣᱟ ᱠᱚ᱾ ᱟᱨ ᱱᱚᱣᱟ ᱠᱚ ᱡᱟᱦᱟᱸ ᱥᱟᱬᱮᱥ ᱫᱟᱨᱟᱭ ᱛᱮ ᱱᱚᱣᱟ ᱠᱚ ᱨᱮᱭᱟᱜ ᱯᱟᱯᱲᱟᱣ ᱦᱩᱭᱩᱜᱼᱟ, ᱱᱚᱣᱟ ᱨᱮᱭᱟᱜ ᱚᱫᱽᱫᱷᱚᱭᱚᱱ ᱠᱚ ᱦᱩᱭᱩᱜᱼᱟ, ᱥᱴᱟᱰᱤ ᱦᱩᱭᱩᱜᱼᱟ᱾ ᱥᱴᱟᱰᱤ ᱜᱮ ᱚᱫᱽᱫᱷᱚᱭᱚᱱ ᱠᱟᱱᱟ, ᱚᱱᱟᱜᱮ ᱯᱟᱯᱲᱟᱣ ᱵᱚᱱ ᱢᱮᱱᱮᱜᱼᱟ᱾ ᱟᱹᱰᱤ ᱦᱚᱲ ᱫᱚ ᱯᱟᱱᱟᱲᱟᱣ ᱦᱚᱸᱠᱚ ᱢᱮᱱᱟ᱾ ᱚᱱᱟᱛᱮ ᱯᱟᱯᱲᱟᱣ, ᱯᱟᱱᱟᱲᱟᱣ, ᱥᱴᱟᱰᱤ, ᱚᱫᱽᱫᱷᱚᱭᱚᱱ, ᱱᱚᱣᱟ ᱠᱚᱨᱮ ᱫᱚ ᱡᱟᱦᱟᱱᱟᱜ ᱟᱞᱚ ᱯᱮ ᱦᱤᱫᱤᱡᱚᱜ ᱛᱟᱵᱚᱱᱟ, ᱱᱚᱣᱟ ᱠᱚ ᱵᱩᱡᱷᱟᱹᱣ ᱯᱮ ᱡᱮ ᱚᱱᱟ ᱠᱚᱫᱚ ᱢᱤᱫᱴᱟᱝ ᱠᱟᱱ ᱜᱮᱭᱟ, ᱴᱷᱤᱠ ᱜᱮᱭᱟ? ᱟᱫᱚ ᱮᱱᱠᱷᱟᱱ ᱱᱚᱣᱟ ᱨᱮᱭᱟᱜ ᱡᱟᱦᱟᱸ ᱛᱤᱨᱮ ᱯᱟᱹᱱᱟᱹᱨᱥᱤ ᱵᱚᱱ ᱞᱟᱹᱭᱟ, ᱡᱮ ᱯᱟᱹᱱᱟᱹᱨᱥᱤ ᱫᱚ ᱦᱩᱭᱩᱜᱼᱟ ᱱᱚᱝᱠᱟ, ᱡᱮ ᱡᱟᱦᱟᱸ ᱥᱟᱬᱮᱥ ᱫᱟᱨᱟᱭ ᱛᱮ ᱟᱹᱭᱟᱹᱛ ᱨᱮᱭᱟᱜ ᱯᱟᱯᱟᱲᱦᱟᱣ ᱦᱩᱭᱩᱜᱼᱟ, ᱚᱱᱟ ᱫᱚ ᱟᱹᱭᱟᱹᱛ ᱥᱟᱬᱮᱥ ᱠᱚ ᱢᱮᱛᱟᱜᱟᱜᱼᱟ᱾ ᱟᱨ ᱵᱟᱝᱠᱷᱟᱱ ᱡᱟᱦᱟᱸ ᱵᱤᱜᱽᱜᱟᱱ ᱫᱟᱨᱟᱭ ᱛᱮ ᱵᱟᱠᱠᱚ ᱨᱮᱭᱟᱜ ᱚᱫᱽᱫᱷᱚᱭᱚᱱ ᱦᱩᱭᱩᱜᱼᱟ, ᱚᱱᱟ ᱫᱚ ᱵᱟᱠᱠᱚ ᱵᱤᱜᱽᱜᱟᱱ ᱠᱚ ᱢᱮᱛᱟᱜᱟᱜᱼᱟ᱾ ᱤᱝᱞᱤᱥ ᱛᱮᱫᱚ ᱥᱤᱱᱴᱮᱠᱥ ᱠᱚ ᱢᱮᱛᱟᱜᱟᱜ ᱠᱟᱱᱟ ᱱᱚᱣᱟ ᱫᱚ᱾ ᱱᱤᱭᱟᱹ ᱛᱟᱭᱚᱢ ᱫᱚᱵᱚᱱ ᱧᱮᱞᱟ ᱥᱚᱵᱫᱚ ᱵᱤᱜᱽᱜᱟᱱ, ᱡᱟᱦᱟᱸ ᱟᱹᱲᱟᱹ ᱥᱟᱬᱮᱥ ᱠᱟᱱᱟ, ᱴᱟᱨᱢᱤᱱᱳᱞᱚᱡᱤ᱾ ᱟᱫᱚ ᱵᱷᱟᱥᱟᱵᱤᱫ ᱠᱚᱠᱚ ᱞᱟᱹᱭᱮᱜᱼᱟ ᱡᱮ ᱱᱚᱰᱮ ᱢᱚᱬᱮ ᱜᱚᱴᱟᱝ ᱡᱟᱦᱟᱸ ᱦᱟᱹᱴᱤᱧ ᱢᱮᱱᱟᱜᱼᱟ, ᱯᱟᱹᱨᱥᱤ ᱥᱟᱬᱮᱥ ᱨᱮᱭᱟᱜ ᱢᱚᱬᱮ ᱜᱚᱴᱟᱝ ᱦᱟᱹᱴᱤᱧ, ᱢᱚᱬᱮ ᱜᱚᱴᱟᱝ ᱦᱟᱹᱴᱤᱧ ᱨᱮ ᱟᱹᱲᱟᱹ ᱥᱟᱬᱮᱥ ᱥᱮ ᱥᱚᱵᱫᱚ ᱵᱤᱜᱽᱜᱟᱱ ᱥᱮ ᱴᱟᱨᱢᱳᱞᱚᱡᱤ ᱵᱟᱫ ᱠᱟᱛᱮ ᱡᱟᱦᱟᱸ ᱯᱩᱱᱭᱟᱹ ᱢᱮᱱᱟᱜᱼᱟ, ᱚᱱᱟ ᱯᱩᱱᱭᱟᱹ ᱨᱮ ᱡᱟᱦᱟᱸ ᱠᱚ ᱵᱟᱝ ᱯᱟᱲᱟᱜᱼᱟ, ᱥᱮ ᱚᱱᱟ ᱯᱩᱱᱭᱟᱹ ᱫᱟᱨᱟᱭ ᱛᱮ ᱡᱟᱦᱟᱸ ᱨᱮᱭᱟᱜ ᱯᱟᱯᱲᱟᱣ ᱵᱟᱝ ᱦᱩᱭᱩᱜᱼᱟ, ᱚᱱᱟ ᱠᱚᱫᱚ ᱴᱟᱨᱢᱤᱱᱳᱞᱚᱡᱤ ᱫᱟᱨᱟᱭ ᱛᱮ ᱯᱟᱯᱲᱟᱣ ᱦᱩᱭᱩᱜᱼᱟ᱾ ᱱᱚᱣᱟ ᱥᱚᱵᱫᱚ ᱵᱤᱜᱽᱜᱟᱱ ᱥᱮ ᱱᱚᱣᱟ ᱟᱹᱲᱟᱹ ᱥᱟᱬᱮᱥ ᱵᱟᱵᱚᱫ ᱛᱮ, ᱟᱹᱲᱟᱹ ᱥᱟᱬᱮᱥ ᱫᱟᱨᱟᱭ ᱛᱮ ᱱᱚᱣᱟ ᱯᱟᱯᱲᱟᱣ ᱫᱚ ᱦᱩᱭᱩᱜᱼᱟ᱾ ᱚᱱᱟ ᱠᱚᱫᱚ ᱩᱱᱠᱩ ᱚᱱᱠᱟ ᱠᱚ ᱞᱟᱹᱭᱟ᱾ ᱟᱫᱚ ᱱᱚᱣᱟ ᱨᱮᱭᱟᱜ ᱯᱟᱹᱱᱟᱹᱨᱥᱤ ᱫᱚ ᱱᱚᱝᱠᱟ ᱜᱮ, ᱦᱟᱱᱟ ᱞᱮᱠᱟᱜᱮ ᱯᱟᱹᱱᱟᱹᱨᱥᱤ ᱡᱟᱦᱟᱸ ᱛᱤᱱᱟᱹᱜ ᱱᱚᱣᱟ ᱨᱮ ᱢᱮᱱᱟᱜᱼᱟ, ᱡᱚᱛᱚ ᱥᱚᱢᱟᱱ ᱜᱮᱭᱟ᱾ ᱚᱸᱰᱮ ᱛᱟᱵᱚᱱ ᱡᱟᱦᱟᱸ ᱨᱮ ᱟᱹᱲᱟᱹ ᱢᱮᱱᱟᱜᱼᱟ, ᱡᱟᱦᱟᱸ ᱨᱮ ᱟᱹᱭᱟᱹᱛ ᱢᱮᱱᱟᱜᱼᱟ, ᱚᱱᱟ ᱠᱚ ᱵᱚᱫᱚᱞ ᱤᱫᱤ ᱯᱮ, ᱮᱱᱠᱷᱟᱱ ᱜᱮ ᱜᱟᱱᱚᱜᱼᱟ᱾ ᱱᱚᱣᱟ ᱫᱚ ᱟᱹᱰᱤᱜᱟᱱ ᱟᱵᱚ, ᱢᱟᱱᱮ, ᱩᱭᱦᱟᱹᱨ ᱫᱚᱦᱚ ᱨᱮᱭᱟᱜ ᱫᱚ ᱵᱟᱝ᱾ ᱢᱤᱫᱴᱟᱝ ᱯᱮ ᱩᱭᱦᱟᱹᱨ ᱫᱚᱦᱚ ᱠᱮᱫ ᱠᱷᱟᱱ, ᱚᱱᱟ ᱨᱮᱭᱟᱜ ᱧᱩᱛᱩᱢ ᱩᱭᱦᱟᱹᱨ ᱫᱚᱦᱚ ᱞᱮᱠᱷᱟᱱ ᱜᱮ ᱜᱟᱱᱚᱜᱼᱟ᱾ ᱤᱱᱟᱹ ᱛᱟᱭᱚᱢ ᱫᱚ ᱚᱱᱟ ᱵᱟᱹᱭᱥᱟᱹᱣ ᱤᱫᱤᱭᱟᱜ ᱠᱷᱟᱱ ᱜᱮ ᱚᱱᱟ ᱠᱚᱫᱚ ᱜᱟᱱ ᱛᱟᱵᱚᱱᱟ ᱯᱮ ᱱᱟᱦᱟᱜ, ᱦᱮᱸ ᱥᱮ? ᱟᱫᱚ ᱮᱱᱠᱷᱟᱱ ᱱᱚᱣᱟ ᱨᱮᱭᱟᱜ ᱟᱹᱭᱟᱹᱛ ᱡᱩᱫᱤ ᱡᱟᱦᱟᱸ ᱛᱤᱨᱮ, ᱢᱟᱱᱮ, ᱟᱹᱲᱟᱹ ᱥᱟᱬᱮᱥ ᱨᱮᱭᱟᱜ ᱟᱹᱭᱟᱹᱛ ᱫᱚ ᱦᱩᱭᱩᱜᱼᱟ ᱡᱮ ᱚᱱᱠᱟᱱᱟᱜ ᱥᱟᱬᱮᱥ ᱡᱟᱦᱟᱸ ᱫᱟᱨᱟᱭ ᱛᱮ ᱟᱹᱲᱟᱹ ᱠᱚ ᱨᱮᱭᱟᱜ ᱯᱟᱯᱲᱟᱣ ᱦᱩᱭᱩᱜᱼᱟ, ᱚᱱᱟ ᱫᱚ ᱟᱹᱲᱟᱹ ᱥᱟᱬᱮᱥ ᱠᱚ ᱢᱮᱛᱟᱜᱟᱜᱼᱟ, ᱤᱝᱞᱤᱥ ᱛᱮᱫᱚ ᱴᱟᱨᱢᱳᱱᱳᱞᱚᱡᱤ᱾ ᱟᱨ ᱦᱩᱭᱩᱜ ᱠᱟᱱᱟ ᱥᱚᱵᱫᱚ ᱵᱤᱜᱽᱜᱟᱱ, ᱵᱟᱝᱞᱟ, ᱦᱤᱱᱫᱤ, ᱱᱚᱣᱟ ᱠᱚᱛᱮ ᱫᱚ᱾ ᱟᱫᱚ ᱱᱚᱣᱟ ᱫᱚ ᱱᱤᱱᱟᱹᱜ ᱜᱮᱭᱟ᱾ ᱱᱤᱭᱟᱹ ᱛᱟᱭᱚᱢ ᱫᱚ ᱟᱵᱚ ᱵᱚᱱ ᱧᱮᱞᱟ ᱚᱨᱛᱷᱚ ᱵᱤᱜᱽᱜᱟᱱ, ᱥᱤᱢᱮᱱᱴᱤᱠᱥ ᱤᱝᱞᱤᱥ ᱛᱮᱫᱚ, ᱟᱵᱚ ᱫᱚ ᱢᱮᱱᱮᱛ ᱥᱟᱬᱮᱥ᱾ ᱢᱮᱱᱮᱛ ᱥᱟᱬᱮᱥ ᱟᱹᱰᱤ ᱜᱩᱱᱟᱜ ᱠᱟᱱᱟ, ᱢᱟᱱᱮ ᱱᱚᱣᱟ ᱫᱚ ᱟᱹᱰᱤ ᱢᱟᱨᱟᱝ ᱜᱮᱭᱟ ᱢᱟᱨᱟᱝ ᱦᱚᱸ, ᱟᱨ ᱱᱚᱣᱟ ᱫᱚ ᱟᱹᱰᱤ ᱞᱟᱹᱠᱛᱤ ᱨᱮᱭᱟᱜ ᱠᱟᱱᱟ, ᱰᱷᱮᱨ ᱞᱟᱹᱠᱛᱤ, ᱵᱟᱹᱲᱛᱤ ᱧᱚᱜ ᱞᱟᱹᱠᱛᱤ ᱨᱮᱭᱟᱜ ᱠᱟᱱᱟ ᱢᱮᱱᱮᱛ᱾ ᱢᱮᱱᱮᱛ ᱢᱟᱱᱮ ᱫᱚ ᱢᱟᱱᱮ ᱟᱵᱚ ᱪᱮᱫ ᱡᱟᱦᱟᱸ ᱞᱮᱠᱟ ᱫᱟᱠᱟ, ᱫᱟᱠᱟ ᱢᱟᱱᱮ ᱫᱚ ᱚᱱᱠᱟᱱᱟᱜ ᱤᱥᱤᱱᱟᱜ ᱪᱟᱣᱞᱮ ᱡᱟᱦᱟᱸ ᱯᱩᱸᱰ ᱜᱮ ᱧᱮᱞᱚᱜᱼᱟ ᱟᱨ ᱡᱚᱢ ᱞᱮᱠᱷᱟᱱ ᱞᱟᱡ ᱵᱤᱜᱼᱟ, ᱢᱟᱱᱮ ᱱᱚᱣᱟ ᱵᱚᱱ ᱢᱚᱱᱮᱭᱟ ᱚᱱᱠᱟᱱᱟᱜ ᱫᱟᱠᱟ᱾ ᱩᱛᱩ ᱦᱚᱸ ᱩᱛᱩ ᱨᱮᱭᱟᱜ ᱦᱚᱸ ᱚᱱᱠᱟ ᱜᱮ ᱞᱟᱹᱭᱚᱜᱼᱟ᱾ ᱩᱛᱩ ᱫᱚ ᱚᱱᱠᱟᱱᱟᱜ, ᱢᱟᱱᱮ, ᱡᱚᱢᱟᱜ ᱟᱲᱟᱜ ᱠᱚ ᱵᱟᱝᱠᱷᱟᱱ ᱫᱚ ᱡᱟᱦᱟᱱᱟᱜ ᱠᱚ ᱡᱚ ᱠᱚ, ᱡᱟᱦᱟᱸ ᱵᱚᱱ ᱤᱥᱤᱱᱟ, ᱤᱥᱤᱱ ᱢᱟᱱᱮ ᱡᱩᱫᱤ ᱠᱟᱱᱛᱤ ᱠᱚᱨᱮ ᱵᱚᱱ ᱤᱥᱤᱱᱟ, ᱫᱟᱜ ᱠᱚ ᱫᱩᱞ ᱠᱟᱛᱮ ᱜᱷᱟᱱᱴᱟ ᱠᱟᱛᱮ ᱵᱚᱱ ᱤᱥᱤᱱᱟ, ᱦᱮᱸ, ᱚᱱᱟ ᱫᱚ ᱩᱛᱩ ᱠᱟᱱᱟ᱾ ᱡᱟᱦᱟᱸ ᱵᱚᱱ ᱵᱟᱯᱷᱟᱣᱟ, ᱚᱱᱟ ᱫᱚ ᱛᱤᱠᱤ ᱠᱟᱱᱟ, ᱱᱚᱝᱠᱟ᱾ ᱟᱫᱚ ᱚᱱᱠᱟ ᱜᱮ ᱱᱚᱣᱟ ᱡᱟᱦᱟᱸ ᱢᱮᱱᱮᱫ ᱥᱟᱬᱮᱥ ᱢᱮᱱᱟᱜᱼᱟ, ᱚᱱᱟ ᱫᱚ ᱢᱟᱱᱮ, ᱚᱱᱟ ᱫᱚ ᱢᱟᱱᱮ ᱱᱚᱝᱠᱟ, ᱱᱚᱝᱠᱟᱱᱟᱜ ᱵᱚᱱ ᱵᱩᱡᱷᱟᱹᱣᱟ᱾ ᱢᱟᱹᱱᱢᱤ ᱫᱚ ᱱᱚᱝᱠᱟ, ᱱᱚᱝᱠᱟ, ᱱᱩᱱᱟᱹᱜ ᱛᱤ ᱛᱟᱠᱚ, ᱱᱩᱱᱟᱹᱜ ᱡᱟᱸᱜᱟ ᱛᱟᱠᱚ, ᱰᱟᱹᱝᱨᱤ ᱠᱷᱟᱱ ᱫᱚ ᱱᱚᱝᱠᱟ, ᱱᱚᱝᱠᱟ᱾ ᱢᱤᱫᱴᱟᱝ ᱡᱩᱫᱤ ᱱᱚᱱᱚᱞ ᱵᱚᱱ ᱢᱮᱱᱟ, ᱱᱚᱱᱚᱞ ᱫᱚ ᱱᱚᱝᱠᱟ ᱛᱤᱨᱮ ᱥᱟᱵᱟ, ᱱᱚᱝᱠᱟ ᱠᱚ ᱚᱞᱟ, ᱚᱱᱟ ᱨᱮᱭᱟᱜ ᱢᱟᱱᱮ ᱡᱟᱦᱟᱸ ᱟᱵᱚ ᱵᱚᱱ ᱵᱩᱡᱷᱟᱹᱣᱟ, ᱚᱱᱟᱜᱮ᱾ ᱟᱫᱚ ᱡᱟᱦᱟᱸ ᱥᱟᱬᱮᱥ ᱛᱮ ᱢᱮᱱᱮᱫ ᱨᱮᱭᱟᱜ ᱯᱟᱯᱲᱟᱣ ᱠᱚ ᱦᱩᱭᱩᱜᱼᱟ, ᱚᱱᱟ ᱫᱚ ᱢᱮᱱᱮᱫ ᱥᱟᱬᱮᱥ ᱠᱚ ᱢᱮᱛᱟᱜᱼᱟ᱾ ᱚᱱᱟ ᱫᱚ ᱦᱩᱭᱱᱟ ᱯᱟᱹᱨᱥᱤ᱾ ᱟᱫᱚ ᱚᱱᱟ ᱨᱮᱭᱟᱜ ᱟᱥᱚᱞ ᱛᱮᱫ ᱡᱟᱦᱟᱸ ᱠᱟᱱᱟ, ᱚᱱᱟ ᱠᱚᱧ ᱞᱟᱹᱭᱮᱫᱼᱟ ᱛᱟᱵᱚᱱ ᱱᱤᱛᱚᱜ᱾ ᱢᱮᱱᱮᱫ, ᱚᱠᱟ ᱞᱮᱠᱟ ᱫᱚ ᱢᱮᱱᱮᱫ, ᱢᱟᱱᱮ ᱥᱟᱨᱟ ᱠᱷᱚᱱ ᱚᱱᱟ ᱢᱮᱱᱮᱫ, ᱟᱵᱚ ᱡᱟᱦᱟᱸ ᱠᱚᱵᱚᱱ ᱨᱚᱲ ᱠᱟᱱᱟ, ᱚᱱᱟ ᱨᱚᱲ ᱠᱟᱱᱟ ᱵᱚᱱ ᱡᱟᱦᱟᱸ ᱠᱚ, ᱨᱚᱲ ᱨᱮᱭᱟᱜ ᱥᱟᱨᱟ ᱠᱷᱚᱱ ᱢᱮᱱᱮᱫ ᱵᱚᱫᱚᱞᱚᱜᱼᱟ᱾ ᱧᱮᱞ ᱠᱟᱜ ᱟᱵᱚ ᱦᱚᱭ, ᱟᱵᱚ ᱵᱚᱱ ᱡᱩᱫᱤ ᱵᱚᱱ ᱢᱮᱱᱟ ᱦᱚᱭ, ᱮᱱᱠᱷᱟᱱ ᱦᱚᱭ ᱨᱮᱭᱟᱜ ᱫᱚ ᱵᱟᱨᱭᱟ ᱢᱟᱱᱮ ᱢᱮᱱᱟᱜᱼᱟ᱾ ᱢᱤᱫᱴᱟᱝ ᱫᱚ ᱦᱚᱭ ᱢᱟᱱᱮ ᱫᱚ ᱦᱮᱸ, ᱟᱨ ᱢᱤᱫᱴᱟᱝ ᱦᱚᱭ ᱢᱟᱱᱮ ᱡᱟᱦᱟᱸ ᱦᱚᱭᱟᱭ, ᱦᱚᱭᱟᱭ᱾ ᱦᱚᱭ ᱫᱟᱜ ᱠᱚ ᱦᱤᱡᱩᱜᱼᱟ, ᱦᱚᱭᱟᱭ᱾ ᱱᱚᱣᱟ ᱠᱟᱱᱟ᱾ ᱟᱨ ᱢᱤᱫ ᱫᱷᱟᱣ ᱜᱩᱞᱤ, ᱡᱩᱫᱤ ᱟᱵᱚ ᱵᱚᱱ ᱢᱮᱱᱟ ᱜᱩᱞᱤ, ᱠᱷᱟᱱ ᱜᱩᱞᱤ ᱨᱮᱭᱟᱜ, ᱜᱩᱞᱤ ᱡᱟᱦᱟᱸ ᱢᱤᱫᱴᱟᱝ ᱟᱹᱲᱟᱹ ᱠᱟᱱᱟ, ᱚᱱᱟ ᱨᱮᱭᱟᱜ ᱢᱮᱱᱮᱫ ᱟᱢ ᱛᱤᱨᱮ ᱚᱱᱟᱢ ᱵᱮᱵᱚᱦᱟᱨᱮᱜᱼᱟ, ᱚᱱᱟ ᱦᱤᱥᱟᱹᱵ ᱛᱮ ᱚᱱᱟ ᱨᱮᱭᱟᱜ ᱢᱮᱱᱮᱫ ᱦᱩᱭᱩᱜᱼᱟ᱾ ᱡᱟᱦᱟᱸ ᱛᱤᱨᱮ ᱵᱟᱨᱭᱟ ᱯᱩᱞᱤᱥ ᱠᱤᱱ ᱜᱟᱞᱢᱟᱨᱟᱣ ᱠᱟᱱᱟ, ᱟᱨ ᱵᱟᱠᱷᱟᱱ ᱵᱟᱨᱭᱟ ᱜᱩᱱᱰᱟ ᱟᱨ ᱵᱟᱝᱠᱷᱟᱱ ᱵᱟᱨᱭᱟ ᱠᱩᱢᱵᱽᱲᱩ ᱠᱤᱱ ᱜᱟᱞᱢᱟᱨᱟᱣ ᱠᱟᱱᱟ, ᱜᱩᱞᱤ, ᱠᱷᱟᱱ ᱩᱱ ᱡᱚᱠᱷᱚᱱ ᱫᱚ ᱜᱩᱞᱤ ᱨᱮᱭᱟᱜ ᱢᱟᱱᱮ ᱫᱚ ᱦᱩᱭᱩᱜᱼᱟ ᱚᱱᱟ ᱵᱟᱱᱫᱩᱠ ᱠᱷᱚᱱ ᱡᱟᱦᱟᱸ ᱚᱰᱚᱠᱚᱜᱼᱟ ᱜᱩᱞᱤ, ᱚᱱᱟ ᱜᱩᱞᱤ ᱠᱟᱱᱟ᱾ ᱟᱨᱚ ᱢᱤᱫᱴᱷᱮᱱ ᱡᱩᱫᱤ ᱵᱟᱨᱭᱟ ᱡᱟᱦᱟᱸᱭ ᱯᱷᱩᱴᱵᱚᱞ ᱠᱚ ᱮᱱᱮᱡᱼᱟ, ᱯᱷᱩᱴᱵᱚᱞ, ᱪᱤᱸᱰᱩ ᱟᱵᱚ ᱫᱚᱵᱚᱱ ᱞᱟᱹᱭᱮᱜᱼᱟ, ᱡᱟᱦᱟᱸ ᱛᱤᱨᱮ ᱪᱤᱸᱰᱩ ᱮᱱᱮᱡ ᱠᱤᱱ ᱵᱟᱨᱭᱟ ᱠᱤᱱ ᱜᱟᱞᱢᱟᱨᱟᱜ ᱠᱟᱱᱟ, ᱮᱱᱠᱷᱟᱱ ᱡᱩᱫᱤ ᱩᱱᱠᱤᱱ ᱜᱩᱞᱤ ᱠᱤᱱ ᱞᱟᱹᱭᱟ, ᱮᱱᱠᱷᱟᱱ ᱜᱩᱞᱤ ᱢᱟᱱᱮ ᱜᱳᱞ ᱯᱳᱥᱴ, ᱡᱟᱦᱟᱸ ᱨᱮᱠᱚ ᱜᱳᱞᱟ ᱜᱩᱞᱤ, ᱚᱱᱟ ᱫᱚ ᱜᱳᱞ ᱯᱳᱥᱴ᱾ ᱡᱟᱦᱟᱸ ᱛᱤᱨᱮ ᱵᱟᱨᱭᱟ ᱜᱤᱫᱽᱨᱟᱹ ᱠᱤᱱ ᱜᱟᱞᱢᱟᱨᱟᱜ ᱠᱟᱱᱟ, ᱮᱱᱠᱷᱟᱱ ᱜᱩᱞᱤ ᱢᱟᱱᱮ ᱫᱚ ᱜᱩᱴᱤ, ᱜᱩᱴᱤ ᱡᱟᱦᱟᱸ ᱠᱚ ᱮᱱᱮᱡᱼᱟ, ᱜᱤᱫᱽᱨᱟᱹ ᱠᱚ ᱜᱩᱴᱤ ᱱᱚᱝᱠᱟ ᱠᱚ ᱴᱩᱴᱤᱭᱟ, ᱟᱫᱚ ᱚᱱᱟ ᱜᱩᱞᱤ ᱦᱩᱭᱩᱜ ᱠᱟᱱᱟ᱾ ᱟᱨᱚ ᱡᱟᱦᱟᱸ ᱛᱤᱨᱮ ᱵᱟᱨ ᱦᱚᱲ ᱱᱤᱝᱠᱟᱹᱱ ᱥᱟᱫᱷᱟᱨᱚᱱ ᱦᱚᱲ ᱠᱤᱱ ᱜᱟᱞᱢᱟᱨᱟᱜ ᱠᱟᱱᱟ, ᱮᱱᱠᱷᱟᱱ ᱜᱩᱞᱤ ᱢᱟᱱᱮ ᱢᱤᱫᱴᱟᱝ ᱥᱩᱬᱩᱡ ᱦᱚᱨ, ᱵᱟᱡᱟᱨ ᱠᱚᱨᱮ ᱛᱟᱦᱮᱱᱟ, ᱚᱱᱟ ᱫᱚ ᱵᱟᱹᱲᱛᱤ ᱠᱚ ᱢᱮᱱᱟ ᱵᱟᱡᱟᱨ ᱠᱚᱨᱮ᱾ ᱚᱱᱟ ᱟᱹᱛᱩ ᱠᱚᱨᱮ ᱦᱚᱸ ᱛᱟᱦᱮᱱᱟ, ᱚᱱᱟ ᱠᱚᱪᱟ ᱫᱷᱟᱨᱟ ᱢᱤᱫᱴᱟᱝ ᱦᱚᱨ, ᱚᱱᱟ ᱫᱚ ᱜᱩᱞᱤ ᱠᱚ ᱢᱮᱛᱟᱜᱼᱟ᱾ ᱚᱱᱟ ᱟᱞᱟᱫᱟ, ᱢᱟᱱᱮ, ᱵᱷᱟᱥᱟ ᱛᱮ ᱟᱞᱟᱫᱟ, ᱚᱠᱚᱭ ᱪᱚ ᱜᱟᱹᱞᱤ ᱠᱚ ᱢᱮᱱᱟ, ᱚᱠᱚᱭ ᱪᱚ ᱜᱩᱞᱤ ᱠᱚ ᱢᱮᱱᱟ, ᱚᱠᱚᱭ ᱪᱚ ᱜᱚᱞᱤ, ᱡᱟᱦᱟᱱᱟᱜ ᱜᱮ᱾ ᱟᱫᱚ ᱚᱱᱟ ᱟᱵᱚ ᱡᱟᱦᱟᱸ ᱛᱤᱨᱮᱵᱚᱱ ᱢᱮᱱᱟ, ᱟᱵᱚ ᱫᱚ ᱜᱩᱞᱤ ᱜᱮᱵᱚᱱ ᱢᱮᱱᱟ᱾ ᱮᱱᱠᱷᱟᱱ ᱟᱵᱚᱣᱟᱜ ᱛᱤᱱᱟᱹᱜ ᱜᱟᱱ, ᱟᱹᱰᱤ ᱜᱟᱱ ᱜᱩᱞᱤ ᱦᱩᱭᱮᱱ ᱛᱟᱵᱚᱱᱟ᱾ ᱢᱤᱫᱴᱟᱝ ᱜᱩᱞᱤ ᱫᱚ ᱯᱩᱞᱤᱥ ᱠᱚ ᱠᱩᱢᱵᱽᱲᱩ ᱠᱚ ᱵᱟᱠᱷᱨᱟ, ᱢᱤᱫᱴᱟᱝ ᱜᱩᱞᱤ ᱫᱚ ᱡᱟᱦᱟᱸᱭ ᱯᱷᱩᱴᱵᱚᱞ ᱠᱚ ᱮᱱᱮᱡᱼᱟ ᱩᱱᱠᱩ ᱵᱟᱠᱷᱨᱟ, ᱢᱤᱫᱴᱟᱝ ᱜᱩᱞᱤ ᱫᱚ ᱜᱤᱫᱽᱨᱟᱹ ᱠᱚ ᱵᱟᱠᱷᱨᱟ, ᱟᱨ ᱢᱤᱫᱴᱟᱝ ᱜᱩᱞᱤ ᱫᱚ ᱥᱟᱫᱷᱟᱨᱚᱱ ᱦᱚᱲ ᱵᱟᱠᱷᱨᱟ᱾ ᱟᱫᱚ ᱱᱚᱣᱟ ᱜᱮ, ᱢᱟᱱᱮ, ᱜᱩᱞᱤ ᱫᱚ ᱢᱤᱫᱴᱟᱝ ᱜᱮᱭᱟ, ᱢᱟᱱᱮ, ᱜᱩᱞᱤ ᱨᱮᱭᱟᱜ ᱡᱟᱦᱟᱸ ᱟᱹᱲᱟᱹ ᱛᱮᱫ ᱫᱚ ᱢᱤᱫᱴᱟᱝ ᱜᱮᱭᱟ, ᱢᱮᱱᱠᱷᱟᱱ ᱚᱱᱟ ᱨᱮᱭᱟᱜ ᱢᱮᱱᱮᱫ ᱫᱚ ᱛᱤᱱᱨᱮ ᱟᱢᱮᱢ ᱵᱮᱵᱚᱦᱟᱨᱮᱜᱼᱟ, ᱚᱱᱟ ᱞᱮᱠᱟᱛᱮ ᱢᱮᱱᱮᱫ ᱵᱚᱫᱚᱞᱚᱜ ᱠᱟᱱᱟ᱾ ᱟᱫᱚ ᱢᱮᱱᱮᱫ ᱥᱟᱬᱮᱥ ᱨᱮᱫᱚ ᱱᱚᱜᱼᱚᱭ ᱱᱚᱝᱠᱟᱱᱟᱜ ᱠᱚᱜᱮ ᱠᱚ ᱯᱟᱲᱦᱟᱣᱟ᱾ ᱱᱚᱣᱟ ᱢᱤᱫᱴᱟᱝ ᱦᱩᱭᱱᱟ᱾ ᱟᱨᱚ ᱢᱤᱫᱴᱟᱝ ᱤᱧ ᱞᱟᱹᱭᱮᱜᱼᱟ ᱡᱮ ᱡᱟᱦᱟᱸᱭ ᱦᱚᱲ ᱡᱩᱫᱤ ᱟᱹᱰᱤ ᱢᱚᱴᱟ ᱜᱮᱭᱟᱭ, ᱢᱚᱴᱟ ᱜᱮ ᱠᱷᱟᱱᱮ, ᱮᱱᱠᱷᱟᱱ ᱟᱵᱚ ᱛᱟᱞᱟᱨᱮ ᱡᱩᱫᱤ ᱧᱮᱞ, ᱟᱵᱚ ᱧᱮᱞ ᱟᱠᱟᱫ ᱜᱮᱭᱟ, ᱡᱟᱦᱟᱸᱭ ᱠᱚᱠᱚ, ᱩᱱᱠᱩ ᱠᱚ ᱛᱟᱦᱮᱱᱟ, ᱩᱱᱤ ᱢᱚᱴᱟ ᱧᱚᱜ ᱮ ᱦᱮᱡ ᱟᱠᱟᱱᱟ, ᱵᱚᱱ ᱢᱮᱱᱟ, ᱡᱩᱫᱤ ᱩᱱᱤ ᱦᱤᱡᱩᱜᱼᱟᱭ ᱱᱚᱛᱮ, ᱢᱮᱱᱟ, "ᱩᱱᱤ ᱦᱟᱹᱛᱤ ᱦᱤᱡᱩᱜ ᱠᱟᱱᱟ᱾" ᱟᱫᱚ ᱦᱟᱹᱛᱤ ᱫᱚᱭ ᱵᱟᱝ ᱠᱟᱱᱟ ᱩᱱᱤ ᱫᱚ᱾ ᱟᱫᱚ ᱦᱟᱹᱛᱤ ᱢᱮᱱ ᱠᱟᱛᱮ ᱩᱱᱤ ᱡᱟᱦᱟᱸᱭ ᱦᱚᱲᱮ ᱦᱤᱡᱩᱜ ᱠᱟᱱᱟ, ᱩᱱᱤᱭᱟᱜ ᱢᱟᱱᱮ ᱵᱚᱱ ᱵᱩᱡᱷᱟᱹᱣᱮᱫᱼᱟ ᱟᱵᱚ᱾ ᱡᱮ ᱡᱟᱦᱟᱸᱭ ᱜᱮ, ᱢᱚᱱᱮ ᱢᱮ ᱩᱱᱤ ᱡᱟᱦᱟᱸᱭ ᱜᱮ ᱱᱟᱜ ᱢᱤᱫ ᱦᱚᱲ ᱜᱟᱛᱮ, ᱵᱟᱠᱷᱟᱱ ᱫᱚ ᱚᱲᱟᱜ ᱨᱤᱱᱤᱡ ᱜᱮ ᱢᱤᱫ ᱦᱚᱲ, ᱟᱫᱚ ᱩᱱᱤ ᱫᱚ ᱢᱚᱴᱟ ᱜᱮᱭᱟᱭ, ᱦᱟᱹᱛᱤ ᱦᱤᱡᱩᱜ ᱠᱟᱱᱟ᱾ ᱡᱟᱦᱟᱸᱭ ᱠᱚ ᱟᱹᱰᱤ ᱠᱚ ᱪᱮᱦᱨᱟᱜᱼᱟ, ᱮᱱᱠᱷᱟᱱ ᱩᱱᱤ ᱫᱚ ᱢᱟᱱᱮ ᱠᱩᱱᱟᱹᱢᱤ ᱪᱟᱸᱫᱚ ᱞᱮᱠᱟ ᱨᱩᱯ ᱛᱟᱭ᱾ ᱟᱫᱚ ᱠᱩᱱᱟᱹᱢᱤ ᱪᱟᱸᱫᱚ ᱫᱚᱭ ᱵᱟᱝ ᱠᱟᱱᱟ᱾ ᱟᱫᱚ ᱚᱱᱟ ᱢᱮᱱᱮᱫ ᱵᱚᱫᱚᱞᱚᱜ ᱠᱟᱱᱟ ᱥᱟᱨᱟᱠᱷᱚᱱ᱾ ᱟᱥᱚᱞ ᱠᱟᱛᱷᱟ ᱫᱚ ᱦᱩᱭᱩᱜ ᱠᱟᱱᱟ, ᱚᱱᱟ ᱢᱮᱱᱮᱫ ᱵᱚᱫᱚᱞᱚᱜ ᱠᱟᱱᱟ᱾ ᱢᱤᱫᱴᱟᱝ ᱟᱹᱲᱟᱹ ᱜᱮ ᱮᱴᱟᱜ ᱮᱴᱟᱜ ᱡᱟᱭᱜᱟ ᱨᱮᱵᱚᱱ ᱵᱮᱵᱚᱦᱟᱨ ᱞᱮᱠᱷᱟᱱ ᱚᱱᱟ ᱨᱮᱭᱟᱜ ᱢᱮᱱᱮᱫ ᱵᱚᱫᱚᱞᱚᱜᱼᱟ᱾ ᱡᱟᱦᱟᱸ ᱞᱮᱠᱟ ᱮᱱᱟᱝ ᱤᱧ ᱞᱟᱹᱭ ᱠᱮᱜᱼᱟ, ᱦᱳᱭ, ᱚᱱᱠᱟ ᱜᱮ᱾ ᱟᱨᱚ ᱚᱱᱠᱟᱱᱟᱜ ᱟᱹᱰᱤ ᱜᱟᱱ ᱡᱤᱱᱤᱥ ᱢᱮᱱᱟᱜᱼᱟ ᱱᱚᱝᱠᱟ᱾ ᱟᱫᱚ ᱡᱟᱦᱟᱸ ᱨᱮ, ᱡᱟᱦᱟᱸ ᱥᱟᱶᱦᱮᱫ, ᱡᱟᱦᱟᱸ ᱥᱟᱬᱮᱥ ᱛᱮ ᱥᱮ ᱱᱚᱣᱟ ᱠᱚ ᱯᱟᱲᱦᱟᱣ ᱦᱩᱭᱩᱜᱼᱟ, ᱚᱱᱟ ᱫᱚ ᱢᱮᱱᱮᱫ ᱥᱟᱬᱮᱥ ᱠᱟᱱᱟ᱾ ᱟᱫᱚ ᱛᱮᱦᱮᱧᱟᱜ ᱡᱟᱦᱟᱸ ᱛᱟᱦᱮᱸ ᱠᱟᱱᱟ, ᱱᱚᱣᱟ ᱫᱚ ᱯᱟᱹᱨᱥᱤ ᱥᱟᱬᱮᱥ ᱨᱮᱭᱟᱜ ᱯᱷᱟᱥᱴ ᱯᱟᱨᱴ ᱛᱟᱦᱮᱸ ᱠᱟᱱᱟ᱾ ᱵᱟᱹᱠᱤ ᱫᱚ ᱟᱨᱚ second part, third part, fourth part ᱱᱚᱝᱠᱟ ᱢᱮᱱᱟᱜᱼᱟ ᱱᱟᱜ, ᱚᱱᱟ ᱠᱚ ᱛᱟᱵᱚᱱ ᱵᱮᱱᱟᱣᱟ᱾ ᱱᱤᱭᱟᱹ ᱛᱟᱭᱚᱢᱟᱜ ᱡᱟᱦᱟᱸ ᱦᱩᱭᱩᱜᱼᱟ, ᱚᱱᱟ ᱫᱚ ᱥᱮᱠᱮᱱᱰ ᱯᱟᱨᱴ᱾ ᱥᱮᱠᱮᱱᱰ ᱯᱟᱨᱴ ᱨᱮᱫᱚ ᱚᱱᱟ ᱥᱮᱠᱮᱱᱰ ᱯᱟᱨᱴ ᱨᱮᱜᱮᱧ ᱞᱟᱹᱭᱟ ᱡᱮ ᱯᱟᱹᱨᱥᱤ ᱥᱟᱬᱮᱥ ᱨᱮᱭᱟᱜ ᱚᱠᱟ ᱠᱚ ᱵᱟᱹᱠᱤ ᱢᱮᱱᱟᱜᱼᱟ, ᱚᱱᱟ ᱠᱚ ᱛᱟᱵᱚᱱᱤᱧ ᱞᱟᱹᱭ ᱟᱯᱮᱭᱟ᱾ ᱛᱮᱦᱮᱧ ᱫᱚ ᱛᱚᱵᱮ ᱱᱤᱱᱟᱹᱜ ᱜᱮ᱾ ᱟᱨ ᱱᱚᱣᱟ ᱵᱷᱤᱰᱤᱭᱳ ᱟᱹᱰᱤ ᱦᱚᱲ ᱴᱷᱮᱱ ᱪᱟᱞᱟᱜ ᱢᱟ, ᱡᱟᱦᱟᱸᱭ ᱠᱚᱠᱚ ᱚᱞᱚᱜ ᱯᱟᱲᱦᱟᱜ ᱠᱟᱱᱟ ᱩᱱᱠᱩ ᱴᱷᱮᱱ ᱪᱟᱞᱟᱣ ᱞᱮᱱᱠᱷᱟᱱ ᱵᱷᱟᱹᱜᱤ, ᱩᱱᱠᱩᱣᱟᱜ ᱟᱸᱥ ᱯᱩᱨᱟᱹᱜ ᱛᱟᱠᱚ ᱢᱟ, ᱥᱮ ᱤᱧᱟᱹᱜ ᱟᱸᱥ ᱦᱚᱸ ᱚᱱᱟᱜᱮ ᱡᱮ ᱟᱵᱚᱨᱮᱱ ᱦᱚᱲ ᱟᱹᱰᱤᱜᱟᱱ ᱠᱚ ᱵᱟᱰᱟᱭ ᱢᱟ ᱱᱚᱣᱟ ᱠᱚ, ᱟᱨ ᱚᱠᱟ ᱠᱚᱨᱮ ᱵᱟᱹᱧ ᱥᱮᱴᱮᱨ ᱧᱟᱢ ᱟᱠᱟᱫᱼᱟ ᱥᱮ ᱚᱠᱟ ᱠᱚᱨᱮ ᱟᱨᱚ ᱟᱯᱮᱭᱟᱜ ᱞᱟᱹᱠᱛᱤ ᱠᱚ ᱢᱮᱱᱟᱜ ᱛᱟᱯᱮᱭᱟ, ᱚᱱᱟ ᱠᱚ ᱠᱚᱢᱮᱱᱴ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱤᱧ ᱱᱤᱭᱟᱹ ᱛᱟᱭᱚᱢᱟᱜ ᱵᱷᱤᱰᱤᱭᱳ ᱠᱚᱨᱮ ᱦᱚᱸ ᱚᱱᱟ ᱠᱚᱧ ᱢᱮᱥᱟ ᱛᱟᱨᱟᱭᱟ, ᱟᱨ ᱵᱟᱝᱠᱷᱟᱱ ᱟᱞᱟᱫᱟ ᱛᱮ ᱚᱱᱟ ᱵᱟᱠᱷᱨᱟ ᱵᱷᱤᱰᱤᱭᱳᱧ ᱵᱮᱱᱟᱣ ᱛᱟᱵᱚᱣᱟ᱾ ᱢᱟ ᱛᱚᱵᱮ, ᱛᱮᱦᱮᱧ ᱫᱚ ᱱᱤᱝᱠᱟᱹ ᱜᱮ᱾ ᱡᱟᱦᱟᱸᱭ ᱠᱚᱯᱮ ᱧᱮᱞᱮᱫ ᱛᱟᱵᱚᱱᱟ, ᱡᱚᱛᱚ ᱦᱚᱲ ᱜᱮ ᱟᱹᱰᱤ ᱥᱟᱨᱦᱟᱣ᱾ ᱢᱟ ᱛᱚᱵᱮ, ᱡᱚᱦᱟᱨ᱾